ᱟᱪᱪᱷᱟ, ᱵᱟᱠᱷᱟᱡ ᱠᱚ ᱜᱚᱡ ᱪᱟᱵᱟᱭᱮᱱᱟ ᱩᱱᱟᱹᱜ ᱥᱩᱠᱨᱤ ᱨᱮ᱾ ᱮᱱᱠᱷᱟᱱ ᱥᱩᱠᱨᱤ ᱦᱚᱸᱠᱚ ᱜᱩᱡᱩᱜ ᱠᱟᱱᱟ, ᱦᱚᱲ ᱦᱚᱸᱞᱮ ᱨᱩᱣᱟᱹᱜ ᱠᱟᱱᱟ᱾ ᱟᱨ ᱦᱮᱸ, ᱦᱮᱸ, ᱚᱱᱟ ᱫᱚ ᱥᱟᱭᱛᱟᱱᱟᱜ ᱤᱭᱟᱹ ᱠᱟᱱᱟ᱾ ᱟᱨ ᱢᱤᱫᱴᱮᱡ ᱫᱚ ᱠᱟᱱᱟ ᱤᱥᱚᱨᱮ ᱟᱲᱟᱜ ᱜᱤᱰᱤ ᱟᱠᱟᱫ ᱯᱮᱭᱟ, ᱮᱱᱛᱮ ᱤᱥᱚᱨ ᱵᱟᱯᱮ ᱧᱩᱢᱮ ᱠᱟᱱᱟ, ᱟᱯᱮ ᱫᱚ ᱵᱟᱯᱮ ᱵᱟᱰᱟᱭ ᱟᱠᱟᱫᱮᱭᱟ, ᱚᱱᱟᱛᱮ᱾ ᱟᱫᱚ ᱵᱟᱞᱮ ᱵᱟᱲᱟᱭ ᱛᱮ, ᱟᱫᱚ ᱟᱯᱮ ᱴᱷᱮᱱ ᱦᱟᱸᱜ ᱵᱟᱲᱟᱭ ᱞᱮ ᱠᱷᱚᱡᱚᱜ ᱠᱟᱱᱟ᱾ ᱟᱨ ᱟᱞᱮ ᱢᱤᱫᱴᱟᱝ ᱥᱮᱛᱟ ᱞᱮ ᱟᱹᱥᱩᱞ ᱞᱮᱫᱮᱭᱟ, ᱩᱱᱤ ᱫᱤᱱ ᱜᱮ ᱵᱮᱥ ᱵᱮᱥᱟᱜ ᱡᱚᱢᱟᱜ ᱞᱮ ᱮᱢᱟᱭᱟ, ᱟᱨ ᱩᱱᱤ ᱦᱚᱸ ᱮᱴᱟᱜ ᱚᱲᱟᱜ ᱜᱮ ᱫᱟᱹᱲᱮᱜᱼᱟ, ᱮᱴᱟᱜ ᱚᱲᱟᱜ ᱜᱮ ᱫᱟᱹᱲᱮᱜᱼᱟ, ᱮᱴᱟᱜ ᱚᱲᱟᱜ ᱨᱮᱜᱮ ᱵᱟᱥᱟᱜ ᱠᱟᱱᱟ, ᱟᱨ ᱡᱚᱢ ᱡᱚᱦᱚᱜ ᱫᱚ ᱟᱞᱮ ᱚᱲᱟᱜ ᱮ ᱦᱤᱡᱩᱜ ᱠᱟᱱᱟ᱾ ᱮᱱᱠᱷᱟᱱ ᱢᱮᱱᱮᱫ ᱪᱮᱫ ᱪᱚ ᱪᱤᱠᱟᱹᱜ ᱠᱟᱱᱟ ᱫᱩ ᱯᱟᱞᱮ ᱨᱮᱦᱚᱸ᱾ ᱦᱮᱸ, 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 ᱚᱱᱟ ᱨᱮ ᱢᱟᱨᱟᱝ ᱵᱩᱨᱩ ᱟᱨ ᱟᱵᱚ ᱤᱥᱚᱨ ᱵᱟᱵᱟ ᱫᱚ ᱟᱹᱠᱤᱱ ᱦᱟᱸᱜ ᱡᱟᱦᱟᱸ ᱡᱚᱴᱟᱣ ᱠᱤᱱ ᱛᱟᱦᱮᱸ ᱞᱮᱱᱟ, ᱜᱟᱛᱮ ᱠᱤᱱ ᱛᱟᱦᱮᱸ ᱞᱮᱱᱟ ᱵᱟᱝ? ᱦᱮᱸ, ᱜᱟᱛᱮ ᱠᱤᱱ ᱛᱟᱦᱮᱸ ᱠᱟᱱᱟ᱾ ᱟᱫᱚ ᱩᱱᱤ ᱢᱟᱨᱟᱝ ᱵᱩᱨᱩ ᱫᱚ ᱩᱱᱤ ᱫᱚ ᱥᱟᱭᱛᱟᱱᱤ ᱠᱟᱹᱢᱤ ᱮᱦᱚᱵ ᱠᱮᱫᱟ᱾ ᱛᱚ ᱡᱟᱦᱟᱸᱭ ᱥᱟᱭᱛᱟᱱᱤ ᱠᱟᱹᱢᱤ ᱠᱮᱫᱟ, ᱩᱱᱤ ᱫᱚ ᱢᱟᱱᱮ ᱟᱠᱚ ᱢᱟᱨᱟᱝ, ᱩᱱᱤ ᱤᱥᱚᱨ ᱵᱟᱵᱟ ᱨᱤᱱ ᱯᱟᱞᱮ ᱤᱭᱟᱹ ᱢᱤᱥᱨᱟ ᱠᱚᱭ ᱜᱟᱹᱫᱩᱡ ᱵᱟᱲᱟ ᱠᱮᱫ ᱠᱚᱣᱟ ᱪᱮ ᱪᱤᱞᱤ ᱠᱚ? ᱛᱚ ᱮᱱᱠᱷᱟᱱ ᱚᱱᱟ ᱠᱷᱟᱫᱟᱱ ᱠᱚᱨᱮ ᱦᱚᱸ ᱡᱮᱢᱚᱱ ᱩᱱᱠᱩ ᱠᱚ ᱤᱥᱟᱹᱭ ᱵᱟᱲᱟ ᱞᱮᱱᱠᱷᱟᱱ ᱫᱚ ᱠᱷᱟᱫᱟᱱ ᱠᱚᱨᱮ ᱦᱚᱸ ᱩᱱᱠᱩ ᱢᱟᱯᱷᱤᱭᱟ ᱠᱚᱠᱚ ᱵᱚᱛᱚᱨᱚᱜᱼᱟ ᱯᱟᱞᱮᱱ ᱪᱮ? ᱵᱚᱛᱚᱨ ᱫᱚ ᱪᱮᱫ, ᱮᱠᱫᱚᱢ ᱠᱚ ᱫᱟᱹᱲ ᱩᱛᱟᱹᱨᱟ ᱚᱸᱰᱮ ᱠᱷᱚᱡ᱾ ᱟᱪᱪᱷᱟ᱾ ᱤᱥᱚᱨ ᱴᱷᱮᱡ ᱵᱚ ᱠᱚᱭᱟ ᱚᱱᱟ, ᱩᱱᱠᱩ ᱢᱟᱯᱷᱤᱭᱟ ᱜᱩᱱᱰᱟ ᱜᱟᱨᱫᱤ ᱛᱤᱱᱟᱹᱜ ᱦᱮᱱᱟᱜ ᱠᱚᱣᱟ, ᱩᱱᱠᱩ ᱡᱚᱛᱚ ᱠᱚ ᱚᱪᱚᱜ ᱪᱟᱵᱟᱜᱼᱟ᱾ ᱮᱱᱛᱮ ᱤᱥᱚᱨ ᱫᱚ ᱫᱷᱟᱹᱨᱛᱤ ᱟᱨ ᱥᱮᱨᱢᱟ ᱨᱮᱱ ᱨᱟᱡᱟ ᱠᱟᱱᱟᱭ ᱛᱚ᱾ ᱟᱢ ᱡᱩᱫᱤᱢ ᱠᱚᱭ ᱞᱮᱠᱷᱟᱡ, ᱱᱚᱰᱮ ᱫᱚ ᱟᱞᱮ ᱟᱹᱰᱤ ᱟᱸᱴ ᱠᱚ ᱛᱚᱝ ᱞᱟᱲᱟᱣᱮᱫ ᱞᱮᱭᱟ, ᱱᱩᱠᱩ ᱢᱟᱯᱷᱤᱭᱟ ᱠᱚ ᱡᱮᱢᱚᱱ ᱠᱚ ᱪᱟᱵᱟᱜ ᱢᱟ᱾ ᱮᱠᱫᱚᱢ ᱤᱥᱚᱨ ᱵᱟᱵᱟ ᱟᱭᱟᱜ ᱥᱮᱨᱢᱟ ᱨᱟᱡᱽ ᱠᱚ ᱚᱠᱟ ᱠᱷᱚᱡ ᱪᱚ ᱜᱚᱨᱟ ᱯᱟᱞᱴᱚᱱᱮ ᱠᱩᱞ ᱠᱚᱣᱟ, ᱩᱱᱠᱩ ᱥᱟᱵ ᱠᱚ ᱞᱟᱹᱜᱤᱫ᱾ ᱚᱛ ᱨᱮ ᱯᱩᱞᱤᱥ ᱠᱚ ᱵᱟᱠᱚ ᱥᱟᱥᱟᱵᱼᱟ? ᱦᱳᱭ, ᱦᱳᱭ, ᱦᱳᱭ᱾ ᱚᱱᱠᱟ ᱩᱱᱤ ᱜᱚᱨᱟ ᱯᱟᱞᱴᱚᱱᱮ ᱠᱩᱞ ᱠᱚᱣᱟ, ᱯᱷᱟᱹᱫ ᱯᱷᱟᱹᱫ ᱠᱮ ᱯᱷᱟᱹᱫ, ᱞᱟᱠᱷ ᱞᱟᱠᱷ ᱦᱚᱲᱮ ᱠᱩᱞ ᱠᱚᱣᱟ᱾ ᱟᱨ ᱩᱱᱠᱩ ᱵᱚᱛᱚᱨ ᱛᱮᱠᱚ ᱫᱟᱹᱲ ᱪᱟᱵᱟᱭᱟ, ᱟᱨ ᱵᱟᱝᱠᱷᱟᱡ ᱠᱚ ᱥᱟᱵ ᱤᱫᱤ ᱠᱚᱣᱟ ᱩᱱᱠᱩ ᱡᱮᱦᱮᱞ ᱛᱮ᱾ ᱦᱳᱭ, ᱟᱫᱚ ᱚᱱᱟ ᱠᱚᱨᱮᱱ ᱦᱚᱸ ᱦᱚᱲ ᱤᱥᱟᱹᱭᱚᱜ ᱫᱚᱨᱠᱟᱨ ᱠᱟᱱᱟ ᱦᱩᱱᱟᱹᱝ ᱱᱤᱛᱚᱜ ᱢᱟ᱾ ᱦᱮᱸ, ᱚᱱᱛᱮ ᱨᱮᱦᱚᱸ ᱟᱹᱰᱤ ᱠᱚᱢ ᱤᱥᱟᱹᱭ ᱦᱮᱱᱟᱜ ᱠᱚᱣᱟ, ᱢᱮᱱᱟᱜ ᱫᱚ ᱢᱮᱱᱟᱜ ᱠᱚᱜᱮᱭᱟ, ᱵᱚᱞᱮ ᱟᱹᱰᱤ ᱠᱚᱢ, ᱚᱱᱮ ᱚᱱᱠᱟ ᱵᱟᱠᱚ ᱵᱩᱡᱷᱟᱹᱣ ᱛᱚ᱾ ᱦᱳᱭ, ᱦᱳᱭ, ᱟᱨ ᱠᱚᱭ ᱡᱚᱝ ᱯᱟᱞᱮ, ᱠᱚᱭ ᱡᱚᱝ ᱯᱟᱞᱮ ᱵᱟᱠᱚ ᱜᱟᱱᱮᱜᱼᱟ᱾ ᱦᱮᱸ, ᱵᱟᱠᱚ ᱵᱟᱲᱟᱭᱟ, ᱮᱱᱛᱮ ᱡᱤᱥᱩ ᱧᱩᱛᱩᱢ ᱜᱮ ᱵᱟᱢ ᱵᱟᱲᱟᱭ ᱠᱷᱟᱡ ᱫᱚ ᱠᱚᱭ ᱡᱚᱝ ᱛᱚ ᱵᱟᱝ, ᱚᱠᱟ ᱠᱷᱚᱡ ᱮᱢ ᱠᱚᱭᱟ ᱛᱚ? ᱦᱳᱭ, ᱦᱳᱭ᱾ ᱮᱱᱠᱷᱟᱱ ᱢᱟ ᱟᱹᱰᱤ ᱪᱮᱦᱨᱟ ᱦᱩᱱᱟᱹᱝ, ᱮᱱᱠᱷᱟᱱ ᱢᱟ ᱟᱹᱰᱤ ᱪᱮᱦᱨᱟ ᱦᱩᱱᱟᱹᱝ, ᱡᱚᱠᱷᱚᱱ ᱚᱱᱟ ᱠᱚᱨᱮ ᱢᱟᱯᱷᱤᱭᱟ ᱠᱚ ᱠᱟᱵᱽᱡᱟ ᱟᱠᱟᱫᱼᱟ, ᱮᱱᱠᱷᱟᱱ ᱚᱱᱟ ᱠᱚ ᱤᱥᱟᱹᱭ ᱞᱮᱱᱠᱷᱟᱱ ᱢᱟ, ᱮᱱᱠᱷᱟᱱ ᱟᱠᱚ ᱢᱟ ᱞᱟᱜᱟ ᱦᱚᱸ ᱵᱟᱝ ᱦᱩᱭᱩᱜᱼᱟ, ᱡᱮᱢᱚᱱ ᱤᱥᱚᱨ ᱵᱟᱵᱟ ᱴᱷᱮᱱ ᱠᱚᱭ ᱞᱮᱠᱷᱟᱱ ᱜᱮ᱾ ᱵᱟᱵᱟ ᱥᱮᱫ ᱠᱷᱚᱡ, ᱦᱮᱸ, ᱩᱱᱤ ᱜᱮ, ᱩᱱᱤ ᱥᱮᱫ ᱠᱷᱚᱡ ᱠᱚ ᱵᱚᱛᱚᱨ ᱛᱮᱠᱚ ᱫᱟᱹᱲᱟ, ᱡᱟᱣ ᱦᱤᱞᱳᱜ ᱩᱱᱤ ᱵᱚᱛᱚᱨ ᱦᱚᱪᱚ ᱠᱚᱣᱟ᱾ ᱦᱳᱭ ᱛᱚ᱾ ᱮᱱᱠᱷᱟᱱ ᱢᱟ ᱱᱤᱛᱚᱜ ᱦᱚᱸ ᱟᱞᱮ ᱢᱟ ᱵᱩᱨᱩ ᱠᱚᱪᱟ ᱵᱟᱹᱫᱽ ᱠᱟᱱᱟ ᱛᱟᱞᱮ, ᱮᱱᱠᱷᱟᱱ ᱢᱟ ᱪᱮᱫ ᱦᱚᱸ ᱵᱚᱛᱚᱨᱚᱜ ᱜᱮ ᱵᱟᱭ ᱛᱟᱦᱮᱱᱟ, ᱦᱮᱸ? ᱦᱮᱸ, ᱦᱮᱸ᱾ ᱜᱟᱹᱲᱤ ᱠᱚᱦᱚᱸ ᱠᱚ ᱞᱟᱜᱟ ᱠᱚᱣᱟ? ᱜᱟᱹᱭ ᱠᱚᱫᱚ ᱛᱟᱹᱨᱩᱵ ᱠᱚᱠᱚ ᱡᱚᱢ ᱠᱚᱣᱟ ᱮᱱᱛᱮ, ᱚᱱᱟ ᱵᱤᱨ ᱜᱟᱡᱟᱲ ᱨᱮᱫᱚ ᱠᱚ ᱛᱟᱦᱮᱱ ᱜᱮᱭᱟ᱾ ᱦᱮᱞᱳ᱾ ᱦᱮᱞᱳ᱾ ᱦᱮᱞᱳ, ᱡᱚᱦᱟᱨ, ᱡᱚᱦᱟᱨ᱾ ᱦᱮᱸ, ᱵᱚᱞᱚ᱾ ᱦᱮᱸ, ᱚᱠᱟᱨᱮ ᱞᱟᱜᱟᱣ ᱟᱠᱟᱱ ᱛᱟᱵᱚᱱᱟ ᱱᱚᱣᱟ ᱫᱚ? ᱱᱚᱣᱟ ᱫᱚ ᱦᱩᱜᱽᱞᱤ ᱰᱤᱥᱴᱨᱤᱠᱴ᱾ ᱚ ᱦᱚ, ᱳᱭᱮᱥᱴ ᱵᱮᱝᱜᱚᱞ ᱵᱟᱝ? ᱦᱮᱸ, ᱮᱱᱟᱱᱤᱧ ᱞᱟᱜᱟᱣ ᱞᱮᱫ ᱚᱱᱟ ᱱᱚᱢᱵᱚᱨ ᱠᱟᱱᱟ ᱵᱟᱝ? ᱚᱠᱚᱭ? ᱟᱹᱞᱤᱧ ᱫᱚ ᱵᱟᱝ ᱠᱟᱱᱟᱞᱤᱧ ᱩᱱᱤ ᱫᱚ ᱦᱟᱸᱜ ᱯᱟᱞᱮ᱾ ᱦᱮᱸ, ᱚᱱᱮ ᱮᱱᱟᱱ ᱞᱟᱝ ᱜᱟᱞᱢᱟᱨᱟᱣ ᱠᱮᱫ᱾ ᱵᱟᱝᱜᱮ, ᱵᱟᱝᱜᱮ᱾ ᱥᱮ ᱱᱚᱣᱟ ᱫᱚ ᱱᱟᱣᱟ ᱜᱮᱢ ᱞᱟᱜᱟᱣ ᱠᱟᱫᱟ? ᱦᱳᱭ, ᱱᱚᱣᱟ ᱫᱚ ᱟᱹᱞᱤᱧ ᱫᱚ ᱟᱹᱵᱤᱱ ᱥᱟᱞᱟᱜ ᱫᱚ ᱵᱟᱹᱞᱤᱧ ᱨᱚᱯᱚᱲ ᱠᱟᱱᱟ ᱯᱟᱞᱮᱱ᱾ ᱟᱪᱪᱷᱟ᱾ ᱦᱳᱭ, ᱟᱫᱚ ᱢᱤᱫᱴᱟᱝ ᱠᱟᱛᱷᱟ ᱞᱤᱧ ᱟᱸᱡᱚᱢ ᱠᱮᱜᱼᱟ, ᱟᱫᱚ ᱚᱱᱟᱜᱮ ᱟᱹᱰᱤ ᱡᱳᱨ ᱞᱤᱧ ᱯᱟᱱᱛᱮ ᱵᱟᱲᱟ ᱠᱮᱫᱛᱮ᱾ ᱦᱮᱸ, ᱤᱧ ᱫᱚ, ᱱᱚᱣᱟ ᱫᱚ ᱢᱮᱫᱽᱱᱤᱯᱩᱨ ᱠᱟᱱ ᱜᱮᱭᱟ ᱛᱚ? ᱵᱟᱝᱜᱮ, ᱵᱟᱝᱜᱮ, ᱟᱹᱞᱤᱧ ᱫᱚ ᱵᱟᱝ ᱠᱟᱱᱟ ᱱᱚᱣᱟ ᱫᱚ᱾ ᱦᱮᱸ, ᱢᱮᱱᱮᱫ ᱠᱷᱟᱱ ᱢᱮᱫᱽᱱᱤᱯᱩᱨ ᱠᱷᱚᱱ ᱫᱚ ᱡᱷᱟᱹᱞ ᱜᱮᱭᱟ, 200 ᱴᱟᱠᱟ ᱵᱷᱟᱲᱟ᱾ ᱚ, ᱵᱟᱝᱜᱮ, ᱵᱟᱝᱜᱮ, ᱩᱱᱤ ᱫᱚ ᱵᱟᱝᱟ᱾ ᱟᱪᱪᱷᱟ, ᱡᱩᱫᱟᱹ ᱜᱮᱭᱟᱢ ᱟᱢ ᱫᱚ, ᱱᱟᱣᱟ ᱜᱮ? ᱦᱳᱭ, ᱡᱩᱫᱟᱹ ᱜᱮ, ᱱᱟᱣᱟ ᱜᱮ᱾ ᱦᱮᱸ, ᱟᱫᱚ ᱞᱟᱹᱭ ᱢᱮ, ᱚᱠᱟᱨᱮ ᱟᱢ ᱫᱚ ᱚᱲᱟᱜ ᱫᱚ? ᱤᱧ ᱫᱚ ᱱᱚᱛᱮ ᱤᱭᱟᱹ ᱥᱮᱫ, ᱪᱮᱫ ᱠᱚ ᱢᱮᱱᱟ, ᱡᱷᱟᱲᱠᱷᱚᱸᱰ ᱠᱟᱱᱟ ᱱᱟᱦᱟᱜ ᱱᱚᱣᱟ ᱫᱚ᱾ ᱦᱮᱸ? ᱡᱷᱟᱲᱠᱷᱚᱸᱰ ᱠᱟᱱᱟ, ᱡᱷᱟᱲᱠᱷᱚᱸᱰ᱾ ᱟᱪᱪᱷᱟ, ᱡᱷᱟᱲᱠᱷᱚᱸᱰ ᱫᱚ ᱚᱠᱟ ᱰᱤᱥᱴᱨᱤᱠᱴ? ᱡᱷᱟᱲᱠᱷᱚᱸᱰ? ᱱᱚᱣᱟ ᱫᱚ ᱤᱭᱟᱹ, ᱱᱚᱣᱟ ᱫᱚ ᱤᱭᱟᱹ ᱠᱟᱱᱟ, ᱯᱩᱨᱵᱤ ᱥᱤᱝᱵᱷᱩᱢ᱾ ᱯᱩᱨᱵᱤ ᱥᱤᱝᱵᱷᱩᱢ, ᱦᱟᱱᱮ ᱥᱟᱦᱮᱵᱽᱜᱚᱸᱡᱽ ᱥᱮᱫ? ᱦᱳᱭ, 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 ᱦᱳᱭ᱾ ᱥᱮ ᱵᱳᱠᱟᱨᱳ ᱫᱷᱟᱱᱵᱟᱫᱽ ᱥᱮᱫ? ᱦᱳᱭ, ᱚᱱᱟ ᱵᱷᱤᱲᱟᱹ ᱵᱷᱤᱲᱟᱹ ᱜᱮ᱾ ᱟᱪᱪᱷᱟ, ᱟᱪᱪᱷᱟ᱾ ᱦᱳᱭ, ᱟᱫᱚ ᱟᱞᱮ ᱦᱚᱸ ᱟᱹᱰᱤ ᱡᱳᱨ ᱡᱟᱞᱟ ᱨᱮ ᱢᱮᱱᱟᱜ ᱞᱮᱭᱟ, ᱟᱫᱚ ᱚᱱᱟᱜᱮ ᱟᱹᱵᱤᱱᱟᱜ ᱟᱨ ᱟᱪᱪᱷᱟ, ᱟᱯᱮ ᱥᱮᱫ ᱠᱷᱟᱫᱟᱱ ᱠᱚ ᱞᱟᱭᱮᱫᱟ ᱟᱯᱮ ᱥᱮᱫ ᱦᱚᱸ ᱥᱮ ᱪᱮᱫ? ᱠᱷᱟᱫᱟᱱ ᱠᱚ? ᱦᱮᱸ, ᱚᱱᱟᱛᱮ ᱡᱟᱞᱟ ᱥᱮ ᱪᱮᱫ ᱨᱮᱭᱟᱜ ᱡᱟᱞᱟ? ᱡᱟᱞᱟ ᱫᱚ ᱨᱩᱣᱟᱹ ᱦᱟᱹᱥᱩ ᱡᱟᱞᱟ ᱦᱚᱸ ᱟᱨ ᱠᱷᱟᱫᱟᱱ ᱠᱚᱦᱚᱸ ᱠᱚ ᱞᱟᱭᱮᱜᱼᱟ, ᱚᱱᱟ ᱠᱚ ᱡᱟᱞᱟ ᱜᱮ ᱟᱹᱰᱤ ᱡᱳᱨ ᱡᱟᱞᱟ ᱞᱮ ᱢᱮᱱᱟᱜ ᱞᱮᱭᱟ᱾ ᱟᱪᱪᱷᱟ, ᱨᱩᱣᱟᱹ ᱫᱚ ᱪᱮᱫ ᱞᱮᱠᱟ ᱯᱮ ᱨᱩᱣᱟᱹᱜ ᱠᱟᱱᱟ? ᱨᱩᱣᱟᱹ ᱠᱚ ᱟᱹᱰᱤ ᱡᱳᱨ ᱞᱮ ᱨᱩᱣᱟᱹᱜ ᱠᱟᱱᱟ, ᱢᱟᱱᱮ ᱟᱹᱰᱤ ᱫᱤᱱ ᱠᱷᱚᱱ ᱞᱮ ᱨᱩᱣᱟᱹᱜ ᱠᱟᱱᱟ, ᱵᱚᱸᱜᱟ ᱵᱩᱨᱩᱭᱮᱫᱼᱟ ᱞᱮ ᱡᱟᱦᱮᱨ ᱠᱚᱨᱮ, ᱟᱨ ᱟᱹᱰᱤ ᱞᱮᱠᱟ ᱱᱚᱝᱠᱟ ᱜᱮ ᱵᱚᱸᱜᱟ ᱵᱩᱨᱩᱜ ᱠᱟᱱᱟᱞᱮ, ᱟᱫᱚ ᱵᱟᱞᱮ ᱵᱮᱥᱚᱜ ᱠᱟᱱᱟ᱾ ᱚᱱᱟ ᱠᱚᱜᱮ ᱩᱯᱟᱹᱭ ᱠᱚ ᱪᱮᱫ ᱞᱮᱠᱟ? ᱟᱪᱪᱷᱟ, ᱤᱧ ᱞᱟᱹᱭᱟ, ᱤᱧ ᱫᱚ ᱤᱥᱟᱹᱭ ᱦᱚᱲ ᱠᱟᱹᱱᱟᱹᱧ, ᱦᱮᱸ? ᱦᱳᱭ, ᱦᱳᱭ, ᱟᱫᱚ ᱚᱱᱟᱜᱮ ᱤᱧ ᱦᱚᱧ ᱢᱮᱱᱮᱫᱼᱟ, ᱵᱟᱝ ᱫᱚ ᱱᱩᱠᱩ ᱢᱟᱨᱟᱝ ᱵᱩᱨᱩ ᱴᱷᱮᱱ ᱠᱷᱚᱱ ᱫᱚ ᱪᱷᱟᱲᱟ ᱵᱟᱲᱟ ᱠᱟᱛᱮ ᱡᱟᱦᱟᱸ ᱟᱯᱮ ᱯᱮ ᱞᱟᱹᱭᱮᱫ ᱛᱟᱵᱚᱱᱟ, ᱚᱱᱟ ᱠᱚᱦᱚᱸ ᱵᱤᱰᱟᱹᱣ ᱧᱚᱜ ᱦᱩᱭᱩᱜᱼᱟ, ᱢᱮᱱᱮᱫᱼᱟ ᱞᱮ᱾ ᱵᱤᱰᱟᱹᱣ ᱧᱚᱜ ᱫᱚ ᱵᱟᱝ, ᱟᱥᱚᱞ ᱟᱵᱚᱣᱟᱜ ᱫᱚ ᱚᱱᱟ ᱠᱟᱱ ᱜᱮᱭᱟ, ᱚᱱᱟ ᱡᱤᱥᱩ ᱯᱟᱸᱡᱟᱭ᱾ ᱟᱪᱪᱷᱟ᱾ ᱡᱤᱥᱩ ᱠᱟᱱ ᱜᱮᱭᱟᱭ ᱱᱚᱣᱟ ᱫᱷᱟᱹᱨᱛᱤ ᱟᱨ ᱥᱮᱨᱢᱟ ᱨᱮᱱ ᱥᱤᱥᱤᱨᱡᱟᱹᱣᱤᱡ ᱫᱚ᱾ ᱦᱚᱸ, ᱦᱚᱸ᱾ ᱟᱫᱚ ᱩᱱᱤ ᱪᱷᱟᱰᱟ ᱫᱚ ᱟᱨ ᱟᱵᱚ ᱫᱚ ᱵᱟᱧᱪᱟᱣ ᱵᱟᱹᱱᱩᱜ ᱛᱟᱵᱚᱱᱟ᱾ ᱩᱱᱤ ᱫᱚ ᱟᱵᱚ ᱜᱚᱡ ᱠᱟᱛᱮ ᱦᱚᱸ ᱟᱡ ᱴᱷᱮᱡ ᱮ ᱤᱫᱤ ᱫᱟᱲᱮᱭᱟᱵᱚᱱᱟ᱾ ᱟᱨ ᱱᱚᱣᱟ ᱵᱚᱸᱜᱟ ᱠᱚᱫᱚ ᱩᱱᱠᱩ ᱮᱛᱚᱦᱚᱵ ᱨᱮ ᱵᱟᱠᱚ ᱛᱟᱦᱮᱸ ᱠᱟᱱᱟ, ᱯᱟᱹᱦᱤᱞ ᱞᱟᱦᱟ ᱦᱟᱲᱟᱢ ᱵᱟᱵᱟ ᱠᱚ, ᱡᱟᱭ ᱫᱟᱫᱟ ᱠᱚ, ᱩᱱᱠᱩᱣᱟᱜ ᱧᱮᱞ ᱧᱮᱞ ᱛᱮ ᱟᱵᱚ ᱫᱚ ᱱᱚᱣᱟ ᱯᱩᱡᱟᱹ ᱯᱟᱴ ᱫᱚᱵᱚ ᱯᱩᱡᱟᱹ ᱯᱟᱴ ᱤᱭᱟᱹᱜ ᱠᱟᱱᱟ᱾ ᱚ ᱦᱚᱸ, ᱦᱳᱭᱛᱚ᱾ ᱵᱚᱞᱮ ᱦᱚᱲ ᱧᱮᱞ ᱛᱮ᱾ ᱟᱵᱚᱨᱮᱱ ᱞᱟᱦᱟ ᱜᱚᱲᱚᱢᱵᱟ ᱛᱟᱠᱚ, ᱡᱟᱭ ᱫᱟᱫᱟ ᱛᱟᱠᱚ ᱧᱮᱞᱛᱮ ᱱᱚᱣᱟ ᱫᱚᱵᱚ ᱯᱩᱡᱟᱹ ᱯᱟᱴ ᱮᱫᱟ, ᱵᱟᱠᱷᱟᱡ ᱱᱚᱣᱟ ᱫᱚ ᱵᱟᱝ ᱠᱟᱱᱟ᱾ ᱱᱩᱭ ᱫᱚ, ᱱᱚᱣᱟ ᱫᱚ ᱥᱟᱭᱛᱟᱱ ᱠᱟᱱᱟ᱾ ᱚᱠᱚᱭ ᱥᱟᱭᱛᱟᱱ? ᱩᱱᱤ ᱫᱚ ᱤᱥᱚᱨ ᱵᱟᱵᱟ ᱜᱮ ᱪᱚᱴ ᱥᱮᱨᱢᱟ ᱠᱷᱚᱡ ᱮ ᱞᱮᱵᱮᱫ ᱧᱩᱨᱦᱟᱹ ᱞᱮᱫᱮᱭᱟ᱾ ᱚ ᱦᱚᱸ᱾ ᱩᱱᱤ ᱥᱟᱭᱛᱟᱱ ᱵᱚ ᱯᱩᱡᱟᱹᱣᱟᱭ ᱠᱟᱱᱟ ᱚᱛ ᱨᱮᱫᱚ᱾ ᱚ ᱦᱚᱸ, ᱦᱳᱭᱛᱚ᱾ ᱵᱚᱞᱮ ᱩᱱᱤ ᱫᱚ ᱥᱟᱭᱛᱟᱱ ᱫᱚ ᱩᱱᱤ ᱤᱥᱚᱨ ᱛᱟᱹᱠᱤᱱ ᱫᱚ ᱟᱹᱰᱤ ᱜᱟᱛᱮ ᱠᱤᱱ ᱛᱟᱦᱮᱸ ᱠᱟᱱᱟ᱾ ᱚ ᱦᱚᱸ᱾ ᱟᱫᱚ ᱟᱹᱰᱤ ᱜᱟᱛᱮ ᱠᱤᱱ ᱛᱟᱦᱮᱸ ᱠᱟᱱ ᱠᱷᱟᱡ, ᱟᱫᱚ ᱤᱥᱚᱨ ᱠᱷᱚᱡ ᱦᱚᱸ ᱚᱱᱟ ᱫᱚ ᱱᱩᱭᱟᱜ ᱵᱮᱣᱦᱟᱨ ᱫᱚ ᱡᱩᱫᱟᱹᱭᱮᱱ ᱛᱟᱭᱟ᱾ ᱵᱚᱞᱮ ᱥᱟᱭᱛᱟᱱ ᱞᱮᱠᱟᱭ ᱠᱟᱹᱢᱤ ᱠᱮᱫᱟ᱾ ᱪᱮᱫ ᱠᱚᱪᱚ ᱦᱟᱱᱟ ᱱᱚᱣᱟ ᱵᱟᱝ ᱴᱷᱤᱠ ᱠᱟᱹᱢᱤ ᱮᱦᱚᱵ ᱠᱮᱫ ᱠᱷᱟᱡ, ᱟᱫᱚ ᱩᱱᱤ ᱫᱚ ᱨᱟᱸᱜᱟᱣ ᱛᱮ ᱞᱮᱵᱮᱫ ᱧᱩᱨᱦᱟᱹ ᱠᱮᱫᱮᱭᱟ᱾ ᱢᱮᱛᱟᱫᱮᱭᱟ, "ᱟᱢ ᱫᱚ ᱥᱟᱭᱛᱟᱱ, ᱦᱚᱲ ᱫᱚᱢ ᱵᱟᱝ ᱠᱟᱱᱟ, ᱟᱢ ᱫᱚᱢ ᱥᱟᱭᱛᱟᱱ ᱮᱱᱟ, ᱟᱢ ᱫᱚ ᱪᱟᱞᱟᱜ ᱢᱮ, ᱫᱷᱟᱹᱨᱛᱤ ᱯᱩᱨᱤ ᱨᱮᱜᱮ ᱛᱟᱦᱮᱱ ᱢᱮ, ᱱᱚᱛᱮ ᱫᱚ ᱵᱟᱹᱧ ᱦᱮᱡ ᱦᱚᱪᱚᱣᱟᱢᱟ᱾" ᱚ, ᱥᱟᱭᱛᱟᱱ ᱟᱨ ᱟᱫᱚ ᱩᱱᱤ ᱚᱱᱮ ᱩᱱᱨᱮᱭ ᱞᱮᱵᱮᱫ ᱧᱩᱨᱦᱟᱹ ᱠᱮᱫᱮ, ᱩᱱᱤ ᱫᱚ ᱞᱩᱥᱤᱯᱷᱟᱨ ᱥᱟᱭᱛᱟᱱ ᱠᱟᱱᱟ᱾ ᱚ ᱦᱚᱸ᱾ ᱚᱠᱚᱭ ᱡᱟᱦᱮᱨ ᱛᱷᱟᱱ, ᱢᱟᱹᱡᱷᱤ ᱛᱷᱟᱱ, ᱚᱲᱟᱜ ᱠᱚᱨᱮ ᱵᱚ ᱵᱚᱸᱜᱟ ᱵᱩᱨᱩ ᱵᱚ ᱯᱩᱡᱟᱹᱭᱮᱫᱟ ᱛᱚ᱾ ᱦᱳᱭ, ᱦᱳᱭ᱾ ᱦᱮᱞᱳ᱾ ᱦᱚᱸ, ᱦᱚᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱟᱫᱚ ᱩᱱᱤ ᱫᱚ ᱟᱵᱚ ᱱᱚᱣᱟ ᱫᱷᱟᱹᱨᱛᱤ ᱨᱮ ᱢᱟᱱᱣᱟ ᱠᱚᱫᱚ ᱚᱱᱮ ᱯᱩᱡᱟᱹᱣᱟᱭ ᱠᱟᱱᱟ ᱵᱚᱱ, ᱩᱱᱤ ᱞᱩᱥᱤᱯᱷᱟᱨ ᱥᱟᱭᱛᱟᱱ, ᱟᱹᱰᱤ ᱢᱟᱨᱟᱝ ᱥᱟᱭᱛᱟᱱ ᱠᱟᱱᱟᱭ᱾ ᱩᱱᱤ ᱫᱚ ᱟᱹᱰᱤ ᱩᱛᱟᱹᱨ ᱧᱩᱛᱩᱢ ᱦᱮᱱᱟᱜ ᱛᱟᱭᱟ, ᱢᱟᱨᱟᱝ ᱵᱩᱨᱩ ᱦᱚᱸ ᱦᱮᱱᱟᱜ ᱛᱟᱭᱟ, ᱜᱚᱸᱥᱟᱭ ᱮᱨᱟ ᱦᱚᱸ ᱦᱮᱱᱟᱜ ᱛᱟᱭᱟ, ᱩᱱᱤ ᱠᱟᱱ ᱜᱮᱭᱟᱭ᱾ ᱟᱫᱚ ᱩᱱᱤ ᱵᱚ ᱯᱩᱡᱟᱹᱣᱟᱭ ᱠᱟᱱᱛᱮ ᱟᱵᱚ ᱫᱚ ᱫᱩᱠ ᱟᱨ ᱫᱩᱠ ᱨᱮᱵᱚ ᱛᱟᱦᱮᱱ ᱠᱟᱱᱟ᱾ ᱢᱮᱱᱠᱷᱟᱱ ᱟᱢ ᱡᱤᱥᱩ ᱧᱩᱛᱩᱢᱤᱧ ᱞᱟᱹᱭᱟᱢ ᱠᱟᱱ, ᱡᱤᱥᱩ ᱯᱟᱸᱡᱟ ᱞᱮᱠᱷᱟᱡ ᱚᱱᱟ ᱨᱩᱣᱟᱹ ᱵᱮᱥᱚᱜ ᱛᱟᱯᱮᱭᱟ᱾ ᱟᱪᱪᱷᱟ᱾ ᱟᱨ ᱢᱚᱡᱽ ᱯᱮ ᱛᱟᱦᱮᱱᱟ᱾ ᱨᱩᱣᱟᱹ ᱫᱚ ᱨᱩᱣᱟᱹ ᱦᱟᱹᱥᱩ ᱜᱮᱭᱟ ᱵᱚᱞᱮ, ᱚᱱᱟ ᱯᱩᱡᱟᱹ ᱯᱟᱴ ᱞᱮᱠᱟ ᱫᱚ ᱵᱟᱝ᱾ ᱟᱨ ᱡᱩᱫᱤ ᱟᱢ ᱥᱟᱹᱨᱤᱭᱟᱜ ᱨᱮᱢ ᱛᱟᱦᱮᱱ ᱠᱷᱟᱡ, ᱟᱨ ᱛᱮᱫ ᱢᱚᱡᱽ ᱮᱢ ᱛᱟᱦᱮᱱᱟ᱾ ᱚᱱᱟ ᱫᱚ ᱵᱟᱭᱵᱤᱞ ᱦᱮᱱᱟᱜᱼᱟ, ᱵᱟᱭᱵᱮᱞ ᱮᱢ ᱟᱸᱡᱚᱢ ᱠᱟᱜ ᱜᱮᱭᱟ ᱛᱚ, ᱵᱟᱭᱵᱤᱞ? ᱦᱳᱭ, ᱟᱸᱡᱚᱢ ᱟᱠᱟᱫ ᱟᱹᱧ, ᱦᱳᱭ᱾ ᱦᱮᱸ, ᱵᱟᱭᱵᱤᱞ ᱟᱢ ᱦᱟᱛᱟᱣ ᱢᱮ ᱢᱤᱫᱴᱮᱡ, ᱯᱟᱲᱦᱟᱣ ᱦᱚᱸᱢ ᱯᱟᱲᱦᱟᱣᱟ᱾ ᱟᱨ ᱟᱯᱮ ᱞᱮᱠᱟᱱ ᱠᱚ ᱱᱟᱣᱟ ᱱᱟᱣᱟᱱ ᱦᱚᱲ ᱠᱚ, ᱟᱹᱰᱤ ᱞᱟᱹᱴᱩ ᱞᱟᱹᱴᱩ ᱦᱚᱲ ᱠᱚ ᱦᱩᱭᱩᱜ ᱠᱟᱱᱟ ᱤᱥᱚᱨ ᱨᱮᱱ ᱵᱤᱥᱣᱟᱹᱥᱤ᱾ ᱦᱳᱭ, ᱚᱠᱚᱭ ᱫᱚ ᱵᱟᱯᱮ ᱵᱟᱰᱟᱭ ᱠᱟᱱ ᱛᱟᱦᱮᱸᱫ ᱠᱚ, ᱚᱱᱠᱟᱱ ᱠᱚ᱾ ᱦᱳᱭ, ᱦᱳᱭ᱾ ᱚᱱᱟ ᱵᱟᱭᱵᱮᱞ ᱯᱟᱲᱦᱟᱣ ᱛᱮᱜᱮ᱾ ᱦᱳᱭ ᱛᱚ᱾ ᱟᱨ ᱟᱪᱪᱷᱟ, ᱚᱱᱟ ᱠᱚᱨᱮ ᱜᱤᱨᱡᱟᱹ ᱚᱲᱟᱜ ᱫᱚ ᱵᱟᱹᱱᱩᱜᱼᱟ ᱟᱯᱮ ᱠᱚᱨᱮ ᱫᱚ? ᱚᱱᱠᱟ ᱫᱚ ᱥᱟᱺᱜᱤᱧ ᱥᱟᱺᱜᱤᱧ ᱠᱚᱨᱮ ᱜᱮ ᱢᱮᱱᱟᱜᱼᱟ, ᱟᱞᱮ ᱥᱩᱨ ᱠᱚᱨᱮ ᱫᱚ ᱵᱟᱹᱪᱩᱜᱼᱟ᱾ ᱟᱪᱪᱷᱟ, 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 ᱟᱪᱪᱷᱟ᱾ ᱦᱮᱸ, ᱥᱟᱺᱜᱤᱧ ᱧᱚᱜ ᱨᱮᱢᱟ ᱟᱨᱦᱚᱸ ᱟᱵᱚ ᱢᱟ ᱯᱩᱡᱟᱹ ᱯᱟᱴᱟ ᱦᱚᱲ ᱪᱟᱞᱟᱜ ᱢᱟ ᱟᱨᱦᱚᱸ ᱦᱚᱲ ᱠᱚᱠᱚ ᱨᱚᱲᱟ, ᱪᱤᱠᱟᱹᱭᱟ, ᱚᱱᱟᱛᱮ ᱵᱚᱛᱚᱨ ᱧᱚᱜ ᱦᱚᱸ ᱵᱚᱛᱚᱨ ᱧᱚᱜ, ᱵᱟᱝ? ᱦᱳᱭ, ᱦᱳᱭ, ᱟᱫᱚ ᱟᱞᱮ ᱦᱚᱸ ᱟᱹᱰᱤ ᱡᱳᱨ ᱠᱚᱥᱴᱚ ᱨᱮ ᱢᱮᱱᱟᱜ ᱞᱮᱠᱷᱟᱱ ᱟᱫᱚ ᱢᱮᱱᱮᱫ ᱟᱹᱧ ᱦᱟᱯᱮ ᱱᱩᱭᱟᱜ ᱱᱚᱢᱵᱚᱨ ᱧᱟᱢ ᱵᱟᱲᱟ ᱠᱟᱛᱮ ᱨᱚᱯᱚᱲ ᱦᱩᱭᱩᱜᱼᱟ, ᱟᱨ ᱠᱚᱥᱴᱚ ᱠᱚᱨᱮ ᱠᱷᱚᱱ ᱚᱠᱟ ᱞᱮᱠᱟ ᱵᱟᱧᱪᱟᱣ ᱦᱩᱭᱩᱜᱼᱟ, ᱱᱚᱣᱟ ᱜᱮ ᱫᱤᱥ ᱦᱩᱫᱤᱥ ᱠᱚ ᱮᱢᱚᱜ ᱠᱟᱱᱟ᱾ ᱦᱮᱸ᱾ ᱟᱫᱚ ᱤᱧ ᱦᱚᱸᱧ ᱥᱟᱫᱷᱟᱨᱚᱱ ᱦᱚᱲ ᱠᱟᱱ ᱜᱮᱭᱟ, ᱟᱞᱮ ᱦᱚᱸᱞᱮ ᱤᱥᱟᱹᱭ ᱠᱟᱱ ᱜᱮᱭᱟ᱾ ᱟᱫᱚ ᱚᱠᱚᱭᱴᱟᱜ ᱯᱮ ᱨᱩᱣᱟᱹᱜ ᱠᱟᱱᱟ ᱥᱮ ᱡᱚᱛᱚ ᱦᱚᱲ ᱞᱮᱠᱟ ᱜᱮ? ᱟᱞᱮ ᱫᱚ ᱡᱚᱛᱚ ᱦᱚᱲ ᱞᱮᱠᱟ ᱜᱮ᱾ ᱦᱮᱸ? ᱡᱚᱛᱚ ᱦᱚᱲ ᱞᱮᱠᱟ ᱜᱮ, ᱚᱱᱠᱟ ᱫᱚ ᱚᱠᱚᱭ ᱦᱚᱸ ᱵᱟᱹᱠᱤ ᱠᱚᱫᱚ ᱵᱟᱝᱟ᱾ ᱦᱳᱭ, ᱡᱚᱛᱚ ᱦᱚᱲ ᱞᱮᱠᱟ ᱯᱮ ᱨᱩᱣᱟᱹᱜ ᱠᱟᱱᱟ᱾ ᱦᱳᱭ, ᱦᱳᱭ᱾ ᱟᱫᱚ ᱱᱩᱭ ᱡᱤᱥᱩ ᱴᱷᱮᱡ ᱯᱮ ᱯᱟᱹᱛᱭᱟᱹᱣ ᱞᱮᱱᱠᱷᱟᱱ ᱮᱱᱛᱮ ᱵᱩᱜᱤᱜ ᱟᱯᱮ᱾ ᱟᱫᱚ ᱟᱪᱪᱷᱟ ᱞᱟᱝ ᱠᱚᱭᱟ, ᱤᱱᱟᱹ ᱠᱟᱛᱮ ᱱᱟᱦᱟᱜ ᱟᱨ ᱜᱟᱯᱟ ᱥᱮ ᱢᱮᱭᱟᱝ ᱤᱧ ᱪᱟᱞᱟᱜ ᱠᱟᱱᱟ ᱱᱟᱦᱟᱜ ᱩᱱᱤ ᱴᱷᱮᱡ, ᱩᱱᱤ ᱫᱚ ᱟᱹᱰᱤ ᱟᱸᱴᱮ ᱠᱚᱭ ᱟᱠᱚᱣᱟ᱾ ᱟᱹᱠᱤᱱ ᱦᱟᱲᱟᱢ ᱵᱩᱰᱷᱤ ᱠᱟᱱᱟ ᱠᱤᱱ, ᱡᱩᱨᱤ ᱯᱟᱹᱨᱤ ᱠᱟᱱᱟ ᱠᱤᱱ᱾ ᱚᱸᱰᱮᱧ ᱪᱟᱞᱟᱜᱼᱟ ᱱᱟᱦᱟᱜ ᱟᱨ ᱚᱸᱰᱮ ᱠᱷᱚᱱᱤᱧ ᱯᱷᱳᱱᱟ ᱟᱨ ᱵᱚ ᱜᱟᱞᱢᱟᱨᱟᱜᱼᱟ, ᱦᱳᱭ᱾ ᱦᱳᱭ, ᱦᱳᱭ᱾ ᱟᱫᱚ ᱢᱮᱱᱮᱫ ᱟᱹᱧ, ᱟᱪᱪᱷᱟ, ᱚᱱᱟ ᱟᱨ ᱫᱮᱞᱟ ᱱᱤᱛᱚᱜ ᱫᱚᱵᱚ ᱠᱚᱭᱟ᱾ ᱟᱪᱪᱷᱟ, ᱟᱵᱚ ᱟᱢ ᱟᱸᱡᱚᱢ ᱞᱮᱢ᱾ ᱦᱚᱸ᱾ ᱚᱲᱟᱜ ᱨᱮᱜᱮ ᱦᱮᱱᱟᱢᱟ ᱥᱮ ᱵᱟᱨᱦᱮ ᱥᱮᱫ ᱨᱮ? ᱦᱚᱸ, ᱵᱟᱨᱦᱮ ᱥᱮᱫ ᱨᱮ᱾ ᱚᱲᱟᱜ ᱫᱚ ᱚᱲᱟᱜ ᱠᱷᱚᱡ ᱰᱷᱮᱨ ᱡᱷᱟᱹᱞ? ᱦᱳᱭ, ᱚᱲᱟᱜ ᱠᱷᱚᱱ ᱰᱷᱮᱨ ᱡᱷᱟᱹᱞ ᱫᱷᱟᱨᱟ ᱨᱮᱜᱮ᱾ ᱥᱮ ᱠᱟᱹᱢᱤᱢ ᱥᱮᱱ ᱠᱟᱱᱟ? ᱵᱟᱝᱜᱮ, ᱵᱟᱝᱜᱮ, ᱚᱲᱟᱜ ᱠᱷᱚᱱ ᱫᱚ ᱩᱱᱟᱹᱜ ᱡᱷᱟᱹᱞ ᱫᱚ ᱵᱟᱝᱟ, ᱚᱲᱟᱜ ᱥᱩᱨ ᱨᱮᱜᱮ ᱢᱤᱱᱟᱹᱧ ᱫᱚ ᱢᱤᱱᱟᱹᱧᱟ᱾ ᱟᱫᱚ ᱱᱤᱛᱚᱜ ᱫᱚ ᱚᱲᱟᱜ ᱠᱷᱚᱱ ᱫᱚ ᱱᱚᱛᱮ ᱤᱭᱟᱹ ᱥᱮᱫ ᱤᱧ ᱚᱰᱚᱠ ᱟᱠᱟᱱᱟ, ᱵᱟᱨᱦᱮ ᱥᱮᱫ ᱤᱧ ᱚᱰᱚᱠ ᱟᱠᱟᱱᱟ᱾ ᱟᱪᱪᱷᱟ, ᱟᱪᱪᱷᱟ᱾ ᱚᱲᱟᱜ ᱮᱢ ᱥᱮᱱ ᱞᱮᱱᱠᱷᱟᱱ ᱟᱨ ᱵᱷᱟᱹᱜᱤ ᱠᱚᱜᱼᱟ ᱮᱱᱛᱮ, ᱩᱱᱠᱩ ᱚᱠᱚᱭ ᱠᱚ ᱢᱩᱥᱠᱤᱞ ᱨᱮ ᱦᱮᱱᱟᱜ ᱠᱚ, ᱩᱱᱠᱩ ᱠᱚᱦᱚᱸ ᱠᱚ ᱟᱸᱡᱚᱢ ᱠᱮᱭᱟ᱾ ᱟᱪᱪᱷᱟ, ᱟᱪᱪᱷᱟ, ᱟᱫᱚ ᱵᱟᱝᱟ, ᱩᱱᱠᱩ ᱫᱚ ᱤᱧᱤᱧ ᱞᱟᱹᱭ ᱵᱩᱡᱷᱟᱹᱣ ᱟᱠᱚᱣᱟ ᱩᱱᱠᱩ ᱠᱚᱫᱚ᱾ ᱟᱪᱪᱷᱟ, ᱴᱷᱤᱠ ᱜᱮᱭᱟ᱾ ᱛᱚᱵᱮ ᱢᱟᱞᱟᱝ ᱠᱚᱭᱟ, ᱦᱳᱭ, ᱡᱤᱥᱩ ᱧᱩᱛᱩᱢ ᱛᱮᱞᱟᱝ ᱠᱚᱭᱟ, ᱦᱮᱸ? ᱟᱪᱪᱷᱟ, ᱱᱤᱛᱚᱜ ᱜᱮ ᱠᱚᱭ ᱦᱩᱭᱩᱜᱼᱟ? ᱦᱮᱸ, ᱤᱧ ᱠᱚᱭᱮᱫ ᱠᱟᱱᱟ, ᱟᱢ ᱫᱚ ᱟᱸᱡᱚᱢ ᱢᱮ᱾ ᱟᱪᱪᱷᱟ, ᱚᱠᱟ ᱞᱮᱠᱟ ᱠᱚᱭ ᱦᱩᱭᱩᱜᱼᱟ ᱢᱟᱥᱮ? ᱦᱮᱸ, ᱤᱧ ᱠᱚᱭᱟ ᱱᱟᱦᱟᱜ, ᱟᱢ ᱫᱚ ᱟᱸᱡᱚᱢ ᱢᱮ ᱠᱷᱟᱹᱞᱤ, ᱦᱳᱭ᱾ ᱦᱳᱭ, ᱦᱳᱭ, ᱢᱟ᱾ ᱢᱮᱫ ᱫᱚᱞᱟᱝ ᱡᱟᱹᱯᱤᱫᱟ, ᱚᱱᱟ ᱤᱭᱟᱹ ᱛᱮᱞᱟᱝ ᱡᱟᱹᱯᱤᱫᱟ, ᱡᱮᱢᱚᱱ ᱮᱴᱟᱜ ᱠᱚ ᱡᱟᱦᱟᱱᱟᱜ ᱜᱮ ᱪᱮᱫ ᱦᱚᱸ ᱵᱟᱞᱟᱝ ᱧᱮᱞ ᱧᱟᱢ, ᱚᱱᱟ ᱢᱮᱫ ᱡᱟᱹᱯᱤᱫ ᱠᱟᱛᱮ ᱫᱚ᱾ ᱵᱚᱞᱮ ᱡᱤᱥᱩ ᱴᱷᱮᱡ ᱞᱟᱝ ᱯᱟᱹᱛᱭᱟᱹᱜᱼᱟ, ᱵᱚᱞᱮ ᱡᱤᱥᱩ ᱴᱷᱮᱡ ᱤᱧ ᱠᱚᱭ ᱫᱟᱞᱮ, ᱚᱱᱠᱟ ᱢᱮᱱ ᱠᱟᱛᱮ, ᱦᱮᱸ? ᱟᱫᱚ ᱤᱧ ᱠᱚᱭ ᱠᱟᱱᱟ, ᱟᱢ ᱫᱚ ᱠᱷᱟᱹᱞᱤ ᱟᱸᱡᱚᱢ ᱢᱮ ᱱᱟᱦᱟᱜ, ᱢᱩᱪᱟᱹᱫ ᱨᱮ ᱟᱫᱚ ᱞᱟᱝ ᱜᱟᱞᱢᱟᱨᱟᱜᱼᱟ᱾ ᱟᱪᱪᱷᱟ, ᱴᱷᱤᱠ ᱜᱮᱭᱟ ᱢᱟ᱾ ᱛᱷᱚᱲᱟ ᱠᱚᱢ ᱧᱚᱜ ᱛᱤᱧ ᱠᱚᱭᱟ, ᱠᱷᱟᱴᱚ ᱧᱚᱜ ᱛᱮ᱾ ᱦᱳᱭ ᱢᱟ, ᱦᱳᱭ ᱢᱟ᱾ ᱟᱨ ᱜᱟᱯᱟ ᱥᱮ ᱢᱮᱭᱟᱝ ᱱᱟᱦᱟᱜ ᱤᱧ ᱪᱟᱞᱟᱜᱼᱟ ᱚᱸᱰᱮ, ᱚᱸᱰᱮ ᱠᱷᱚᱡ ᱱᱟᱦᱟᱜ ᱤᱧ ᱜᱤᱧ ᱯᱷᱳᱱᱟ ᱱᱚᱣᱟ ᱱᱚᱢᱵᱚᱨ ᱛᱮ᱾ ᱟᱫᱚᱢ ᱟᱛᱟᱝᱟ ᱱᱟᱦᱟᱜ, ᱦᱳᱭ, ᱩᱱᱠᱤᱱ ᱫᱚ ᱡᱩᱨᱤᱯᱟᱹᱨᱤ ᱠᱟᱱᱟ ᱠᱤᱱ, ᱟᱹᱰᱤ ᱟᱸᱴ ᱠᱤᱱ ᱠᱚᱭ ᱵᱤᱱᱛᱤ ᱟᱠᱚ ᱠᱟᱱᱟ᱾ ᱦᱚᱸ, ᱦᱚᱸ᱾ ᱟᱨ ᱠᱚ ᱵᱩᱜᱤᱜ ᱠᱟᱱᱟ᱾ ᱟᱫᱚ ᱩᱱᱠᱤᱱ ᱱᱟᱦᱟᱜ ᱪᱮᱫ ᱠᱤᱱ ᱢᱮᱱᱟ, ᱱᱚᱝᱠᱟ ᱡᱷᱟᱹᱞ ᱠᱷᱚᱡ ᱠᱚᱭ ᱡᱚᱝ ᱛᱮ ᱦᱩᱭᱩᱜᱼᱟ? ᱦᱩᱭᱩᱜᱼᱟ᱾ ᱟᱫᱚ ᱱᱟᱦᱟᱜ ᱢᱟᱨᱟᱜᱼᱟ ᱛᱚ, ᱦᱮᱸ? ᱦᱳᱭ, ᱦᱳᱭ, ᱢᱟ᱾ ᱟᱪᱪᱷᱟ, ᱴᱟᱣᱟᱨ ᱠᱷᱩᱵ ᱵᱟᱭ ᱥᱟᱵ ᱮᱫᱟ᱾ ᱦᱳᱭ, ᱢᱟ, ᱱᱤᱛᱚᱜ ᱟᱸᱡᱚᱢᱚᱜ ᱠᱟᱱᱟ, ᱢᱟ ᱦᱟᱸᱜ᱾ ᱦᱮᱸ᱾ ᱟᱢ ᱢᱮᱫ ᱡᱟᱹᱯᱤᱫ ᱢᱮ᱾ ᱟᱪᱪᱷᱟ, ᱦᱚᱸ᱾ ᱫᱩᱲᱩᱵ ᱴᱷᱤᱠᱚᱜ ᱢᱮ, ᱛᱤᱸᱜᱩ ᱟᱠᱟᱱ ᱠᱷᱟᱡ ᱫᱩᱲᱩᱵ ᱴᱷᱤᱠᱚᱜ ᱢᱮ᱾ ᱟᱪᱪᱷᱟ, ᱟᱪᱪᱷᱟ᱾ ᱛᱤᱸᱜᱩ ᱠᱟᱛᱮ ᱫᱚ ᱡᱟᱦᱟᱸ ᱞᱮᱠᱟᱢ ᱵᱷᱤᱸᱫᱟᱹᱲ ᱛᱟᱨᱟᱡᱚᱜᱼᱟ ᱡᱟᱦᱟᱱ ᱢᱟᱱᱮ ᱢᱤᱫᱴᱩ᱾ ᱦᱳᱭ, ᱦᱳᱭ, ᱦᱳᱭ᱾ ᱦᱮᱸ, ᱫᱩᱲᱩᱵ ᱢᱮ᱾ ᱦᱮᱸ, ᱢᱟ ᱛᱚᱵᱮ ᱢᱮᱫ ᱞᱟᱝ ᱡᱟᱹᱯᱤᱫᱟ, ᱦᱳᱭ᱾ ᱦᱚᱸ, ᱦᱚᱸ᱾ ᱤᱧ ᱦᱟᱸᱜ ᱤᱧ ᱨᱚᱲᱟ, ᱟᱢ ᱫᱚ ᱠᱷᱟᱹᱞᱤ ᱟᱸᱡᱚᱢ ᱢᱮ᱾ ᱦᱚᱸ, ᱴᱷᱤᱠ ᱜᱮᱭᱟ, ᱢᱟ᱾ ᱫᱮᱞᱟ, ᱦᱮᱸ, ᱢᱮᱫ ᱞᱟᱝ ᱡᱟᱹᱯᱤᱫ ᱞᱟᱦᱟᱭᱟ᱾ ᱟᱫᱚ ᱤᱧ ᱫᱚᱧ ᱡᱤᱥᱩ ᱴᱷᱮᱡ ᱞᱟᱝ ᱠᱚᱭᱟ, ᱫᱮᱞᱟ᱾ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ, ᱟᱢᱮᱱ᱾ ᱮ ᱡᱤᱣᱮᱫ ᱤᱥᱚᱨ ᱵᱟᱵᱟ, ᱮ ᱱᱚᱣᱟ ᱫᱷᱟᱹᱨᱛᱤ ᱟᱨ ᱥᱮᱨᱢᱟ ᱨᱮᱱ ᱥᱤᱥᱤᱨᱡᱟᱹᱣᱤᱡ ᱤᱥᱚᱨ ᱵᱟᱵᱟ, ᱟᱨ ᱟᱢᱨᱮᱱ ᱜᱤᱫᱽᱨᱟᱹ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱨᱮᱞᱮ ᱯᱟᱹᱛᱭᱟᱹᱣ ᱠᱟᱱᱟ᱾ ᱮ ᱯᱨᱚᱵᱷᱩ ᱡᱤᱥᱩ, ᱟᱢ ᱠᱟᱱ ᱜᱮᱭᱟᱢ ᱱᱚᱣᱟ ᱫᱷᱟᱹᱨᱛᱤ ᱨᱮᱱ ᱢᱟᱹᱞᱤᱠ ᱟᱨ ᱥᱮᱨᱢᱟ ᱨᱮᱱ ᱢᱟᱹᱞᱤᱠ᱾ ᱟᱢ ᱠᱟᱱ ᱜᱮᱭᱟᱢ ᱜᱚᱴᱟ ᱫᱤᱥᱚᱢ ᱨᱮᱱ ᱨᱟᱡᱟ᱾ ᱮᱱᱛᱮ ᱟᱢ ᱫᱚ ᱟᱞᱮᱢ ᱥᱤᱨᱡᱟᱹᱣ ᱠᱟᱫ ᱞᱮᱭᱟ᱾ ᱟᱨ ᱫᱷᱟᱹᱨᱛᱤ ᱨᱮᱱ ᱛᱤᱱᱟᱹᱜ ᱡᱤᱣᱤᱭᱟᱱ ᱠᱚ ᱡᱚᱛᱚ ᱟᱢ ᱫᱚᱢ ᱥᱤᱨᱡᱟᱹᱣ ᱠᱟᱫ ᱠᱚᱣᱟ᱾ ᱫᱟᱨᱮ ᱱᱟᱹᱲᱤ ᱵᱤᱨ ᱯᱟᱠᱟᱲᱤ ᱡᱚᱛᱚ ᱱᱚᱣᱟ ᱫᱷᱟᱹᱨᱛᱤ ᱨᱮ ᱟᱢ ᱜᱮᱢ ᱥᱤᱨᱡᱟᱹᱣ ᱠᱟᱫᱟ᱾ ᱮ ᱫᱩᱞᱟᱹᱲᱤᱭᱟᱹ ᱡᱤᱥᱩ, ᱟᱢᱟᱜ ᱧᱩᱛᱩᱢ ᱱᱟᱥᱮᱱᱟᱜ ᱞᱟᱹᱭ ᱛᱟᱢ᱾ ᱤᱧ? ᱦᱮᱞᱳ᱾ ᱦᱚᱸ᱾ ᱦᱮᱸ, ᱟᱢᱟᱜ ᱧᱩᱛᱩᱢ? ᱤᱧᱟᱹᱜ ᱧᱩᱛᱩᱢ ᱦᱚᱸ ᱤᱥᱚᱨ ᱜᱮ᱾ ᱚ, ᱤᱥᱚᱨ, ᱤᱥᱚᱨ ᱪᱤᱞᱤ ᱴᱟᱭᱴᱮᱞ? ᱤᱥᱚᱨ, ᱚᱱᱠᱟ ᱫᱚ ᱥᱚᱨᱮᱱ ᱠᱟᱹᱱᱟᱹᱧ᱾ ᱦᱚᱸ, ᱥᱚᱨᱮᱱ, ᱴᱷᱤᱠ ᱜᱮᱭᱟ᱾ ᱤᱥᱚᱨ ᱥᱚᱨᱮᱱ᱾ ᱮ ᱯᱨᱚᱵᱷᱩ ᱡᱤᱥᱩ, ᱱᱩᱭ ᱤᱥᱚᱨ ᱥᱚᱨᱮᱱ ᱜᱷᱟᱨᱚᱸᱡᱽ ᱨᱮ, ᱟᱠᱚᱣᱟᱜ ᱜᱷᱟᱨᱚᱸᱡᱽ ᱨᱮᱱ ᱥᱟᱱᱟᱢ ᱦᱚᱲ ᱠᱚ ᱟᱡ ᱛᱮᱜᱮ ᱟᱸᱜᱚᱪᱮᱫ ᱢᱮᱭᱟ ᱵᱟᱵᱟ᱾ ᱮᱱᱛᱮᱭ ᱞᱟᱹᱭᱫᱟ, ᱟᱞᱮ ᱯᱩᱡᱟᱹ ᱯᱟᱴ ᱛᱮ ᱡᱟᱦᱮᱨ ᱛᱷᱟᱱ, ᱢᱟᱹᱡᱷᱤ ᱛᱷᱟᱱ ᱥᱮ ᱚᱲᱟᱜ ᱠᱚᱨᱮ ᱠᱚ ᱯᱩᱡᱟᱹᱭᱮᱫᱟ, ᱢᱚᱱᱫᱤᱨ ᱠᱚᱨᱮ, ᱚᱱᱟᱛᱮ ᱟᱹᱰᱤ ᱟᱸᱴ ᱠᱚ ᱚᱥᱟᱱᱛᱤ ᱠᱟᱱᱟ ᱯᱨᱚᱵᱷᱩ ᱡᱤᱥᱩ, ᱟᱨ ᱟᱹᱰᱤ ᱢᱩᱥᱠᱤᱞ ᱦᱟᱞᱚᱛ ᱨᱮ ᱨᱩᱣᱟᱹ ᱦᱟᱹᱥᱩ ᱨᱮ ᱦᱮᱱᱟᱜ ᱠᱚᱣᱟ, ᱵᱟᱠᱚ ᱥᱩᱠ ᱥᱟᱱᱛᱤ ᱵᱟᱹᱱᱩᱜ ᱛᱟᱠᱚᱣᱟ᱾ ᱚᱱᱟ ᱤᱭᱟᱹᱛᱮ ᱮ ᱫᱩᱞᱟᱹᱲᱤᱭᱟᱹ ᱡᱤᱥᱩ, ᱟᱨ ᱱᱩᱠᱩᱣᱟᱜ ᱜᱷᱟᱨᱚᱸᱡᱽ ᱛᱮ ᱟᱢ ᱪᱟᱞᱟᱜ ᱢᱮ ᱯᱨᱚᱵᱷᱩ, ᱠᱩᱞᱮᱫ ᱢᱤᱭᱟᱹᱧ ᱯᱨᱚᱵᱷᱩ ᱡᱤᱥᱩ, ᱩᱱᱠᱩᱣᱟᱜ ᱜᱷᱟᱨᱚᱸᱡᱽ ᱨᱮ ᱟᱢᱜᱮ ᱨᱟᱡᱽ ᱞᱮᱠᱟᱭ ᱛᱟᱦᱮᱱ ᱢᱮ᱾ ᱩᱱᱤ ᱵᱟᱹᱲᱤᱡ ᱥᱚᱭᱛᱟᱱ ᱚᱠᱚᱭᱮ ᱨᱟᱡᱽ ᱠᱟᱱ, ᱩᱱᱤ ᱥᱚᱭᱛᱟᱱ ᱫᱚ ᱡᱤᱥᱩᱣᱟᱜ ᱵᱚᱪᱚᱱ ᱛᱮᱧ ᱛᱚᱞ ᱩᱨᱤᱡ ᱠᱟᱛᱮᱧ ᱞᱟᱜᱟᱭᱮᱫᱮ ᱠᱟᱱᱟ ᱱᱚᱰᱮ ᱠᱷᱚᱡ ᱜᱮ᱾ ᱮ ᱯᱨᱚᱵᱷᱩ ᱡᱤᱥᱩ, ᱡᱮᱢᱚᱱ ᱩᱱᱤ ᱫᱚ ᱚᱸᱰᱮ ᱠᱷᱚᱡ ᱚᱪᱚᱜ ᱢᱟ, ᱟᱨ ᱥᱮᱸᱜᱮᱞᱤᱧ ᱞᱟᱜᱟᱣᱟᱭ ᱠᱟᱱᱟ, ᱡᱤᱥᱩᱣᱟᱜ ᱠᱟᱛᱷᱟ ᱛᱮ ᱥᱮᱸᱜᱮᱞᱤᱧ ᱡᱩᱞᱤᱭᱟᱭ ᱠᱟᱱᱟ, ᱡᱮᱢᱚᱱ ᱞᱚ ᱛᱚᱨᱚᱡ ᱠᱟᱛᱮ ᱚᱪᱚᱜ ᱩᱛᱟᱹᱨᱚᱜ ᱢᱟ ᱩᱱᱠᱩ ᱜᱷᱟᱨᱚᱸᱡᱽ ᱠᱷᱚᱱ, ᱤᱥᱚᱨ ᱥᱚᱨᱮᱱ ᱛᱟᱠᱚᱣᱟᱜ ᱜᱷᱟᱨᱚᱸᱡᱽ ᱠᱷᱚᱱ᱾ ᱩᱱᱠᱩ ᱛᱤᱱᱟᱹᱜ ᱯᱚᱨᱤᱵᱟᱨ ᱨᱮ ᱦᱮᱱᱟᱜ ᱠᱚᱣᱟ ᱯᱨᱚᱵᱷᱩ ᱡᱤᱥᱩ, ᱟᱹᱰᱤ ᱚᱥᱟᱱᱛᱤ ᱦᱮᱱᱟᱜ ᱠᱚᱣᱟ ᱨᱩᱣᱟᱹ ᱦᱟᱹᱥᱩ ᱛᱮ᱾ ᱚᱥᱟᱱᱛᱤ ᱢᱟᱱᱮ ᱯᱨᱚᱵᱷᱩ ᱡᱤᱥᱩ ᱛᱤᱱᱟᱹᱜ ᱪᱚ ᱠᱷᱟᱨᱪᱟ ᱚᱠᱟ ᱠᱷᱚᱡ ᱠᱚ ᱠᱩᱞᱟᱹᱣᱟ, ᱰᱟᱠᱛᱚᱨ ᱴᱷᱮᱡ ᱯᱩᱡᱟᱹ ᱯᱟᱴ ᱨᱮᱦᱚᱸ ᱠᱷᱟᱨᱪᱟ ᱞᱟᱜᱟᱜᱼᱟ᱾ ᱩᱱᱟᱹᱜ ᱡᱟᱹᱥᱛᱤ ᱠᱷᱟᱨᱪᱟ ᱯᱨᱚᱵᱷᱩ ᱨᱮᱸᱜᱮᱡ ᱦᱚᱲ ᱠᱟᱱᱟ ᱠᱚ, ᱚᱠᱟ ᱨᱮᱠᱚ ᱧᱟᱢᱟ? ᱮ ᱫᱩᱞᱟᱹᱲ ᱡᱤᱥᱩ, ᱱᱩᱠᱩ ᱦᱚᱸᱪᱚ ᱟᱢᱨᱮᱱ ᱵᱮᱴᱟ ᱵᱮᱴᱤ ᱠᱟᱱ ᱜᱮᱠᱚ, ᱱᱩᱠᱩ ᱦᱚᱸ ᱟᱢᱨᱮᱱ ᱜᱤᱫᱽᱨᱟᱹ ᱠᱟᱱ ᱜᱮᱭᱟ ᱠᱚ ᱯᱨᱚᱵᱷᱩ ᱡᱤᱥᱩ᱾ ᱢᱟ ᱛᱮᱦᱮᱧ ᱟᱢ ᱥᱟᱹᱨᱤᱜᱮ ᱤᱧ ᱦᱚᱛᱮᱛᱮ ᱠᱩᱞᱤ ᱵᱟᱰᱟᱭ ᱠᱮᱫ ᱛᱮ ᱯᱨᱚᱵᱷᱩ ᱡᱤᱥᱩ ᱤᱧ ᱦᱚᱧ ᱞᱟᱹᱭᱟᱭ ᱠᱟᱱᱟ᱾ ᱛᱚ ᱟᱢᱜᱮᱢ ᱢᱮᱱ ᱠᱟᱫᱟ ᱯᱨᱚᱵᱷᱩ ᱡᱤᱥᱩ, ᱡᱟᱦᱟᱸᱭ ᱦᱚᱲ ᱵᱟᱠᱚ ᱵᱟᱰᱟᱭᱟ ᱚᱸᱰᱮ ᱫᱚ ᱥᱮᱱ ᱠᱟᱛᱮ ᱵᱟᱭᱵᱮᱞ ᱥᱟᱵ ᱠᱟᱛᱮ ᱪᱟᱞᱟᱜ ᱯᱮ ᱟᱨ ᱞᱟᱹᱭ ᱟᱠᱚ ᱯᱮ, ᱡᱮᱢᱚᱱ ᱠᱚ ᱯᱟᱹᱛᱭᱟᱹᱜ ᱵᱚᱞᱮ ᱡᱤᱣᱮᱫ ᱤᱥᱚᱨ ᱵᱟᱵᱟ ᱦᱮᱱᱟᱭᱟ, ᱩᱱᱤ ᱜᱮ ᱯᱩᱡᱟᱹ ᱯᱟᱴᱟᱭ ᱯᱮ, ᱩᱱᱤ ᱜᱮ ᱯᱨᱟᱨᱛᱷᱱᱟᱣᱟᱭ ᱯᱮ, ᱩᱱᱤ ᱴᱷᱮᱡ ᱜᱮ ᱠᱚᱭ ᱡᱚᱝ ᱯᱮ ᱥᱮᱛᱟᱜ ᱟᱹᱭᱩᱵ, ᱟᱨ ᱟᱯᱮ ᱫᱚᱯᱮ ᱵᱩᱜᱤᱜᱼᱟ᱾ ᱚᱱᱟ ᱤᱭᱟᱹᱛᱮ ᱯᱨᱚᱵᱷᱩ ᱡᱤᱥᱩ ᱢᱟ ᱱᱩᱠᱩ ᱤᱥᱚᱨ ᱥᱚᱨᱮᱱ ᱛᱟᱠᱚᱣᱟᱜ ᱜᱷᱟᱨᱚᱸᱡᱽ ᱨᱮ ᱟᱢ ᱜᱮ ᱨᱟᱡᱽ ᱞᱮᱠᱟᱭ ᱛᱟᱦᱮᱱ ᱢᱮ ᱛᱮᱦᱮᱧ ᱠᱷᱚᱡ, ᱟᱨ ᱟᱢ ᱠᱚ ᱥᱮᱵᱟ ᱥᱟᱨᱦᱟᱣ ᱢᱟ᱾ ᱢᱤᱫ ᱫᱤᱱ ᱫᱚ ᱟᱢᱨᱮᱱ ᱵᱤᱥᱣᱟᱹᱥᱤ ᱠᱚ ᱦᱩᱭᱩᱜᱼᱟ ᱱᱚᱣᱟ ᱫᱷᱟᱹᱨᱛᱤ ᱨᱮ ᱯᱨᱚᱵᱷᱩ ᱡᱤᱥᱩ, ᱟᱨ ᱟᱢ ᱫᱚ ᱱᱚᱣᱟ ᱫᱷᱟᱹᱨᱛᱤ ᱟᱨ ᱥᱮᱨᱢᱟ ᱨᱟᱡᱟ ᱠᱟᱱ ᱛᱮᱢ ᱯᱨᱚᱵᱷᱩ ᱡᱤᱥᱩ, ᱥᱟᱱᱟᱢᱟᱜ ᱮᱢ ᱪᱤᱠᱟ ᱫᱟᱲᱮᱭᱟᱜᱼᱟ᱾ ᱱᱤᱱᱟᱹᱜ ᱨᱩᱣᱟᱹ ᱦᱟᱹᱥᱩ ᱦᱚᱲ ᱟᱢ ᱫᱚᱢ ᱵᱩᱜᱤᱭᱮᱫ ᱠᱚᱣᱟ ᱯᱨᱚᱵᱷᱩ ᱡᱤᱥᱩ᱾ ᱠᱮᱱᱥᱟᱨ ᱞᱮᱠᱟᱱ ᱞᱟᱹᱴᱩ ᱞᱟᱹᱴᱩ ᱨᱩᱣᱟᱹ ᱦᱟᱹᱥᱩ ᱯᱨᱚᱵᱷᱩ, ᱚᱱᱟ ᱦᱚᱸᱢ ᱵᱩᱜᱤᱭᱮᱫ ᱠᱚᱣᱟ᱾ ᱟᱨ ᱜᱚᱡ ᱦᱚᱲ ᱦᱚᱸᱢ ᱡᱤᱣᱮᱫ ᱮᱫ ᱠᱚᱣᱟ ᱯᱨᱚᱵᱷᱩ ᱡᱤᱥᱩ᱾ ᱩᱱᱤ ᱞᱟᱡᱟᱨ ᱠᱚ ᱛᱚᱯᱟ ᱞᱮᱫᱮ ᱯᱨᱚᱵᱷᱩ, 4-5 ᱫᱤᱱ ᱦᱩᱭ ᱠᱟᱛᱮ ᱥᱮᱭᱟ ᱜᱮ ᱥᱚ ᱠᱟᱱ ᱛᱟᱦᱮᱸᱜᱼᱟ, ᱩᱱᱤ ᱦᱚᱸ ᱜᱚᱡ ᱦᱚᱲ ᱦᱚᱸᱢ ᱵᱮᱨᱮᱫ ᱞᱮᱫᱮᱭᱟ᱾ ᱩᱱᱟᱹᱜ ᱟᱸᱴ ᱫᱟᱭᱟ ᱫᱩᱞᱟᱹᱲ ᱟᱨ ᱫᱟᱲᱮ ᱦᱮᱱᱟᱜ ᱛᱟᱢᱟ ᱟᱢ ᱫᱚ ᱟᱞᱮ ᱢᱟᱱᱣᱟ ᱡᱚᱱᱚᱢ ᱨᱮ᱾ ᱮᱱᱛᱮ ᱟᱢᱨᱮᱱ ᱜᱤᱫᱽᱨᱟᱹ ᱠᱟᱱᱟᱞᱮ᱾ ᱟᱢᱜᱮᱢ ᱢᱮᱱ ᱠᱟᱫᱟ, ᱤᱧ ᱫᱚ ᱦᱟᱥᱟ ᱠᱷᱚᱱᱤᱧ ᱜᱚᱲᱦᱚᱱ ᱢᱩᱴᱷᱟᱹᱱ ᱤᱧ ᱞᱮᱠᱟᱧ ᱵᱮᱱᱟᱣ ᱠᱟᱜ ᱯᱮᱭᱟ ᱟᱨ ᱤᱧᱟᱹᱜ ᱥᱟᱦᱮᱫ ᱤᱧ ᱚᱝ ᱟᱜ ᱯᱮᱭᱟ ᱟᱨᱤᱧ ᱡᱤᱣᱮᱫ ᱠᱟᱜ ᱯᱮᱭᱟ᱾ ᱚᱱᱟ ᱤᱭᱟᱹᱛᱮ ᱮ ᱫᱩᱞᱟᱹᱲᱤᱭᱟᱹ ᱡᱤᱥᱩ, ᱩᱱᱠᱩ ᱤᱥᱚᱨ ᱛᱟᱠᱚ ᱜᱷᱟᱨᱚᱸᱡᱽ ᱨᱮᱱ ᱡᱚᱛᱚ ᱜᱤᱫᱽᱨᱟᱹ ᱠᱚ ᱟᱢ ᱨᱮᱱ ᱠᱟᱱ ᱜᱮᱭᱟ ᱠᱚ᱾ ᱢᱟ ᱛᱮᱦᱮᱧ ᱠᱷᱚᱡ ᱟᱢ ᱴᱷᱮᱡ ᱠᱚ ᱡᱤᱢᱟᱹᱜ ᱠᱟᱱᱟ, ᱯᱨᱚᱵᱷᱩ ᱡᱤᱥᱩ, ᱟᱢᱜᱮ ᱱᱩᱠᱩ ᱵᱩᱜᱤ ᱠᱚᱢ᱾ ᱟᱨ ᱦᱩᱭ ᱫᱟᱲᱮᱭᱟᱜ ᱠᱷᱟᱡ ᱯᱨᱚᱵᱷᱩ, ᱱᱤᱛ ᱞᱤᱧ ᱠᱚᱭ ᱫᱟ, ᱩᱱᱠᱩᱣᱟᱜ ᱨᱩᱣᱟᱹ ᱦᱟᱹᱥᱩ ᱱᱤᱛ ᱜᱮ ᱪᱷᱤᱝ ᱪᱷᱟᱹᱛᱩᱨ ᱪᱟᱵᱟᱜ ᱢᱟ᱾ ᱩᱱᱤ ᱥᱚᱭᱛᱟᱱᱟᱜ ᱟᱭᱟᱜ ᱦᱟᱛ ᱮ ᱞᱟᱜᱟᱣ ᱠᱟᱫᱟ, ᱚᱸᱰᱮ ᱥᱚᱭᱛᱟᱱᱤᱧ ᱞᱟᱜᱟ ᱤᱫᱤᱭᱟ ᱯᱨᱚᱵᱷᱩ ᱡᱤᱥᱩ ᱟᱢᱟᱜ ᱵᱚᱪᱚᱱ ᱛᱮ᱾ ᱟᱨ ᱡᱮᱢᱚᱱ ᱚᱸᱰᱮ ᱡᱟᱦᱟᱸ ᱛᱤᱱᱟᱹᱜ ᱜᱮ ᱢᱩᱥᱠᱤᱞ ᱨᱮ ᱦᱮᱱᱟᱜ ᱠᱚ, ᱠᱚ ᱵᱩᱜᱤᱜ ᱢᱟ᱾ ᱟᱨᱦᱚᱸ ᱯᱨᱚᱵᱷᱩ ᱡᱤᱥᱩ ᱦᱤᱡᱩᱜ ᱠᱟᱱ ᱚᱠᱛᱮ ᱨᱮ ᱟᱢ ᱞᱮ ᱜᱩᱱ ᱢᱟᱱᱟᱣ ᱟᱨ ᱞᱮ ᱡᱚᱦᱟᱨ ᱢᱟ᱾ ᱟᱨ ᱜᱚᱴᱟ ᱫᱷᱟᱹᱨᱛᱤ ᱟᱢᱟᱜ ᱨᱟᱡᱽ ᱫᱚ ᱯᱟᱥᱱᱟᱣ ᱠᱟᱱᱟ ᱯᱨᱚᱵᱷᱩ ᱡᱤᱥᱩ, ᱮᱠᱮᱱ ᱯᱟᱹᱛᱭᱟᱹᱜ ᱞᱟᱹᱜᱤᱫ ᱦᱚᱲ ᱟᱢᱟᱜ ᱧᱩᱛᱩᱢ ᱵᱟᱠᱚ ᱵᱟᱰᱟᱭ ᱛᱮ ᱵᱤᱥᱣᱟᱹᱥ ᱵᱟᱠᱚ ᱟᱹᱭᱠᱟᱹᱣ ᱮᱫᱟ᱾ ᱯᱨᱚᱵᱷᱩ ᱡᱤᱥᱩ, ᱚᱱᱟ ᱤᱭᱟᱹᱛᱮ ᱤᱧ ᱱᱮᱦᱚᱨᱚᱜ ᱠᱟᱱᱟ, ᱤᱥᱚᱨ ᱥᱚᱨᱮᱱ ᱛᱟᱠᱚᱣᱟᱜ ᱜᱷᱟᱨᱚᱸᱡᱽ ᱨᱮ ᱟᱢᱜᱮ ᱨᱟᱡᱽ ᱟᱠᱟᱭ ᱛᱟᱦᱮᱱ ᱢᱮ᱾ ᱟᱨ ᱩᱱᱤ ᱵᱟᱹᱲᱤᱡ ᱞᱩᱥᱤᱯᱷᱚᱨ ᱥᱚᱭᱛᱟᱱ ᱚᱸᱰᱮ ᱨᱟᱡᱚᱜ ᱠᱟᱱ ᱟᱨᱮ ᱛᱚᱝ ᱞᱟᱲᱟ ᱠᱮᱫ ᱠᱚ, ᱢᱩᱥᱠᱤᱞ ᱪᱟᱵᱟ ᱠᱮᱫ ᱠᱚᱣᱟᱭ ᱨᱩᱣᱟᱹ ᱦᱟᱹᱥᱩ ᱛᱮ᱾ ᱚᱱᱟᱛᱮ ᱩᱱᱠᱩ ᱴᱷᱮᱡ ᱠᱷᱚᱡ ᱫᱚ ᱚᱪᱚᱜ ᱤᱫᱤ ᱠᱟᱭ ᱢᱮ, ᱞᱟᱜᱟᱭᱮᱢ ᱯᱨᱚᱵᱷᱩ ᱡᱤᱥᱩ᱾ ᱟᱢᱟᱜ ᱵᱚᱪᱚᱱ ᱛᱮ ᱤᱧ ᱞᱟᱜᱟᱭ ᱫᱮᱭᱟ ᱯᱨᱚᱵᱷᱩ ᱡᱤᱥᱩ, ᱟᱢᱜᱮᱢ ᱢᱮᱱ ᱠᱟᱫᱟ, ᱩᱱᱤ ᱥᱚᱭᱛᱟᱱ ᱫᱚ ᱤᱧ ᱥᱮᱨᱢᱟ ᱨᱟᱡᱽ ᱠᱷᱚᱡ ᱤᱧ ᱞᱮᱵᱮᱫ ᱧᱩᱨᱦᱟᱹ ᱠᱮᱫᱮ ᱛᱮ ᱫᱷᱟᱹᱨᱛᱤ ᱨᱮ ᱨᱟᱡᱚᱜ ᱠᱟᱱᱟ, ᱢᱮᱱᱠᱷᱟᱱ ᱫᱷᱟᱹᱨᱛᱤ ᱨᱮᱦᱚᱸ ᱤᱧ ᱜᱤᱧ ᱥᱤᱨᱡᱟᱹᱣ ᱠᱟᱫᱟ, ᱚᱸᱰᱮ ᱦᱚᱸ ᱵᱟᱹᱧ ᱛᱟᱦᱮᱸ ᱦᱚᱪᱚᱭᱟ ᱥᱚᱭᱛᱟᱱ ᱫᱚ᱾ ᱟᱫᱚ ᱮ ᱫᱩᱞᱟᱹᱲᱤᱭᱟᱹ ᱡᱤᱥᱩ, ᱤᱥᱚᱨ ᱥᱚᱨᱮᱱ ᱛᱟᱠᱚᱣᱟᱜ ᱜᱷᱟᱨᱚᱸᱡᱽ ᱨᱮ ᱟᱢ ᱜᱮ ᱨᱟᱡᱽ ᱟᱠᱟᱭ ᱛᱟᱦᱮᱱ ᱢᱮ᱾ ᱩᱱᱤ ᱥᱚᱭᱛᱟᱱ, ᱵᱟᱹᱲᱤᱡ ᱥᱚᱭᱛᱟᱱ ᱡᱮᱢᱚᱱ ᱩᱱᱠᱩᱣᱟᱜ ᱜᱷᱟᱨᱚᱸᱡᱽ ᱠᱷᱚᱱ ᱚᱪᱚᱜ ᱢᱟ ᱟᱨ ᱥᱩᱠ ᱥᱩᱞᱩᱠ ᱛᱮᱠᱚ ᱛᱟᱦᱮᱱ ᱢᱟ᱾ ᱡᱤᱥᱩ ᱢᱟᱹᱥᱤ ᱧᱩᱛᱩᱢ ᱛᱮᱧ ᱠᱚᱭ ᱠᱮᱫᱟ, ᱟᱢᱮᱱ, ᱟᱢᱮᱱ, ᱟᱢᱮᱱ᱾ ᱦᱟᱞᱮᱞᱩᱭᱟ᱾ ᱟᱪᱪᱷᱟ, ᱴᱷᱤᱠ ᱜᱮᱭᱟ᱾ ᱜᱟᱯᱟ ᱫᱚ ᱵᱟᱝ, ᱢᱮᱭᱟᱝ ᱦᱟᱸᱜ ᱤᱧ ᱪᱟᱞᱟᱜᱼᱟ᱾ ᱩᱱᱠᱤᱱ ᱡᱩᱨᱤ ᱯᱟᱹᱨᱤ ᱠᱤᱱ ᱠᱚᱭᱮᱫ ᱠᱟᱱᱟ ᱩᱱᱠᱤᱱ ᱥᱮᱫ, ᱟᱫᱚ ᱚᱸᱰᱮ ᱠᱷᱚᱱ ᱦᱟᱸᱜ ᱤᱧ ᱯᱷᱳᱱᱟ, ᱦᱳᱭ᱾ ᱦᱳᱭ, ᱦᱳᱭ᱾ ᱟᱫᱚ ᱢᱮᱱᱮᱫ ᱟᱹᱧ, ᱱᱚᱣᱟ ᱱᱟᱦᱟᱜ ᱡᱟᱦᱟᱸ ᱟᱹᱵᱤᱱ ᱵᱤᱱ ᱞᱟᱹᱭᱟᱫ ᱞᱤᱧᱟ ᱡᱮ ᱢᱟᱨᱟᱝ ᱵᱩᱨᱩ, ᱦᱳᱭ, ᱢᱟᱨᱟᱝ ᱵᱩᱨᱩ ᱟᱨ ᱟᱵᱚ ᱤᱥᱚᱨ ᱵᱟᱵᱟ ᱫᱚ ᱟᱹᱠᱤᱱ ᱱᱟᱦᱟᱜ ᱡᱟᱦᱟᱸ ᱡᱚᱴᱟᱣ ᱠᱤᱱ ᱛᱟᱦᱮᱸ ᱞᱮᱱᱟ, ᱜᱟᱛᱮ ᱠᱤᱱ ᱛᱟᱦᱮᱸ ᱞᱮᱱᱟ, ᱵᱟᱝ? ᱦᱮᱸ, ᱜᱟᱛᱮ ᱠᱤᱱ ᱛᱟᱦᱮᱸ ᱠᱟᱱᱟ᱾ ᱟᱫᱚ ᱩᱱᱤ ᱢᱟᱨᱟᱝ ᱵᱩᱨᱩ ᱫᱚ ᱩᱱᱤ ᱫᱚ ᱥᱟᱭᱛᱟᱱᱤ ᱠᱟᱹᱢᱤ ᱮᱦᱚᱵ ᱠᱮᱫᱟ᱾ ᱟᱪᱪᱷᱟ, ᱟᱪᱪᱷᱟ᱾ ᱩᱱᱤ ᱫᱚᱭ ᱢᱮᱱᱫᱟ, "ᱤᱧ ᱜᱤᱧ ᱢᱟᱹᱞᱤᱠᱚᱜᱼᱟ᱾" ᱟᱫᱚᱭ ᱢᱮᱛᱟᱭ ᱠᱟᱱᱟ, "ᱟᱢ ᱫᱚ ᱱᱚᱝᱠᱟ ᱵᱟᱹᱲᱤᱡ ᱵᱟᱹᱲᱤᱡ ᱮᱢ ᱠᱟᱹᱢᱤᱭᱮᱫᱟ, ᱦᱟᱹᱱᱤ ᱠᱩᱲᱤ ᱱᱟᱹᱭ ᱠᱩᱲᱤᱢ ᱜᱟᱹᱫᱩᱡ ᱵᱟᱲᱟ ᱠᱚᱣᱟ ᱦᱚᱲ ᱨᱮᱱ ᱡᱟᱦᱟᱸᱭ ᱜᱮ, ᱟᱫᱚ ᱟᱢ ᱫᱚ ᱱᱚᱰᱮ ᱛᱷᱚᱲᱤᱧ ᱛᱟᱦᱮᱸ ᱦᱚᱪᱚ ᱟᱢᱟ, ᱚᱱᱟ ᱪᱚᱞᱚᱱ ᱫᱚ ᱤᱧ ᱴᱷᱮᱡ ᱵᱟᱝ ᱪᱟᱞᱟᱜᱼᱟ᱾ ᱟᱪᱪᱷᱟ, ᱫᱷᱟᱹᱨᱛᱤ ᱨᱮᱱ ᱢᱟᱹᱞᱤᱠ ᱟᱢ ᱫᱚ ᱵᱟᱢ ᱦᱩᱭ ᱫᱟᱲᱮᱭᱟᱜᱼᱟ᱾" ᱚᱱᱠᱟ ᱠᱤᱱ ᱟᱭᱢᱟ ᱞᱮᱠᱟ ᱚᱱᱠᱟ ᱠᱤᱱ ᱢᱩᱥᱠᱤᱞᱟᱜ ᱠᱟᱛᱷᱟ ᱛᱮᱠᱤᱱ ᱨᱚᱯᱚᱲ ᱡᱷᱟᱜᱽᱲᱟᱭᱮᱱᱟ ᱟᱨ ᱞᱮᱵᱮᱫ ᱞᱮᱵᱮᱫ ᱦᱚᱪᱚᱭᱮᱱᱟ᱾ ᱱᱩᱭ ᱥᱟᱭᱛᱟᱱ ᱫᱚ ᱦᱚᱲ ᱫᱚ ᱩᱱᱤ ᱜᱮᱵᱚ ᱯᱩᱡᱟᱹᱣᱟᱭ ᱠᱟᱱᱟ᱾ ᱚ, ᱢᱟᱨᱟᱝ ᱵᱩᱨᱩ ᱫᱚ ᱡᱟᱦᱟᱸᱭ ᱥᱟᱭᱛᱟᱱᱮ ᱠᱟᱹᱢᱤ ᱠᱮᱫ, ᱩᱱᱤ ᱫᱚ ᱢᱟᱱᱮ ᱟᱠᱚ ᱢᱟᱨᱟᱝ, ᱩᱱᱤ ᱤᱥᱚᱨ ᱵᱟᱵᱟ ᱨᱤᱱ ᱯᱟᱞᱮ ᱢᱤᱥᱨᱟ ᱠᱚᱭ ᱜᱟᱹᱫᱩᱡ ᱵᱟᱲᱟ ᱠᱮᱫ ᱠᱚᱣᱟ ᱪᱮ ᱪᱤᱞᱤ ᱠᱚ? ᱦᱮᱸ, ᱚᱱᱠᱟ ᱟᱠᱚᱣᱟᱜ ᱤᱭᱟᱹ ᱨᱮ, ᱥᱚᱢᱟᱡᱽ ᱨᱮ ᱵᱚᱞᱮ᱾ ᱚ ᱦᱚ, ᱦᱮᱸ᱾ ᱚᱱᱠᱟ ᱵᱟᱭᱵᱮᱞ ᱨᱮ ᱚᱞ ᱦᱮᱱᱟᱜᱼᱟ, ᱚᱱᱟ ᱥᱟᱯᱷᱟ ᱛᱮ ᱦᱮᱱᱟᱜᱼᱟ ᱚᱞ ᱚᱱᱠᱟ ᱜᱮ᱾ ᱚ ᱦᱚ, ᱦᱳᱭ ᱛᱚ᱾ ᱟᱫᱚ ᱩᱱᱤ ᱜᱮᱵᱚ ᱯᱩᱡᱟᱹᱣᱟᱭ ᱠᱟᱱᱟ ᱱᱚᱣᱟ ᱟᱵᱚ ᱚᱛ ᱨᱮᱫᱚ, ᱫᱷᱟᱹᱨᱛᱤ ᱨᱮᱫᱚ᱾ ᱚ ᱦᱚ᱾ ᱟᱫᱚ ᱚᱱᱟ ᱤᱭᱟᱹᱛᱮ ᱩᱱᱤ ᱥᱟᱭᱛᱟᱱ ᱫᱚ ᱠᱷᱟᱹᱞᱤ ᱵᱟᱹᱲᱤᱡ ᱮ ᱵᱟᱰᱟᱭᱟ᱾ ᱚ ᱦᱚ᱾ ᱵᱷᱟᱹᱜᱤᱭᱟᱜ ᱫᱚ ᱵᱟᱭ ᱵᱟᱰᱟᱭᱟ᱾ ᱦᱳᱭ ᱛᱚ᱾ ᱟᱨᱦᱚᱸ ᱚᱱᱮ ᱡᱟᱦᱟᱸ ᱦᱤᱞᱳᱜ ᱫᱚ ᱩᱱᱤ ᱫᱚ ᱢᱟᱭᱟᱝ ᱮ ᱡᱚᱢᱟ, ᱜᱷᱟᱱᱮ ᱫᱚ ᱢᱮᱨᱚᱢ ᱢᱟᱭᱟᱝ, ᱥᱤᱢ ᱢᱟᱭᱟᱝ, ᱥᱩᱠᱨᱤ ᱢᱟᱭᱟᱝ, ᱚᱱᱠᱟ ᱦᱚᱲ ᱢᱟᱭᱟᱝ, ᱩᱱᱤ ᱫᱚ ᱮᱠᱮᱱ ᱢᱟᱭᱟᱝ ᱡᱚᱡᱚᱢᱤᱡ ᱠᱟᱱᱟ᱾ ᱟᱢ ᱫᱚ ᱛᱤᱱ ᱛᱩᱯᱷᱟᱹᱱ ᱪᱟᱵᱟ ᱢᱮᱭᱟ, ᱯᱩᱡᱟᱹᱣᱟᱭ ᱠᱷᱟᱡ ᱟᱨ ᱛᱮᱫ ᱮ ᱢᱩᱥᱠᱤᱞ ᱤᱫᱤ ᱢᱮᱭᱟ᱾ ᱚᱱᱟ ᱛᱮᱜᱮ ᱯᱟᱞᱮ ᱟᱞᱮ ᱦᱚᱸ ᱚᱱᱟ ᱯᱟᱞᱮ ᱦᱚᱲ ᱠᱚᱞᱮ ᱤᱭᱟᱹ ᱪᱟᱵᱟᱭᱮᱱᱟ, ᱵᱚᱸᱜᱟ ᱵᱩᱨᱩ ᱛᱮᱞᱮ ᱨᱚᱦᱚᱲ ᱪᱟᱵᱟᱭᱮᱱᱟ᱾ ᱦᱮᱸ, ᱵᱟᱠᱷᱟᱡ ᱫᱚ ᱜᱚᱴᱟ ᱫᱤᱥᱚᱢ᱾ ᱦᱚᱞᱟ ᱜᱮ, ᱢᱟᱦᱫᱮᱨ ᱦᱤᱞᱳᱜ ᱜᱮ ᱤᱧ ᱱᱚᱣᱟ ᱠᱷᱚᱡ ᱜᱮ ᱤᱭᱩᱴᱤᱭᱩᱵ ᱨᱮᱧ ᱯᱨᱚᱪᱟᱨ ᱤᱧ ᱠᱩᱞ ᱠᱮᱫᱟ, ᱦᱟᱱᱟ ᱥᱟᱦᱮᱵᱽᱜᱚᱸᱡᱽ ᱯᱨᱚᱠᱷᱚᱸᱰ, ᱡᱷᱟᱲᱠᱷᱚᱸᱰ ᱜᱮ, ᱱᱟᱛᱮ ᱩᱛᱛᱚᱨ ᱥᱮᱫ᱾ ᱥᱟᱦᱮᱵᱽᱜᱚᱸᱡᱽ, ᱯᱟᱠᱩᱲ, ᱜᱳᱰᱰᱟ, ᱵᱳᱨᱤᱭᱳ, ᱚᱱᱟ ᱠᱚᱨᱮ ᱫᱚ ᱯᱟᱲᱟᱜ ᱠᱟᱱᱟ᱾ ᱚᱱᱟ ᱱᱟᱠᱷᱟ ᱨᱮ ᱟᱫᱚ ᱢᱤᱫᱴᱮᱡ ᱯᱚᱛᱨᱚᱠᱟᱨ ᱢᱚᱦᱟᱥᱚᱭᱟᱜ ᱯᱷᱳᱱ ᱱᱚᱢᱵᱚᱨ ᱛᱟᱦᱮᱸ ᱠᱟᱱᱟ, ᱚᱱᱟᱧ ᱞᱟᱜᱟᱣ ᱞᱮᱫᱟ᱾ ᱟᱫᱚ ᱞᱤᱧ ᱜᱟᱞᱢᱟᱨᱟᱣ ᱠᱮᱫ ᱠᱷᱟᱡ ᱫᱚ ᱮᱱᱠᱷᱟᱱ ᱫᱚ ᱟᱹᱰᱤ ᱢᱩᱥᱠᱤᱞ ᱨᱮ ᱦᱮᱱᱟᱜ ᱞᱮᱭᱟ ᱟᱞᱮ ᱥᱮᱫ ᱦᱚᱸ᱾ ᱟᱫᱚᱧ ᱢᱮᱛᱟᱫᱮᱭᱟᱹᱧ, ᱡᱚᱛᱚ ᱦᱚᱲ ᱤᱥᱟᱹᱭ ᱪᱟᱵᱟᱜ ᱯᱮ, ᱯᱩᱡᱟᱹ ᱯᱟᱴ ᱛᱮᱫᱚ ᱪᱮᱫ ᱦᱚᱸ ᱵᱟᱯᱮ ᱪᱤᱠᱟ ᱫᱟᱲᱮᱭᱟᱜᱼᱟ, ᱩᱱᱤ ᱫᱚ ᱥᱟᱭᱛᱟᱱ ᱜᱮᱭ ᱨᱟᱡᱚᱜ ᱠᱟᱱᱟ᱾ ᱟᱨ ᱚᱱᱛᱮ ᱨᱮ ᱠᱷᱟᱫᱟᱱ ᱠᱚᱠᱚ ᱞᱟᱭᱮᱫ ᱛᱟᱯᱮ, ᱩᱱᱠᱩ ᱫᱚ ᱚᱱᱟ ᱥᱟᱭᱛᱟᱱ ᱨᱮᱱ ᱦᱚᱲ ᱠᱟᱱᱟ ᱠᱚ, ᱥᱟᱭᱛᱟᱱ ᱞᱮᱠᱟ ᱜᱮ ᱵᱟᱹᱲᱤᱡᱟᱜ ᱠᱚ ᱠᱟᱹᱢᱤ ᱠᱟᱱᱟ᱾ ᱟᱢᱟᱜ ᱡᱩᱢᱤ ᱦᱟᱥᱟᱭ ᱞᱟ ᱵᱟᱹᱲᱤᱡ ᱪᱟᱵᱟᱭᱟᱭ, ᱚᱱᱠᱟᱱ ᱠᱚ ᱠᱟᱱᱟ ᱠᱚ, ᱠᱚᱭᱞᱟ ᱠᱚ ᱩᱰᱩᱝᱟ ᱛᱚ᱾ ᱦᱳᱭ ᱛᱚ, ᱮᱱᱠᱷᱟᱱ ᱚᱱᱟ ᱠᱷᱟᱫᱟᱱ ᱠᱚᱨᱮ ᱦᱚᱸ ᱡᱮᱢᱚᱱ ᱩᱱᱠᱩ ᱠᱚ ᱤᱥᱟᱹᱭ ᱵᱟᱲᱟ ᱞᱮᱱᱠᱷᱟᱱ ᱫᱚ ᱠᱷᱟᱫᱟᱱ ᱠᱚᱨᱮ ᱦᱚᱸ ᱩᱱᱠᱩ ᱢᱟᱯᱷᱤᱭᱟ ᱠᱚᱠᱚ ᱵᱚᱛᱚᱨᱚᱜᱼᱟ ᱯᱟᱞᱮᱱ ᱪᱮ? ᱵᱚᱛᱚᱨ ᱫᱚ ᱪᱮᱫ, ᱮᱠᱫᱚᱢ ᱠᱚ ᱫᱟᱹᱲ ᱩᱛᱟᱹᱨᱟ ᱚᱸᱰᱮ ᱠᱷᱚᱡ᱾ ᱟᱪᱪᱷᱟ᱾ ᱤᱥᱚᱨ ᱴᱷᱮᱡ ᱵᱚ ᱠᱚᱭᱟ ᱚᱱᱟ, ᱩᱱᱠᱩ ᱢᱟᱯᱷᱤᱭᱟ ᱜᱩᱱᱰᱟ ᱜᱟᱨᱫᱤ ᱛᱤᱱᱟᱹᱜ ᱦᱮᱱᱟᱜ ᱠᱚᱣᱟ, ᱩᱱᱠᱩ ᱡᱚᱛᱚ ᱠᱚ ᱚᱪᱚᱜ ᱪᱟᱵᱟᱜᱼᱟ᱾ ᱮᱱᱛᱮ ᱤᱥᱚᱨ ᱫᱚ ᱫᱷᱟᱹᱨᱛᱤ ᱟᱨ ᱥᱮᱨᱢᱟ ᱨᱮᱱ ᱨᱟᱡᱟ ᱠᱟᱱᱟᱭ ᱛᱚ᱾ ᱟᱢ ᱡᱩᱫᱤᱢ ᱠᱚᱭ ᱞᱮᱠᱷᱟᱡ, ᱱᱚᱰᱮ ᱫᱚ ᱟᱞᱮ ᱟᱹᱰᱤ ᱟᱸᱴ ᱠᱚ ᱛᱚᱞ ᱞᱟᱲᱟᱣᱮᱫ ᱞᱮᱭᱟ, ᱱᱩᱠᱩ ᱢᱟᱯᱷᱤᱭᱟ ᱠᱚ ᱡᱮᱢᱚᱱ ᱠᱚ ᱪᱟᱵᱟᱜ ᱢᱟ᱾ ᱮᱠᱫᱚᱢ ᱤᱥᱚᱨ ᱵᱟᱵᱟ ᱟᱭᱟᱜ ᱥᱮᱨᱢᱟ ᱨᱟᱡᱽ ᱠᱷᱚᱱ ᱚᱠᱟ ᱠᱷᱚᱡ ᱪᱚ ᱜᱚᱨᱟ ᱯᱟᱞᱴᱚᱱᱮ ᱠᱩᱞ ᱠᱚᱣᱟ, ᱩᱱᱠᱩ ᱥᱟᱵ ᱠᱚ ᱞᱟᱹᱜᱤᱫ᱾ ᱚᱛ ᱨᱮ ᱯᱩᱞᱤᱥ ᱠᱚ ᱵᱟᱠᱚ ᱥᱟᱥᱟᱵᱼᱟ? ᱦᱳᱭ, ᱦᱳᱭ, ᱦᱳᱭ᱾ ᱚᱱᱠᱟ ᱩᱱᱤ ᱜᱚᱨᱟ ᱯᱟᱞᱴᱚᱱᱮ ᱠᱩᱞ ᱠᱚᱣᱟ, ᱯᱷᱟᱹᱫ ᱯᱷᱟᱹᱫ ᱠᱮ ᱯᱷᱟᱹᱫ, ᱞᱟᱠᱷ ᱞᱟᱠᱷ ᱦᱚᱲᱮ ᱠᱩᱞ ᱠᱚᱣᱟ᱾ ᱟᱨ ᱩᱱᱠᱩ ᱵᱚᱛᱚᱨ ᱛᱮᱠᱚ ᱫᱟᱹᱲ ᱪᱟᱵᱟᱭᱟ, ᱟᱨ ᱵᱟᱝᱠᱷᱟᱡ ᱠᱚ ᱥᱟᱵ ᱤᱫᱤ ᱠᱚᱣᱟ ᱩᱱᱠᱩ ᱡᱮᱦᱮᱞ ᱛᱮ᱾ ᱦᱳᱭ, ᱟᱫᱚ ᱚᱱᱟ ᱠᱚᱨᱮᱱ ᱦᱚᱸ ᱦᱚᱲ ᱤᱥᱟᱹᱭᱚᱜ ᱫᱚᱨᱠᱟᱨ ᱠᱟᱱᱟ ᱦᱩᱱᱟᱹᱝ ᱱᱤᱛᱚᱜ ᱢᱟ᱾ ᱦᱮᱸ, ᱚᱱᱛᱮ ᱨᱮᱦᱚᱸ ᱟᱹᱰᱤ ᱠᱚᱢ ᱤᱥᱟᱹᱭ ᱦᱮᱱᱟᱜ ᱠᱚᱣᱟ, ᱢᱮᱱᱟᱜ ᱫᱚ ᱢᱮᱱᱟᱜ ᱠᱚᱜᱮᱭᱟ, ᱵᱚᱞᱮ ᱟᱹᱰᱤ ᱠᱚᱢ, ᱚᱱᱮ ᱚᱱᱠᱟ ᱵᱟᱠᱚ ᱵᱩᱡᱷᱟᱹᱣ ᱛᱚ᱾ ᱦᱳᱭ, ᱦᱳᱭ, ᱟᱨ ᱠᱚᱭ ᱡᱚᱝ ᱵᱟᱠᱚ ᱯᱟᱞᱮ ᱢᱮᱱᱟ᱾ ᱠᱚᱭ ᱡᱚᱝ ᱯᱟᱞᱮ ᱵᱟᱠᱚ ᱜᱟᱱᱮᱜᱼᱟ᱾ ᱦᱮᱸ, ᱵᱟᱠᱚ ᱵᱟᱲᱟᱭᱟ, ᱮᱱᱛᱮ ᱡᱤᱥᱩ ᱧᱩᱛᱩᱢ ᱜᱮ ᱵᱟᱢ ᱵᱟᱲᱟᱭ ᱠᱷᱟᱡ ᱫᱚ ᱠᱚᱭ ᱡᱚᱝ ᱦᱚᱸᱛᱚ ᱵᱟᱝ, ᱚᱠᱟ ᱠᱷᱚᱡ ᱮᱢ ᱠᱚᱭᱟ ᱛᱚ? ᱦᱳᱭ, ᱦᱳᱭ᱾ ᱮᱱᱠᱷᱟᱱ ᱢᱟ ᱟᱹᱰᱤ ᱪᱮᱦᱨᱟ ᱦᱩᱱᱟᱹᱝ, ᱮᱱᱠᱷᱟᱱ ᱢᱟ ᱟᱹᱰᱤ ᱪᱮᱦᱨᱟ ᱦᱩᱱᱟᱹᱝ, ᱡᱚᱠᱷᱚᱱ ᱚᱱᱟ ᱠᱚᱨᱮ ᱢᱟᱯᱷᱤᱭᱟ ᱠᱚ ᱠᱟᱵᱽᱡᱟ ᱟᱠᱟᱫᱼᱟ, ᱮᱱᱠᱷᱟᱱ ᱚᱱᱟ ᱠᱚ ᱤᱥᱟᱹᱭ ᱞᱮᱱᱠᱷᱟᱱ ᱢᱟ, ᱮᱱᱠᱷᱟᱱ ᱟᱠᱚ ᱢᱟ ᱞᱟᱜᱟ ᱦᱚᱸ ᱵᱟᱝ ᱦᱩᱭᱩᱜᱼᱟ, ᱡᱮᱢᱚᱱ ᱤᱥᱚᱨ ᱵᱟᱵᱟ ᱴᱷᱮᱱ ᱠᱚᱭ ᱞᱮᱠᱷᱟᱱ ᱜᱮ᱾ ᱵᱟᱵᱟ ᱥᱮᱫ ᱠᱷᱚᱡ, ᱦᱮᱸ, ᱩᱱᱤ ᱜᱮ, ᱩᱱᱤ ᱥᱮᱫ ᱠᱷᱚᱡ ᱠᱚ ᱵᱚᱛᱚᱨ ᱛᱮᱠᱚ ᱫᱟᱹᱲᱟ, ᱡᱟᱣ ᱦᱤᱞᱳᱜ ᱩᱱᱤ ᱵᱚᱛᱚᱨ ᱦᱚᱪᱚ ᱠᱚᱣᱟ᱾ ᱦᱳᱭ ᱛᱚ᱾ ᱮᱱᱠᱷᱟᱱ ᱢᱟ ᱱᱤᱛᱚᱜ ᱦᱚᱸ ᱟᱞᱮ ᱢᱟ ᱵᱩᱨᱩ ᱠᱚᱪᱟ ᱵᱟᱹᱫᱽ ᱠᱟᱱᱟ ᱛᱟᱞᱮ, ᱮᱱᱠᱷᱟᱱ ᱢᱟ ᱪᱮᱫ ᱦᱚᱸ ᱵᱚᱛᱚᱨ ᱜᱮ ᱵᱟᱭ ᱛᱟᱦᱮᱱᱟ, ᱦᱮᱸ? ᱦᱮᱸ, ᱦᱮᱸ᱾ ᱜᱟᱹᱲᱤ ᱠᱚᱦᱚᱸ ᱠᱚ ᱞᱟᱜᱟ ᱠᱚᱣᱟ? ᱜᱟᱹᱭ ᱠᱚᱫᱚ ᱛᱟᱹᱨᱩᱵ ᱠᱚᱠᱚ ᱡᱚᱢ ᱠᱚᱣᱟ ᱮᱱᱛᱮ, ᱚᱱᱟ ᱵᱤᱨ ᱜᱟᱡᱟᱲ ᱨᱮᱫᱚ ᱠᱚ ᱛᱟᱦᱮᱱ ᱜᱮᱭᱟ ᱛᱚ᱾ ᱢᱮᱱᱠᱷᱟᱱ ᱠᱚᱭ ᱞᱮᱠᱷᱟᱡ ᱫᱚ ᱩᱱᱠᱩ ᱛᱟᱹᱨᱩᱵ ᱠᱚᱦᱚᱸ ᱠᱚ ᱟᱸᱡᱚᱢᱟ, ᱵᱟᱠᱚ ᱢᱩᱥᱠᱤᱞ ᱠᱚᱣᱟ, ᱵᱟᱠᱚ ᱠᱷᱟᱛᱱᱟ ᱠᱚᱣᱟ᱾ ᱦᱳᱭ, ᱦᱳᱭ᱾ ᱟᱫᱚ ᱡᱟᱣᱜᱮ ᱢᱤᱫ ᱢᱚᱛ ᱛᱮ ᱠᱚᱭ ᱦᱩᱭᱩᱜᱼᱟ᱾ ᱦᱳᱭ᱾ ᱵᱟᱭᱵᱮᱞ ᱨᱮᱫᱚ ᱱᱚᱝᱠᱟ, ᱟᱸᱡᱚᱢ ᱞᱮᱢ ᱱᱟᱦᱟᱜ ᱟᱨ ᱢᱤᱫ ᱠᱟᱛᱷᱟ, ᱵᱟᱭᱵᱮᱞ ᱨᱮᱫᱚ ᱱᱚᱝᱠᱟ ᱦᱮᱱᱟᱜᱼᱟ, ᱡᱩᱫᱤ ᱫᱷᱟᱹᱨᱛᱤ ᱨᱮ ᱢᱤᱢᱤᱫ ᱟᱛᱳ ᱨᱮ ᱜᱚᱴᱟ ᱫᱤᱥᱚᱢ ᱢᱤᱢᱤᱫ ᱦᱚᱲ, ᱟᱛᱳ ᱟᱛᱳ ᱨᱮᱱ ᱦᱚᱲ ᱡᱚᱛᱚ ᱠᱚ ᱤᱥᱟᱹᱭ ᱪᱟᱵᱟᱜ ᱢᱟ ᱟᱨ ᱚᱸᱰᱮ ᱠᱚ ᱠᱚᱭ ᱢᱟ, ᱮᱠᱫᱚᱢ ᱥᱮᱨᱢᱟ ᱨᱟᱡᱽ ᱫᱚ ᱱᱚᱣᱟ ᱫᱷᱟᱹᱨᱛᱤ ᱨᱮᱦᱚᱸᱧ ᱵᱮᱱᱟᱣᱟ᱾ ᱡᱤᱥᱩᱭ ᱚᱱᱠᱟ ᱟᱠᱟᱫᱟ᱾ ᱦᱳᱭ, ᱦᱳᱭ᱾ ᱟᱫᱚ ᱚᱱᱮ ᱚᱱᱠᱟ ᱵᱟᱠᱚ ᱵᱩᱡᱷᱟᱹᱣ ᱫᱟ ᱯᱩᱡᱟᱹ ᱯᱟᱴ ᱦᱚᱲ, ᱫᱤᱠᱩ ᱠᱚᱢᱟ ᱵᱩᱡᱷᱟᱹᱣ ᱜᱮᱠᱚ ᱵᱩᱡᱷᱟᱹᱣ ᱫᱟ, ᱵᱟᱝ ᱠᱚ ᱵᱟᱝ, ᱟᱵᱚ ᱦᱚᱲ ᱦᱚᱸ ᱵᱟᱠᱚ ᱵᱩᱡᱷᱟᱹᱣ ᱫᱟ᱾ ᱦᱳᱭ ᱛᱚ᱾ ᱟᱫᱚ ᱩᱱᱠᱩ ᱛᱤᱱᱟᱹᱜ ᱤᱧ ᱢᱮᱛᱟᱜ ᱠᱚᱣᱟ, ᱦᱚᱞᱟ ᱢᱟᱦᱱᱫᱮᱨ ᱦᱤᱞᱳᱜ ᱤᱧ ᱨᱮᱠᱚᱨᱰ ᱦᱚᱪᱚ ᱠᱮᱫ ᱠᱚᱣᱟ, ᱟᱨ ᱠᱚ ᱟᱲᱟᱜ ᱮᱫᱟ, ᱧᱮᱞ ᱠᱮᱫᱟ ᱦᱚᱞᱟ, ᱤᱧ ᱧᱮᱞ ᱞᱮᱫᱟ ᱤᱧ ᱦᱚᱸ᱾ ᱟᱫᱚ ᱠᱚ ᱱᱚᱝᱠᱟᱭᱮᱫᱟ, ᱢᱟ ᱱᱚᱣᱟ ᱠᱟᱛᱷᱟ ᱟᱸᱡᱚᱢ ᱯᱮ, ᱤᱥᱚᱨ ᱵᱟᱵᱟ ᱜᱮ ᱢᱟᱹᱞᱤᱠ ᱫᱚ ᱱᱚᱣᱟ ᱫᱷᱟᱹᱨᱛᱤ ᱨᱮᱱ ᱦᱚᱸ, ᱟᱨ ᱚᱱᱟ ᱵᱚ ᱯᱩᱡᱟᱹ ᱯᱟᱴ ᱠᱚ ᱞᱟᱹᱭᱮᱫ ᱠᱟᱱ, ᱚᱱᱟ ᱦᱚᱸ ᱵᱮᱠᱟᱨ ᱜᱮᱭᱟ᱾ ᱦᱳᱭ, ᱦᱳᱭ᱾ ᱚᱱᱟ ᱫᱚ ᱟᱢᱫᱟᱡᱤ ᱚᱱᱫᱷ ᱵᱤᱥᱣᱟᱹᱥ ᱠᱟᱱᱟ ᱚᱱᱟ ᱫᱚ᱾ ᱦᱳᱭ ᱛᱚ᱾ ᱟᱫᱚ ᱟᱢ ᱫᱚ ᱯᱟᱥᱮᱡ ᱤᱧ ᱩᱢᱮᱨ ᱠᱷᱚᱡ ᱫᱚᱢ ᱠᱟᱹᱴᱤᱡ ᱜᱮᱭᱟ, ᱚᱱᱟᱛᱮ ᱵᱟᱹᱵᱩᱧ ᱢᱮᱛᱟᱢᱟ᱾ ᱦᱳᱭ, ᱦᱳᱭ᱾ ᱤᱧ ᱫᱚ ᱩᱢᱮᱨ ᱞᱟᱹᱴᱩ ᱜᱮᱛᱤᱧᱟ, 40-45 ᱦᱩᱭᱩᱜ ᱠᱟᱱ ᱛᱤᱧᱟ᱾ ᱦᱳᱭ ᱛᱚ, ᱦᱳᱭ ᱛᱚ᱾ ᱤᱧ ᱫᱚ ᱵᱟᱝᱟ᱾ ᱟᱢ ᱫᱚ ᱯᱟᱥᱮᱡ 25 ᱜᱟᱱ ᱦᱩᱭᱩᱜ ᱠᱟᱱᱟ, 25᱾ ᱦᱳᱭ, ᱟᱢ ᱫᱚ ᱛᱚᱵᱮ ᱦᱟᱨᱟ ᱜᱚᱫᱚᱜ ᱜᱤᱫᱽᱨᱟᱹ ᱠᱟᱱᱟᱢ᱾ ᱦᱳᱭ, ᱦᱳᱭ᱾ ᱟᱫᱚ ᱱᱤᱛᱚᱜ ᱟᱫᱚ ᱱᱚᱣᱟ ᱦᱟᱨᱟᱜ ᱚᱵᱚᱥᱛᱟ ᱨᱮᱜᱮ ᱟᱹᱰᱤ ᱡᱳᱨ ᱢᱩᱥᱠᱤᱞ ᱨᱮ ᱢᱮᱱᱟᱜ ᱞᱮᱠᱷᱟᱱ, ᱟᱫᱚ ᱢᱮᱱᱮᱫᱼᱟ ᱦᱟᱯᱮ ᱥᱮ, ᱟᱨ ᱤᱭᱩᱴᱩᱵᱽ ᱠᱚᱦᱚᱸ ᱤᱧ ᱫᱩᱧ ᱧᱮᱞ ᱵᱟᱲᱟᱭ ᱜᱮᱭᱟ ᱦᱚᱲᱟᱜ ᱠᱚ, ᱟᱫᱚ ᱚᱱᱠᱟᱜᱮ ᱢᱮᱱᱮᱫ ᱟᱹᱧ ᱦᱟᱯᱮ ᱥᱮ ᱱᱚᱣᱟ ᱠᱚ ᱦᱚᱨ ᱫᱤᱥᱟᱹ ᱦᱚᱲ ᱢᱟᱠᱚ ᱩᱫᱩᱜᱮᱜᱼᱟ, ᱟᱨ ᱤᱧ ᱠᱷᱚᱵᱚᱨᱤᱧ ᱦᱟᱛᱟᱣᱟ, ᱟᱨ ᱱᱚᱣᱟ ᱠᱚᱦᱚᱸ ᱨᱩᱣᱟᱹ ᱦᱟᱹᱥᱩᱜ ᱠᱟᱱᱟᱞᱮ᱾ ᱟᱨ ᱱᱚᱜᱼᱚᱭ ᱥᱩᱨ ᱫᱤᱱ ᱜᱮ ᱟᱹᱰᱤ ᱜᱟᱱ ᱥᱩᱠᱨᱤ ᱛᱟᱞᱮ ᱠᱚ ᱜᱚᱡ ᱮᱱᱟ᱾ ᱦᱮᱸ, ᱦᱮᱸ, ᱦᱮᱸ᱾ ᱥᱩᱠᱨᱤ ᱠᱚᱠᱚ ᱜᱚᱡ ᱮᱱ ᱛᱟᱞᱮᱭᱟ᱾ ᱦᱚᱸ, ᱥᱩᱠᱨᱤ ᱯᱮ ᱟᱹᱥᱩᱞ ᱠᱟᱜ ᱠᱚᱣᱟ ᱡᱟᱹᱱᱤᱡ? ᱦᱳᱭ, ᱥᱩᱠᱨᱤ ᱠᱚ ᱟᱹᱰᱤ ᱜᱟᱱ ᱞᱮ ᱟᱹᱥᱩᱞ ᱟᱠᱟᱫ ᱠᱚᱣᱟ, ᱩᱱᱠᱩ ᱦᱚᱸᱠᱚ ᱜᱚᱡ ᱮᱱᱟ᱾ ᱮᱱᱠᱷᱟᱱ ᱟᱹᱰᱤ ᱡᱳᱨ ᱪᱤᱱᱛᱟᱹ᱾ ᱦᱮᱸ, ᱯᱩᱸᱰ ᱥᱩᱠᱨᱤ ᱥᱮ ᱩᱱᱠᱩ ᱦᱮᱸᱫᱮ ᱠᱚ? ᱩᱱᱠᱩ ᱫᱚ ᱪᱮᱫ ᱠᱚ ᱢᱮᱱᱟ, ᱚᱱᱠᱟ ᱫᱚ ᱯᱮᱭᱟ ᱫᱚ ᱯᱩᱸᱰ ᱠᱚᱠᱚ ᱛᱟᱦᱮᱸ ᱞᱮᱱᱟ ᱟᱨ ᱟᱴᱴᱤ ᱫᱚ ᱦᱮᱸᱫᱮ ᱦᱮᱸᱫᱮ ᱠᱚᱠᱚ ᱛᱟᱦᱮᱸ ᱠᱟᱱᱟ᱾ ᱦᱮᱸ, ᱦᱮᱸ, ᱟᱪᱪᱷᱟ, ᱟᱪᱪᱷᱟ᱾ ᱩᱱᱠᱩ ᱞᱟᱹᱴᱩ ᱞᱟᱹᱴᱩ ᱥᱩᱠᱨᱤ ᱵᱟᱝ? ᱦᱳᱭ, ᱞᱟᱹᱴᱩ ᱥᱩᱠᱨᱤ, ᱦᱳᱭ᱾ ᱟᱯᱮ ᱥᱮᱫ ᱫᱚ ᱥᱩᱠᱨᱤ ᱡᱤᱞ ᱪᱮᱫ ᱞᱮᱠᱟ ᱫᱚᱨ? ᱥᱩᱠᱨᱤ ᱡᱤᱞ ᱫᱚ ᱟᱞᱮ ᱥᱮᱫ ᱫᱚ ᱪᱮᱫ ᱠᱚ ᱢᱮᱱᱟ, 400 ᱴᱟᱠᱟ ᱯᱟᱠᱟ ᱯᱟᱠᱤ ᱢᱮᱱᱟᱜᱼᱟ᱾ ᱱᱚᱛᱮ ᱫᱚ 300 ᱢᱮᱱᱟᱜᱼᱟ, ᱛᱚᱵᱮ 100 ᱴᱟᱠᱟ ᱠᱚᱢ ᱜᱮᱭᱟ᱾ ᱦᱳᱭ, ᱦᱳᱭ᱾ ᱱᱚᱣᱟ ᱫᱚ ᱵᱟᱝᱜᱟᱞ, ᱦᱩᱜᱽᱞᱤ ᱰᱤᱥᱴᱨᱤᱠᱴ ᱠᱟᱱᱟ, ᱳᱭᱮᱥᱴ ᱵᱮᱝᱜᱚᱞ ᱠᱟᱱᱟ, ᱦᱩᱜᱽᱞᱤ ᱰᱤᱥᱴᱨᱤᱠᱴ᱾ ᱦᱳᱭ ᱛᱚ, ᱦᱳᱭ ᱛᱚ᱾ ᱚᱱᱟ ᱠᱳᱞᱠᱟᱛᱟ ᱯᱷᱮᱰ ᱨᱮᱜᱮ ᱦᱮᱱᱟᱜ ᱞᱮᱭᱟ᱾ ᱠᱳᱞᱠᱟᱛᱟ, ᱦᱩᱜᱽᱞᱤ, ᱦᱟᱣᱲᱟ, ᱵᱚᱨᱫᱷᱚᱢᱟᱱ, ᱫᱟᱨᱡᱤᱞᱤᱝ, ᱱᱚᱣᱟ ᱠᱚᱫᱚ ᱥᱩᱨ ᱥᱩᱨ ᱨᱮᱜᱮ ᱦᱮᱱᱟᱜ ᱞᱮᱭᱟ᱾ ᱦᱳᱭ, ᱦᱳᱭ᱾ ᱟᱫᱚ ᱱᱚᱜᱼᱚ ᱱᱚᱣᱟ ᱜᱮ, ᱟᱫᱚ ᱟᱞᱮ ᱞᱮ ᱢᱮᱱᱮᱫᱼᱟ, ᱥᱩᱠᱨᱤ ᱠᱚᱢᱟ ᱠᱚ ᱜᱩᱡᱩᱜ ᱠᱟᱱᱟ, ᱯᱟᱪᱮᱫ ᱦᱚᱲ ᱠᱚ ᱟᱨᱦᱚᱸ ᱞᱮ ᱜᱩᱡᱩᱜᱼᱟ, ᱚᱱᱠᱟᱭᱮᱫ ᱞᱮ᱾ ᱟᱨ ᱟᱞᱮ ᱢᱟ ᱚᱲᱟᱜ ᱨᱮ ᱫᱤᱱ ᱜᱮᱞᱮ ᱨᱩᱣᱟᱹ ᱦᱟᱹᱥᱩᱜ ᱠᱟᱱᱟ, ᱟᱨ ᱱᱚᱣᱟ ᱠᱷᱚᱵᱚᱨ ᱠᱚᱧ ᱟᱸᱡᱚᱢᱮᱫᱼᱟ ᱡᱮ ᱢᱟᱯᱷᱤᱭᱟ ᱠᱚᱭ ᱞᱟᱜᱟ ᱠᱚᱣᱟ, ᱤᱥᱚᱨ ᱵᱟᱵᱟ ᱴᱷᱮᱱ ᱠᱚᱭ ᱡᱚᱝ ᱪᱮᱫ ᱞᱮᱠᱷᱟᱱ, ᱮᱱᱠᱷᱟᱱ ᱟᱨᱦᱚᱧ ᱩᱭᱦᱟᱹᱨᱮᱜᱼᱟ, ᱟᱞᱮ ᱢᱟ ᱵᱩᱨᱩ ᱠᱚᱪᱟ ᱵᱟᱹᱫᱽ ᱠᱚ, ᱮᱱᱠᱷᱟᱱ ᱜᱟᱹᱰᱤ ᱞᱟᱜᱟ ᱦᱚᱸ ᱱᱚᱛᱮ ᱵᱟᱞᱮ ᱥᱚᱢᱚᱭ, ᱟᱨ ᱫᱤᱱ ᱜᱮ ᱟᱞᱮ ᱦᱚᱥᱯᱤᱴᱟᱞ ᱜᱮᱞᱮ ᱪᱟᱞᱟᱜᱼᱟ, ᱫᱤᱱ ᱜᱮ ᱦᱚᱥᱯᱤᱴᱟᱞ ᱞᱮ ᱪᱟᱞᱟᱜᱼᱟ᱾ ᱮᱱᱠᱷᱟᱱ ᱚᱠᱟᱨᱮ ᱵᱟᱹᱫᱽ ᱨᱮᱦᱚᱸ ᱚᱠᱟ ᱞᱮᱠᱟᱢ ᱦᱚᱨᱦᱚᱭᱟ ᱟᱨ ᱚᱠᱟ ᱞᱮᱠᱟ ᱦᱚᱥᱯᱤᱴᱟᱞ ᱮᱢ ᱪᱟᱞᱟᱜᱼᱟ, ᱚᱱᱟᱞᱮ ᱢᱮᱱᱮᱫᱼᱟ᱾ ᱟᱫᱚ ᱚᱲᱟᱜ ᱨᱮ ᱞᱟᱹᱭ ᱫᱩᱧ ᱞᱟᱹᱭ ᱟᱠᱚ ᱠᱟᱱ ᱜᱮᱭᱟ, ᱟᱫᱚ ᱢᱮᱱᱮᱫᱼᱟ ᱦᱟᱯᱮ ᱩᱱᱠᱩ ᱤᱥᱚᱨ ᱵᱟᱵᱟ ᱴᱷᱮᱱ ᱡᱟᱦᱟᱸᱭ ᱠᱚᱭ ᱡᱚᱝ ᱠᱚᱠᱚ ᱪᱮᱫ ᱟᱠᱟᱫ, ᱩᱱᱠᱩ ᱥᱟᱞᱟᱜ ᱜᱟᱞᱢᱟᱨᱟᱣ ᱦᱩᱭᱩᱜᱼᱟ, ᱟᱨ ᱩᱱᱠᱩ ᱡᱩᱫᱤ ᱠᱚ ᱫᱤᱥ ᱦᱩᱫᱤᱥ ᱠᱚ ᱞᱟᱹᱭ ᱟᱵᱚᱱᱟ, ᱮᱱᱠᱷᱟᱱ ᱵᱚᱸᱜᱟ ᱵᱩᱨᱩ ᱡᱟᱦᱟᱸ ᱵᱚ ᱢᱮᱱᱟᱜ ᱟᱠᱟᱫ ᱵᱚᱱᱟ, ᱡᱟᱦᱟᱸᱭ ᱠᱚ ᱢᱮᱱᱮᱜᱼᱟ ᱥᱟᱭᱛᱟᱱ ᱠᱟᱱᱟᱭ, ᱡᱮ ᱱᱩᱭ ᱫᱚ ᱤᱥᱚᱨ ᱵᱟᱵᱟ ᱥᱟᱞᱟᱜ ᱮ ᱡᱚᱴᱟᱣ ᱞᱮᱱᱟ ᱟᱨ ᱩᱱᱤ ᱫᱚᱭ ᱛᱷᱟᱹᱭᱟᱹ ᱧᱩᱨᱦᱟᱹᱣ ᱟᱠᱟᱫᱮᱭᱟ ᱞᱟᱛᱟᱨ ᱫᱤᱥᱚᱢ ᱨᱮ, ᱟᱨ ᱦᱮᱸ, ᱦᱮᱸ᱾ ᱱᱤᱛᱚᱜ ᱞᱟᱛᱟᱨ ᱫᱤᱥᱚᱢ ᱨᱮ ᱟᱵᱚᱣᱟᱜ ᱟᱹᱰᱤ ᱡᱳᱨ ᱢᱟᱱᱮ ᱨᱩᱣᱟᱹ ᱦᱟᱹᱥᱩ ᱨᱮ ᱢᱮᱱᱟᱜ ᱵᱚᱱᱟ, ᱟᱨ ᱱᱚᱣᱟ ᱠᱚ ᱪᱮᱫ ᱞᱮᱠᱟ ᱵᱚᱱ ᱵᱟᱧᱪᱟᱣᱟ? ᱟᱫᱚ ᱤᱧ ᱢᱟ ᱱᱤᱛᱚᱜ ᱱᱟᱦᱟᱜ ᱵᱚᱭᱮᱥ ᱠᱚᱛᱤᱧ ᱢᱟ ᱠᱚᱢ ᱜᱮᱭᱟ, ᱟᱫᱚ ᱡᱩᱫᱤᱧ ᱤᱥᱟᱹᱭ ᱞᱮᱱᱠᱷᱟᱱ ᱦᱚᱲ ᱠᱚ ᱢᱮᱱᱟ, ᱮᱴᱟᱜ ᱡᱟᱹᱛ ᱠᱩᱲᱤ ᱠᱚ ᱵᱟᱠᱚ ᱮᱢᱚᱜᱼᱟ, ᱚᱱᱠᱟᱭᱟᱠᱚ᱾ ᱟᱨᱮ, ᱠᱩᱲᱤ ᱠᱚᱫᱚ ᱪᱮᱫ, ᱟᱢ ᱞᱟᱹᱜᱤᱫ ᱵᱚ ᱠᱚᱭᱟ ᱟᱨ ᱠᱩᱲᱤ ᱟᱢ ᱴᱷᱮᱡ ᱠᱚ ᱟᱹᱪᱩᱨ ᱵᱟᱲᱟᱭᱟ ᱵᱟᱯᱞᱟᱜ ᱞᱟᱹᱜᱤᱫ᱾ ᱟᱢ ᱫᱚ ᱪᱮᱫ ᱮᱢ ᱢᱩᱥᱠᱤᱞᱚᱜ ᱠᱟᱱᱟ? ᱦᱳᱭ ᱛᱚ᱾ ᱟᱢ ᱫᱚ ᱟᱞᱚᱢ ᱪᱤᱱᱛᱟᱹ ᱵᱟᱲᱟᱭᱟ ᱚᱱᱟ ᱵᱟᱯᱞᱟ ᱨᱮᱭᱟᱜ ᱫᱚ᱾ ᱴᱷᱤᱠ ᱠᱩᱲᱤ ᱟᱢ ᱴᱷᱮᱡ ᱱᱟᱦᱟᱜ ᱠᱚ ᱦᱤᱡᱩᱜᱼᱟ᱾ ᱤᱥᱟᱹᱭ ᱠᱩᱲᱤ ᱜᱮᱢ ᱵᱟᱯᱞᱟ ᱠᱚᱣᱟ ᱱᱟ, ᱟᱹᱰᱤ ᱥᱟᱥᱛᱟ ᱤᱥᱟᱹᱭ ᱠᱩᱲᱤ, ᱱᱚᱛᱮ ᱟᱞᱮ ᱥᱮᱫ ᱦᱤᱡᱩᱜ ᱢᱮ, ᱱᱚᱛᱮ ᱠᱷᱚᱱ ᱵᱟᱯᱞᱟ ᱜᱚᱫ ᱠᱟᱢᱟᱞᱮ᱾ ᱦᱳᱭ ᱛᱚ᱾ ᱤᱥᱟᱹᱭ ᱠᱩᱲᱤ ᱥᱟᱶ᱾ ᱟᱫᱚ ᱩᱱᱟᱹᱜ ᱥᱟᱺᱜᱤᱧ ᱨᱮᱫᱚ, ᱟᱫᱚ ᱩᱱᱟᱹᱜ ᱥᱟᱺᱜᱤᱧ ᱨᱤᱱᱤᱡ ᱫᱚ ᱟᱫᱚ ᱤᱢᱟᱹᱧᱟ ᱠᱚ ᱪᱮ ᱵᱟᱝᱟ? ᱪᱤᱠᱟᱹᱛᱮ ᱵᱟᱞᱮ ᱮᱢᱟᱢᱟ? ᱱᱚᱜᱼᱚᱭ ᱞᱟᱝ ᱜᱟᱞᱢᱟᱨᱟᱜ ᱠᱟᱱ ᱫᱚ᱾ ᱢᱟᱱᱣᱟ ᱫᱚᱵᱚ ᱢᱤᱫ ᱜᱮᱭᱟ ᱜᱚᱴᱟ ᱫᱷᱟᱹᱨᱛᱤ ᱨᱮᱱ, ᱮᱠᱮᱱ ᱯᱚᱨᱤᱪᱚᱭ ᱛᱮᱫ ᱵᱟᱝ ᱛᱟᱦᱮᱱ ᱠᱟᱱ ᱛᱟᱵᱚᱱᱟ᱾ ᱟᱢ ᱚᱠᱟᱨᱮᱱ ᱪᱚ, ᱦᱟᱹᱱᱤ ᱚᱠᱟᱨᱮᱱ ᱪᱚ, ᱵᱟᱵᱚ ᱠᱩᱞᱤᱜᱼᱟ ᱚᱱᱠᱟ᱾ ᱦᱳᱭ, ᱦᱳᱭ᱾ ᱵᱟᱠᱷᱟᱡ ᱵᱚ ᱢᱤᱫ ᱜᱮᱭᱟ᱾ ᱦᱳᱭ ᱛᱚ᱾ ᱡᱟᱦᱟᱸ ᱨᱮᱱ ᱠᱩᱲᱤ ᱜᱮ ᱤᱱᱠᱟᱱ ᱜᱮᱭᱟ ᱠᱚ, ᱡᱟᱦᱟᱸ ᱨᱮᱱ ᱠᱚᱲᱟ ᱜᱮ ᱟᱢ ᱟᱨ ᱤᱧ ᱞᱮᱠᱟᱱ ᱜᱮᱭᱟ ᱵᱚ, ᱥᱮ ᱵᱟᱝ? ᱫᱤᱠᱩ ᱠᱩᱲᱤ ᱦᱚᱸᱠᱚ ᱤᱱᱠᱟᱱ ᱜᱮᱭᱟ, ᱡᱮᱞᱮᱠᱟ ᱦᱚᱲ ᱠᱩᱲᱤ ᱦᱮᱱᱟᱜ ᱠᱚᱣᱟ᱾ ᱦᱳᱭ, ᱦᱳᱭ᱾ ᱟᱨ ᱦᱚᱲ ᱠᱩᱲᱤ ᱦᱚᱸᱠᱚ ᱤᱱᱠᱟᱱ ᱜᱮᱭᱟ, ᱡᱮᱞᱮᱠᱟ ᱫᱤᱠᱩ ᱠᱩᱲᱤ ᱦᱮᱱᱟᱜ᱾ ᱦᱳᱭ, ᱟᱨ ᱵᱟᱵᱟ ᱦᱚᱲ ᱵᱚᱱ ᱢᱤᱫ ᱜᱮᱭᱟ ᱛᱚ, ᱮᱠᱮᱱ ᱱᱚᱣᱟ ᱫᱷᱟᱹᱨᱛᱤ ᱨᱮᱫᱚ ᱵᱟᱨᱭᱟ ᱦᱮᱱᱟᱜ ᱵᱚᱱᱟ, ᱢᱤᱫᱴᱮᱡ ᱠᱩᱲᱤ, ᱢᱤᱫᱴᱮᱡ ᱠᱚᱲᱟ᱾ ᱥᱮ ᱵᱟᱝ? ᱦᱳᱭ, ᱦᱳᱭ, ᱦᱳᱭ᱾ ᱠᱩᱲᱤ ᱡᱚᱱᱚᱢ ᱢᱤᱫ, ᱠᱩᱲᱤ ᱫᱚ ᱠᱩᱲᱤ ᱡᱚᱱᱚᱢ ᱦᱮᱱᱟᱜ ᱠᱚᱣᱟ, ᱠᱚᱲᱟ ᱫᱚ ᱠᱚᱲᱟ ᱡᱚᱱᱚᱢ ᱦᱮᱱᱟᱜ ᱠᱚᱣᱟ, ᱜᱚᱴᱟ ᱫᱷᱟᱹᱨᱛᱤ ᱜᱮ᱾ ᱟᱨ ᱱᱚᱣᱟ ᱫᱚ ᱡᱟᱹᱛ ᱵᱚ ᱵᱚᱫᱚᱞ ᱟᱠᱟᱫ, ᱩᱱᱤ ᱫᱚ ᱦᱚᱲ, ᱱᱩᱭ ᱫᱚ ᱫᱤᱠᱩ, ᱩᱱᱤ ᱫᱚ ᱵᱟᱢᱲᱮ, ᱩᱱᱤ ᱫᱚ ᱵᱨᱟᱦᱢᱚᱱ, ᱩᱱᱤ ᱫᱚ ᱨᱟᱡᱽᱯᱩᱛ, ᱩᱱᱤ ᱫᱚ ᱦᱟᱹᱰᱤ, ᱪᱟᱢᱟᱨ, ᱪᱮᱫ ᱠᱚᱪᱚ ᱚᱱᱠᱟ ᱵᱚ ᱧᱩᱛᱩᱢ ᱠᱟᱫᱟ ᱚᱱᱟ ᱡᱟᱹᱛ, ᱚᱱᱟ ᱫᱚ ᱟᱵᱚ ᱢᱟᱱᱣᱟ ᱵᱚ ᱧᱩᱛᱩᱢ ᱠᱟᱫᱟ᱾ ᱤᱥᱚᱨ ᱫᱚᱭ ᱢᱮᱱᱟ, "ᱤᱧ ᱨᱮᱱ ᱜᱤᱫᱽᱨᱟᱹ ᱠᱟᱱᱟ ᱠᱚ ᱡᱚᱛᱚ᱾" ᱦᱳᱭ, ᱦᱳᱭ᱾ ᱩᱱᱤ ᱫᱚ ᱡᱟᱹᱛ ᱯᱟᱹᱛ ᱫᱚ ᱵᱟᱭ ᱦᱟᱹᱴᱤᱧ ᱠᱟᱫᱟ᱾ ᱚᱱᱟᱛᱮ ᱤᱥᱟᱹᱭ ᱦᱚᱲ ᱫᱚ ᱡᱟᱦᱟᱸᱭ ᱡᱟᱹᱛ ᱨᱮᱱ ᱜᱮᱢ ᱧᱟᱢᱮᱭᱟ᱾ ᱦᱳᱭ ᱛᱚ᱾ ᱤᱭᱩᱴᱤᱭᱩᱵ ᱮᱢ ᱧᱮᱞᱮᱫ ᱠᱷᱟᱱ ᱱᱟᱦᱟᱜ ᱧᱮᱞ ᱢᱮ, ᱪᱷᱚᱛᱛᱤᱥᱜᱚᱲ ᱠᱚ ᱩᱫᱩᱜᱟ, ᱦᱤᱱᱫᱤ ᱛᱮᱜᱮ ᱠᱚ ᱨᱚᱲᱟ᱾ ᱟᱯᱮ ᱢᱟ ᱚᱱᱛᱮ ᱢᱟ ᱦᱤᱱᱫᱤ ᱜᱮᱯᱮ ᱨᱚᱲᱟ, ᱥᱮ ᱵᱟᱝ? ᱦᱳᱭ, ᱦᱳᱭ, ᱦᱤᱱᱫᱤ ᱜᱮ᱾ ᱪᱷᱚᱛᱛᱤᱥᱜᱚᱲ ᱨᱮ ᱱᱚᱝᱠᱟ ᱠᱚ ᱢᱩᱥᱠᱤᱞᱮᱫ ᱠᱚᱣᱟ ᱟᱵᱚ ᱤᱥᱟᱹᱭ ᱦᱚᱲ, ᱵᱚᱞᱮ ᱮᱠᱫᱚᱢ ᱠᱚ ᱨᱟᱹᱯᱩᱫ ᱮᱫ ᱛᱟᱠᱚᱣᱟ ᱚᱱᱟ ᱜᱤᱨᱡᱟᱹ ᱚᱲᱟᱜ ᱠᱚ᱾ ᱟᱨ ᱟᱠᱚ ᱦᱚᱸᱠᱚ ᱫᱟᱞ ᱦᱚᱪᱚᱜ ᱠᱟᱱᱟ᱾ ᱮᱠᱫᱚᱢ ᱟᱹᱰᱤ ᱢᱩᱥᱠᱤᱞ ᱨᱮ ᱦᱮᱱᱟᱜ ᱠᱚᱣᱟ᱾ ᱟᱫᱚ ᱩᱱᱠᱩ ᱚᱱᱠᱟ ᱜᱮᱞᱮ, ᱟᱞᱮ ᱞᱮ ᱠᱷᱚᱵᱚᱨ ᱞᱮ ᱠᱳᱞ ᱮᱫᱟ ᱱᱚᱛᱮ ᱠᱷᱚᱡ ᱤᱭᱩᱴᱤᱭᱩᱵ ᱦᱚᱛᱮᱛᱮ, ᱵᱚᱞᱮ ᱢᱟ ᱚᱱᱟ ᱫᱚ ᱥᱟᱦᱟᱣ ᱫᱟᱲᱮ ᱫᱚᱦᱚᱭ ᱯᱮ, ᱟᱯᱮ ᱫᱚ ᱟᱞᱚᱯᱮ ᱡᱷᱟᱜᱽᱲᱟᱜᱼᱟ, ᱚᱱᱟ ᱫᱚ ᱤᱥᱚᱨ ᱜᱮ ᱱᱟᱦᱟᱜ ᱞᱟᱹᱲᱦᱟᱹᱭᱟ᱾ ᱟᱫᱚ ᱠᱚᱭ ᱯᱮ, ᱵᱮᱥ ᱛᱮ ᱠᱚᱭ ᱯᱮ ᱟᱨ ᱢᱚᱡᱽ ᱛᱟᱦᱮᱱ ᱯᱮ ᱟᱯᱮ ᱫᱚ᱾ ᱩᱱᱠᱩ ᱥᱟᱶᱛᱮ ᱟᱯᱮ ᱟᱞᱚᱯᱮ ᱞᱟᱹᱲᱦᱟᱹᱭᱟ, ᱩᱱᱠᱩ ᱞᱟᱹᱲᱦᱟᱹᱭ ᱠᱟᱱᱟ, ᱩᱱᱠᱩ ᱫᱚ ᱵᱮᱵᱩᱡᱽ ᱦᱚᱲ ᱠᱟᱱᱟ ᱠᱚ᱾ ᱦᱳᱭ, ᱡᱤᱥᱩ ᱢᱟᱹᱥᱤ ᱦᱚᱸᱛᱚ ᱚᱱᱠᱟ ᱜᱮᱠᱚ ᱜᱚᱡ ᱞᱮᱫᱮᱭᱟ ᱵᱮᱵᱩᱡᱷᱟᱹᱣ ᱛᱮᱜᱮ᱾ ᱩᱱ ᱡᱚᱠᱷᱟᱡ ᱫᱚ ᱨᱟᱡᱟ ᱠᱚ ᱛᱟᱦᱮᱸ ᱠᱟᱱᱟ, ᱡᱤᱥᱩ ᱫᱚ ᱱᱤᱭᱟᱹᱭ ᱢᱮᱱᱮᱫ ᱛᱟᱦᱮᱸ, "ᱤᱧ ᱫᱚ ᱱᱚᱣᱟ ᱫᱷᱟᱹᱨᱛᱤ ᱨᱮᱱ ᱨᱟᱡᱟ ᱠᱟᱹᱱᱟᱹᱧ ᱤᱧ ᱫᱚ᱾ ᱢᱤᱫ ᱫᱤᱱ ᱫᱷᱟᱹᱨᱛᱤ ᱨᱮᱱ ᱨᱟᱡᱟᱧ ᱦᱩᱭᱩᱜᱼᱟ, ᱜᱚᱴᱟ ᱫᱤᱥᱚᱢ ᱨᱮᱱ ᱨᱟᱡᱟ᱾" ᱟᱫᱚ ᱚᱱᱟᱛᱮ ᱩᱱᱠᱩ ᱞᱟᱹᱴᱩ ᱞᱟᱹᱴᱩ ᱩᱱ ᱡᱚᱠᱷᱟᱡ ᱨᱟᱡᱟ ᱚᱠᱛᱮ ᱛᱟᱦᱮᱸ ᱠᱟᱱᱟ, ᱛᱚᱵᱮ ᱩᱱᱠᱩ ᱨᱟᱡᱟ ᱫᱚᱠᱚ ᱨᱟᱸᱜᱟᱣ ᱮᱱᱟ, "ᱳᱭ ᱟᱵᱚ ᱠᱷᱚᱡ ᱦᱚᱸ ᱞᱟᱹᱴᱩᱭ ᱞᱮᱠᱷᱟᱜ ᱠᱟᱱᱟ ᱱᱩᱭ ᱰᱮᱡ ᱰᱮᱡ ᱜᱤᱫᱽᱨᱟᱹ᱾" 12-13 ᱥᱟᱞ ᱠᱷᱚᱡ ᱩᱱᱤ ᱫᱚᱭ ᱚᱱᱟ ᱞᱟᱹᱞᱟᱹᱭ ᱮ ᱮᱦᱚᱵ ᱞᱮᱱᱟ᱾ ᱤᱥᱚᱨ ᱵᱟᱵᱟᱣᱟᱜ ᱫᱟᱲᱮ ᱛᱟᱦᱮᱸ ᱠᱟᱱᱟ ᱚᱱᱟ ᱫᱚ᱾ ᱦᱳᱭ ᱛᱚ᱾ ᱦᱳᱭ, ᱟᱫᱚ ᱚᱲᱟᱜ ᱨᱮ ᱥᱮᱱ ᱠᱟᱛᱮ ᱛᱚᱵᱮ ᱞᱟᱹᱭ ᱟᱠᱚᱣᱟᱹᱧ ᱡᱮ ᱱᱚᱝᱠᱟ ᱱᱚᱝᱠᱟ ᱟᱵᱚ ᱱᱚᱣᱟ ᱫᱷᱚᱨᱚᱢ ᱵᱚ ᱵᱚᱫᱚᱞᱟ, ᱟᱵᱚ ᱤᱥᱚᱨ ᱵᱟᱵᱟ ᱴᱷᱮᱱ ᱠᱚᱭ ᱡᱚᱝ ᱵᱚ ᱪᱮᱫᱚᱜᱼᱟ᱾ ᱟᱨ ᱟᱞᱮ ᱢᱟ ᱱᱚᱜᱼᱚᱭ, ᱤᱧ ᱢᱟ ᱱᱟᱦᱟᱜ ᱮᱠᱞᱟ ᱜᱤᱭᱟᱹᱧ ᱱᱟᱦᱟᱜ, ᱦᱚᱯᱚᱱ ᱢᱟ ᱱᱟᱦᱟᱜ᱾ ᱟᱨ ᱟᱭᱳ ᱠᱚ ᱵᱟᱵᱟ ᱠᱚ ᱢᱮᱱᱟᱜ ᱠᱚᱜᱮᱭᱟ, ᱟᱨ ᱫᱟᱹᱭ ᱠᱚᱦᱚᱸ ᱢᱮᱱᱟᱜ ᱠᱚᱜᱮᱭᱟ, ᱟᱨ ᱦᱚᱯᱚᱱ ᱫᱚ ᱦᱟᱸᱜ ᱮᱠᱞᱟ ᱜᱤᱭᱟᱹᱧ᱾ ᱟᱫᱚ ᱵᱟᱵᱟ ᱛᱟᱹᱠᱤᱱ ᱠᱤᱱ ᱢᱮᱱᱮᱫᱼᱟ, ᱵᱟᱯᱞᱟ ᱠᱟᱢᱟ ᱵᱚ ᱛᱚᱵᱮ, ᱟᱫᱚ ᱱᱤᱛᱚᱜ ᱱᱚᱣᱟ ᱨᱩᱣᱟᱹ ᱦᱟᱹᱥᱩ ᱨᱮ ᱚᱠᱚᱭ ᱱᱟᱦᱟᱜ, ᱚᱠᱚᱭ ᱦᱚᱯᱚᱱ ᱮᱨᱟ ᱱᱟᱦᱟᱜ ᱮᱢ ᱟᱹᱜᱩ ᱜᱚᱫᱮᱭᱟ? ᱟᱫᱚ ᱦᱮᱸ, ᱟᱞᱚᱢ ᱵᱟᱯᱞᱟ ᱦᱟᱛᱟᱲᱚᱜᱼᱟ ᱦᱳᱭ, ᱱᱚᱜᱼᱚᱭ ᱤᱧᱟᱹᱜ ᱠᱟᱛᱷᱟ ᱟᱸᱡᱚᱢ ᱢᱮ, ᱟᱞᱚᱢ, ᱱᱤᱛ ᱢᱟ 25 ᱵᱚᱪᱷᱚᱨ ᱜᱮ ᱦᱩᱭᱩᱜ ᱠᱟᱱᱟ, 30 ᱵᱚᱪᱷᱚᱨ ᱫᱷᱟᱹᱨᱤᱡ ᱵᱚᱨᱚᱝ ᱧᱮᱞ ᱞᱮᱢ, ᱟᱞᱚᱢ ᱵᱟᱯᱞᱟ ᱦᱟᱛᱟᱲᱚᱜᱼᱟ, ᱢᱟ ᱱᱟᱦᱟᱜ ᱤᱧ ᱞᱟᱹᱭ ᱟᱢᱟ ᱦᱳᱭ᱾ ᱦᱳᱭ, ᱦᱳᱭ, ᱦᱳᱭ᱾ ᱚᱠᱟ ᱛᱤᱱ ᱫᱷᱟᱣ ᱮᱢ ᱵᱟᱯᱞᱟ ᱩᱱᱨᱮ ᱟᱢ ᱱᱚᱣᱟ ᱠᱟᱛᱷᱟ ᱛᱚᱵᱮ ᱡᱟᱣ ᱦᱤᱞᱳᱜ ᱜᱮ ᱟᱸᱡᱚᱢ ᱢᱮ, ᱱᱚᱝᱠᱟ ᱥᱮᱛᱟᱜ ᱡᱚᱠᱷᱟᱡ ᱠᱟᱹᱢᱤᱢ ᱪᱟᱞᱟᱜ ᱠᱟᱱᱟ ᱥᱮ ᱚᱲᱟᱜ ᱨᱮᱜᱮᱢ ᱛᱟᱦᱮᱱᱟ? ᱦᱚᱸ, ᱱᱚᱝᱠᱟ ᱫᱚ ᱚᱠᱟ ᱪᱚᱝ ᱥᱚᱠᱛᱚ ᱫᱷᱟᱨᱟ ᱨᱩᱣᱟᱹᱜ ᱠᱷᱟᱱ ᱫᱚ, ᱟᱨ ᱚᱠᱟ ᱪᱚ ᱥᱩᱠᱨᱤ ᱠᱚ ᱜᱩᱯᱤ ᱦᱩᱭᱩᱜᱼᱟ ᱛᱚ, ᱚᱱᱠᱟ ᱫᱚ ᱰᱷᱮᱨ ᱜᱮᱭᱟ ᱠᱚ᱾ ᱟᱪᱪᱷᱟ, ᱟᱪᱪᱷᱟ᱾ ᱟᱨ ᱚᱱᱠᱟ ᱫᱚ ᱪᱷᱚᱴᱤ ᱠᱚ ᱥᱟᱨᱮᱡ ᱟᱠᱟᱱᱟ ᱥᱩᱠᱨᱤ ᱱᱟᱦᱟᱜ᱾ ᱟᱪᱪᱷᱟ, ᱵᱟᱠᱷᱟᱡ ᱠᱚ ᱜᱚᱡ ᱪᱟᱵᱟᱭᱮᱱᱟ ᱩᱱᱟᱹᱜ ᱥᱩᱠᱨᱤ ᱨᱮ᱾ ᱮᱱᱠᱷᱟᱱ ᱥᱩᱠᱨᱤ ᱦᱚᱸᱠᱚ ᱜᱩᱡᱩᱜ ᱠᱟᱱᱟ, ᱦᱚᱲ ᱦᱚᱸᱞᱮ ᱨᱩᱣᱟᱹᱜ ᱠᱟᱱᱟ᱾ ᱟᱨ ᱦᱮᱸ, ᱦᱮᱸ, ᱚᱱᱟ ᱫᱚ ᱥᱟᱭᱛᱟᱱᱟᱜ ᱤᱭᱟᱹ ᱠᱟᱱᱟ᱾ ᱟᱨ ᱢᱤᱫᱴᱮᱡ ᱫᱚ ᱠᱟᱱᱟ ᱤᱥᱚᱨᱮ ᱟᱲᱟᱜ ᱜᱤᱰᱤ ᱟᱠᱟᱫ ᱯᱮᱭᱟ, ᱮᱱᱛᱮ ᱤᱥᱚᱨ ᱵᱟᱯᱮ ᱧᱩᱢᱮ ᱠᱟᱱᱟ, ᱟᱯᱮ ᱫᱚ ᱵᱟᱯᱮ ᱵᱟᱰᱟᱭ ᱟᱠᱟᱫᱮᱭᱟ, ᱚᱱᱟᱛᱮ᱾ ᱟᱫᱚ ᱵᱟᱞᱮ ᱵᱟᱲᱟᱭ ᱛᱮ ᱟᱫᱚ ᱟᱯᱮ ᱴᱷᱮᱱ ᱱᱟᱦᱟᱜ ᱵᱟᱲᱟᱭ ᱞᱮ ᱠᱷᱚᱡᱚᱜ ᱠᱟᱱᱟ᱾ ᱟᱨ ᱟᱞᱮ ᱢᱤᱫᱴᱟᱝ ᱥᱮᱛᱟ ᱞᱮ ᱟᱹᱥᱩᱞ ᱞᱮᱫᱮᱭᱟ, ᱩᱱᱤ ᱫᱤᱱ ᱜᱮ ᱵᱮᱥ ᱵᱮᱥᱟᱜ ᱡᱚᱢᱟᱜ ᱞᱮ ᱮᱢᱟᱭᱟ, ᱟᱨ ᱩᱱᱤ ᱦᱚᱸ ᱮᱴᱟᱜ ᱚᱲᱟᱜ ᱜᱮ ᱫᱟᱹᱲᱮᱜᱼᱟ, ᱮᱴᱟᱜ ᱚᱲᱟᱜ ᱜᱮ ᱫᱟᱹᱲᱮᱜᱼᱟ, ᱮᱴᱟᱜ ᱚᱲᱟᱜ ᱨᱮᱜᱮ ᱵᱟᱥᱟᱜ ᱠᱟᱱᱟ, ᱟᱨ ᱡᱚᱢ ᱡᱚᱦᱚᱜ ᱫᱚ ᱟᱞᱮ ᱚᱲᱟᱜ ᱮ ᱦᱤᱡᱩᱜ ᱠᱟᱱᱟ᱾ ᱮᱱᱠᱷᱟᱱ ᱢᱮᱱᱮᱫ ᱟᱹᱧ, ᱪᱮᱫ ᱪᱚ ᱪᱤᱠᱟᱹᱜ ᱠᱟᱱᱟ ᱫᱩ ᱯᱟᱞᱮ ᱨᱮᱦᱚᱸ᱾ ᱦᱮᱸ, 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 ᱚᱱᱟ ᱨᱮ ᱟᱪᱪᱷᱟ, ᱤᱧ ᱢᱤᱫᱴᱮᱡ ᱠᱚᱭᱤᱧ ᱪᱮᱫ ᱟᱢᱟ, ᱦᱳᱭ, ᱟᱫᱚ ᱟᱢ ᱚᱱᱠᱟ ᱜᱮ ᱠᱚᱭ ᱢᱮ, 2 ᱜᱷᱚᱱᱴᱟ, 3 ᱜᱷᱚᱱᱴᱟ ᱵᱟᱫᱮᱢ ᱠᱚᱭᱟ ᱡᱟᱣ ᱦᱤᱞᱳᱜ, ᱦᱳᱭ᱾ ᱟᱪᱪᱷᱟ, ᱴᱷᱤᱠ ᱜᱮᱭᱟ᱾ ᱦᱳᱭ, ᱛᱚᱵᱮ ᱟᱨ ᱱᱚᱝᱠᱟ ᱜᱮ ᱱᱟᱦᱟᱜ, ᱱᱚᱝᱠᱟ ᱜᱮᱞᱟᱝ ᱜᱟᱞᱢᱟᱨᱟᱜᱼᱟ ᱱᱟᱦᱟᱜ ᱟᱞᱟᱝ ᱦᱚᱸ ᱡᱟᱣ ᱦᱤᱞᱳᱜ᱾ ᱦᱳᱭ, ᱦᱳᱭ, ᱟᱨ ᱚᱲᱟᱜ ᱨᱮᱦᱚᱸ, ᱦᱮᱸ, ᱱᱤᱛ ᱜᱤᱧ ᱞᱟᱹᱭ ᱟᱢᱟ᱾ ᱦᱳᱭ, ᱟᱨ ᱚᱲᱟᱜ ᱨᱮᱦᱚᱸ ᱱᱟᱦᱟᱜ ᱤᱧ ᱞᱟᱹᱭ ᱟᱠᱚᱣᱟ, ᱢᱮᱛᱟ ᱠᱚᱣᱟᱹᱧ, ᱦᱳᱭ, ᱵᱟᱵᱟ ᱛᱟᱹᱠᱤᱱ ᱢᱮᱛᱟ ᱠᱤᱱᱟ, ᱛᱚᱵᱮ ᱱᱚᱣᱟ ᱤᱥᱚᱨ ᱵᱟᱵᱟ ᱴᱷᱮᱱ ᱠᱚᱭ ᱡᱚᱝ ᱯᱚᱨᱮ ᱵᱟᱯᱞᱟᱜ ᱟᱹᱧ, ᱟᱨ ᱚᱱᱛᱮ ᱠᱷᱚᱱ ᱜᱮ ᱥᱟᱺᱜᱤᱧ ᱫᱷᱟᱨᱟ ᱠᱷᱚᱱ ᱵᱚ ᱟᱹᱜᱩ ᱠᱚᱣᱟ, ᱚᱱᱠᱟ ᱟᱹᱠᱤᱱᱟᱹᱧ᱾ ᱦᱮᱸ, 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 ᱟᱞᱮ ᱞᱮ ᱪᱤᱭᱟᱹᱣ ᱢᱟᱞᱮ ᱵᱟᱹᱦᱩ ᱟᱞᱮ᱾ ᱟᱨ ᱢᱚᱡᱽ ᱵᱟᱹᱦᱩ ᱞᱮ ᱮᱢᱟᱢᱟ, ᱤᱥᱟᱹᱭ ᱠᱩᱲᱤ᱾ ᱦᱳᱭ, ᱦᱳᱭ, ᱚᱱᱛᱮ ᱨᱮ ᱦᱚᱯᱚᱱ ᱮᱨᱟ ᱠᱚ ᱢᱮᱱᱟᱜ ᱠᱚ ᱠᱷᱟᱱ ᱦᱟᱸᱜ, ᱚᱱᱛᱮ ᱧᱮᱞ ᱠᱚᱵᱤᱱ, ᱧᱮᱞ ᱠᱚᱢ ᱦᱟᱸᱜ, ᱟᱨ ᱛᱚᱵᱮ ᱟᱢ ᱦᱮᱡ ᱞᱮᱱ ᱠᱷᱟᱱ ᱜᱮᱵᱚᱱ ᱧᱮᱞ ᱠᱚᱣᱟ, ᱪᱮᱫ ᱱᱚᱛᱮ ᱫᱚ ᱦᱮᱱᱟᱜ ᱠᱚᱜᱮᱭᱟ᱾ ᱦᱳᱭ, ᱚᱞᱚᱜ ᱯᱟᱲᱦᱟᱜ ᱠᱚ ᱪᱟᱞᱟᱜᱼᱟ ᱛᱚ ᱠᱩᱲᱤ ᱜᱤᱫᱽᱨᱟᱹ ᱦᱚᱸ, ᱚᱱᱟᱛᱮ ᱵᱟᱠᱚ ᱵᱟᱯᱞᱟ ᱦᱚᱫ ᱠᱚᱣᱟ᱾ ᱦᱳᱭ, ᱦᱳᱭ᱾ ᱵᱚᱞᱮ ᱚᱱᱠᱟ 20-25 ᱫᱷᱟᱹᱨᱤᱡ ᱢᱟᱠᱚ ᱚᱞᱚᱜ ᱵᱷᱮᱫ ᱨᱮᱜᱮ, ᱯᱟᱲᱦᱟᱜ ᱵᱷᱮᱫ ᱨᱮᱠᱚ ᱛᱟᱦᱮᱱᱟ, 30 ᱵᱚᱪᱷᱚᱨ ᱫᱷᱟᱹᱨᱤᱡ ᱢᱟ, ᱟᱫᱚ ᱚᱱᱟᱛᱮ ᱵᱟᱠᱚ ᱵᱟᱯᱞᱟ ᱦᱚᱫ ᱠᱚᱣᱟ᱾ ᱦᱳᱭ, ᱦᱳᱭ᱾ ᱟᱫᱚ ᱠᱚᱭ ᱡᱚᱝ ᱛᱚᱵᱮᱧ ᱪᱮᱫ ᱟᱢᱟ, ᱟᱢ ᱡᱟᱣᱜᱮ ᱚᱸᱰᱮᱢ ᱠᱚᱭ ᱡᱚᱝᱟ, ᱟᱢ ᱫᱚᱢ ᱟᱸᱡᱚᱢ ᱪᱮᱫᱟ ᱱᱟᱦᱟᱜ ᱱᱤᱛᱚᱜ, ᱟᱨ ᱠᱷᱟᱴᱚ ᱧᱚᱜ ᱛᱮᱜᱮᱧ ᱞᱟᱹᱭ ᱟᱢᱟ, ᱡᱮᱢᱚᱱ ᱮᱢ ᱫᱤᱥᱟᱹᱭ, ᱦᱳᱭ᱾ ᱦᱳᱭ ᱢᱟ, ᱦᱳᱭ ᱢᱟ᱾ ᱱᱚᱝᱠᱟᱢ ᱠᱚᱭᱟ, ᱱᱚᱜᱼᱚᱭ ᱡᱚᱡᱚᱢ ᱛᱤ ᱛᱮ ᱪᱟᱸᱫᱤᱢ ᱡᱚᱴᱮᱫᱚᱜᱼᱟ, ᱦᱮᱸ? ᱦᱮᱸ, ᱦᱮᱸ᱾ ᱪᱟᱸᱫᱤ ᱨᱮᱢ ᱡᱚᱴᱮᱫᱚᱜᱼᱟ, ᱤᱱᱟᱹ ᱠᱟᱛᱮ ᱠᱚᱲᱟᱢ, ᱤᱱᱟᱹ ᱠᱟᱛᱮ ᱞᱮᱸᱜᱟ ᱛᱤ ᱥᱮᱫ, ᱤᱱᱟᱹ ᱠᱟᱛᱮ ᱡᱚᱡᱚᱢ ᱛᱤ ᱥᱮᱫ, ᱚᱱᱟ ᱫᱟᱹᱵᱤ᱾ ᱟᱪᱪᱷᱟ᱾ ᱛᱤ ᱠᱤᱱ ᱨᱮᱭᱟᱜ ᱫᱟᱹᱵᱤ᱾ ᱦᱮᱸ, ᱦᱮᱸ᱾ ᱢᱟ ᱦᱟᱸᱜ ᱤᱧ ᱞᱟᱹᱭᱟᱢ ᱠᱟᱱᱟ, ᱢᱟ ᱚᱱᱟ ᱡᱚᱡᱚᱢ ᱛᱤ ᱨᱟᱠᱟᱵ ᱢᱮ ᱱᱚᱣᱟ ᱪᱟᱸᱫᱤ ᱨᱮ᱾ ᱦᱮᱸ, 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 ᱨᱟᱠᱟᱵ ᱠᱮᱜᱼᱟᱹᱧ᱾ ᱟᱫᱚ ᱨᱚᱲ ᱢᱮ, ᱵᱟᱵᱟ᱾ ᱚ᱾ ᱢᱮᱱ ᱦᱩᱭᱩᱜᱼᱟ? ᱨᱚᱲ ᱢᱮ᱾ ᱦᱮᱸ, ᱨᱚᱲ ᱢᱮ, ᱨᱚᱲ ᱢᱮ, ᱪᱮᱫᱟᱢ? ᱦᱮᱸ, ᱵᱟᱵᱟ᱾ ᱵᱟᱵᱟ᱾ ᱟᱨ ᱠᱚᱲᱟᱢ ᱨᱮᱫᱚ ᱢᱮᱱ ᱢᱮ, ᱦᱚᱯᱚᱱ᱾ ᱦᱚᱯᱚᱱ᱾ ᱠᱚᱲᱟᱢ ᱨᱮᱢ ᱫᱚᱦᱚ ᱠᱮᱫᱟ ᱛᱤ? ᱦᱚᱸ, ᱦᱚᱸ᱾ ᱤᱱᱟᱹ ᱠᱟᱛᱮ ᱞᱮᱸᱜᱟ ᱛᱤ ᱱᱚᱣᱟ ᱫᱟᱹᱵᱤ ᱴᱷᱮᱡ ᱤᱫᱤ ᱢᱮ᱾ ᱦᱚᱸ, ᱦᱚᱸ᱾ ᱱᱚᱰᱮ ᱫᱚ ᱢᱮᱱ ᱢᱮ ᱥᱚᱱᱚᱛ᱾ ᱦᱚᱸ, ᱥᱚᱱᱚᱛ᱾ ᱟᱨ ᱡᱚᱡᱚᱢ ᱛᱤ ᱥᱮᱫ ᱫᱚ ᱫᱚᱦᱚᱭ ᱢᱮ, ᱚᱱᱟ ᱫᱟᱹᱵᱤ ᱴᱷᱮᱡ ᱫᱚ ᱚᱸᱰᱮ ᱢᱮᱱ ᱢᱮ ᱟᱛᱢᱟ᱾ ᱨᱚᱲ ᱢᱮ, ᱟᱛᱢᱟ᱾ ᱦᱚᱸ, ᱟᱛᱢᱟ᱾ ᱦᱮᱸ, ᱟᱫᱚ ᱱᱚᱜᱼᱚᱭ ᱱᱚᱝᱠᱟ ᱨᱚᱲ ᱡᱚᱲᱟᱣ ᱢᱮ᱾ ᱵᱚᱦᱚᱜ ᱨᱮᱢ ᱫᱚᱦᱚ ᱠᱟᱜ ᱱᱚᱰᱮ ᱪᱟᱸᱫᱤ ᱨᱮᱫᱚ ᱵᱟᱵᱟ, ᱠᱚᱲᱟᱢ ᱨᱮᱫᱚ ᱦᱚᱯᱚᱱ, ᱞᱮᱸᱜᱟ ᱛᱤ ᱥᱮᱫ ᱫᱚ ᱥᱚᱱᱚᱛ, ᱟᱛᱢᱟ ᱧᱩᱛᱩᱢ ᱛᱮ ᱟᱢ ᱢᱮ᱾ ᱟᱫᱚ ᱤᱥᱚᱨ ᱵᱟᱵᱟ ᱴᱷᱮᱡ ᱞᱟᱝ ᱠᱚᱭᱟ᱾ ᱦᱮᱸ, ᱦᱮᱸ᱾ ᱱᱚᱝᱠᱟ ᱱᱟᱢ ᱠᱚᱭᱟ, ᱦᱳᱭ᱾ ᱦᱳᱭ, ᱦᱳᱭ, ᱦᱳᱭ᱾ ᱠᱷᱟᱴᱚ ᱧᱚᱜ ᱛᱮᱧ ᱪᱮᱫ ᱟᱢᱟ᱾ ᱟᱨᱦᱚᱸ ᱜᱟᱯᱟ ᱦᱚᱸᱞᱟᱝ ᱜᱟᱞᱢᱟᱨᱟᱣᱟ, ᱡᱟᱣ ᱦᱤᱞᱳᱜ ᱜᱮ ᱟᱢ ᱦᱚᱸ ᱯᱷᱳᱱ ᱢᱮ, ᱤᱧ ᱦᱚᱸᱧ ᱯᱷᱳᱱᱟ, ᱞᱟᱝ ᱜᱟᱞᱢᱟᱨᱟᱜᱼᱟ, ᱧᱟᱯᱟᱢᱚᱜᱼᱟ ᱞᱟᱝ, ᱦᱮᱸ? ᱦᱚᱸ, ᱦᱚᱸ, ᱦᱚᱸ᱾ ᱡᱩᱫᱤ ᱟᱢ ᱚᱸᱰᱮ ᱵᱤᱥᱣᱟᱹᱥ ᱞᱮᱱ ᱠᱷᱟᱡ ᱯᱮ ᱡᱚᱛᱚ ᱦᱚᱲ, ᱤᱧ ᱱᱚᱰᱮ ᱠᱷᱚᱱᱤᱧ ᱠᱚᱭᱟ, ᱚᱱᱟ ᱠᱚᱭ ᱡᱚᱝ ᱛᱮᱜᱮ ᱚᱸᱰᱮ ᱥᱟᱵᱚᱜ ᱛᱟᱯᱮᱭᱟ᱾ ᱤᱥᱚᱨ ᱫᱚ ᱵᱟᱭ ᱠᱟᱹᱴᱤᱡᱼᱟ ᱛᱚ, ᱤᱥᱚᱨ ᱵᱟᱵᱟ ᱫᱚ ᱡᱚᱛᱚ ᱦᱚᱲ ᱴᱷᱮᱡ ᱮ ᱪᱟᱞᱟᱜᱼᱟ᱾ ᱟᱪᱪᱷᱟ, ᱟᱪᱪᱷᱟ᱾ ᱟᱨ ᱟᱯᱮ ᱱᱟᱣᱟ ᱠᱚ ᱠᱟᱱᱟ ᱯᱮ, ᱱᱟᱣᱟ ᱠᱚ ᱠᱟᱱᱟ ᱯᱮ, ᱟᱨ ᱵᱤᱥᱣᱟᱹᱥ ᱠᱟᱛᱮ ᱯᱮ ᱢᱮᱱ ᱞᱮᱠᱷᱟᱡ, ᱟᱞᱮ ᱫᱚ ᱤᱥᱚᱨ ᱵᱟᱵᱟ ᱟᱢ ᱪᱷᱟᱰᱟ ᱟᱨ ᱵᱟᱞᱮ ᱛᱟᱦᱮᱱᱟ ᱱᱤᱛᱚᱜ ᱫᱚ, ᱫᱷᱟᱹᱨᱛᱤ ᱨᱮᱱ ᱩᱱᱤ ᱥᱟᱭᱛᱟᱱ ᱫᱚ ᱵᱟᱞᱮ ᱯᱩᱡᱟᱹ ᱯᱟᱴᱮᱭᱟ, ᱟᱢ ᱴᱷᱮᱡ ᱞᱮ ᱴᱮᱦᱟᱰᱚᱜᱼᱟ, ᱟᱢ ᱜᱮ ᱟᱢ ᱫᱚ ᱡᱚᱜᱟᱲ ᱡᱚᱛᱚᱱ ᱞᱮᱢ᱾ ᱦᱳᱭ, ᱦᱳᱭ᱾ ᱮᱠᱫᱚᱢ ᱟᱯᱮ ᱜᱮ ᱠᱚᱭ ᱡᱚᱝ ᱟᱨ ᱡᱟᱹᱥᱛᱤ ᱟᱸᱡᱚᱢᱚᱜᱼᱟ ᱱᱟᱦᱟᱜ᱾ ᱟᱫᱚ ᱫᱮᱞᱟ ᱛᱚᱵᱮ ᱱᱚᱝᱠᱟᱢ ᱠᱚᱭᱟ, ᱚᱱᱠᱟᱭᱟᱢ ᱦᱟᱸᱜ ᱞᱟᱦᱟᱨᱮ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱟᱢᱮᱱ᱾ ᱟᱫᱚᱢ ᱠᱚᱭᱟ, ᱮ ᱫᱩᱞᱟᱹᱲᱤᱭᱟᱹ ᱡᱤᱥᱩ, ᱤᱧ ᱫᱚ, ᱦᱮᱸ, ᱟᱞᱚᱢ ᱨᱚᱲᱟ, ᱟᱸᱡᱚᱢ ᱞᱮᱢ ᱱᱟᱦᱟᱜ, ᱟᱫᱚᱧ ᱨᱚᱲ ᱦᱚᱪᱚ ᱢᱮᱭᱟ, ᱦᱮᱸ? ᱟᱪᱪᱷᱟ, ᱟᱪᱪᱷᱟ, ᱢᱟ᱾ ᱞᱟᱦᱟ ᱟᱸᱡᱚᱢ ᱞᱮᱢ ᱱᱟᱦᱟᱜ, ᱤᱧ ᱨᱚᱲ ᱢᱩᱪᱟᱹᱫ ᱞᱮᱜᱮ᱾ ᱮ ᱫᱩᱞᱟᱹᱲᱤᱭᱟᱹ ᱡᱤᱥᱩ, ᱥᱮᱛᱟᱜ ᱚᱠᱛᱮ ᱨᱮ ᱟᱢ ᱜᱩᱱ ᱢᱟᱱᱟᱣ ᱡᱚᱦᱟᱨᱟᱢ ᱠᱟᱹᱱᱟᱹᱧ᱾ ᱮ ᱯᱨᱚᱵᱷᱩ ᱡᱤᱥᱩ, ᱮᱱᱛᱮ ᱟᱢ ᱫᱚ ᱟᱞᱮ ᱵᱟᱞᱮ ᱵᱟᱲᱟᱭᱟ, ᱧᱩᱛᱩᱢ ᱦᱚᱸ ᱵᱟᱞᱮ ᱵᱟᱲᱟᱭᱟ ᱡᱤᱥᱩ ᱚᱠᱚᱭ ᱠᱟᱱᱟ ᱢᱮᱱᱛᱮ᱾ ᱛᱮᱦᱮᱧ ᱤᱧ ᱫᱚᱧ ᱵᱟᱰᱟᱭᱮᱫᱟ ᱯᱨᱚᱵᱷᱩ ᱡᱤᱥᱩ, ᱟᱢᱨᱮᱱ ᱵᱤᱥᱣᱟᱹᱥᱤ ᱦᱚᱛᱮᱛᱮ ᱤᱧ ᱠᱚ ᱞᱟᱹᱭ ᱟᱹᱧ ᱠᱟᱱᱟ, ᱡᱤᱥᱩ ᱫᱚ ᱫᱷᱟᱹᱨᱛᱤ ᱨᱮᱱ ᱢᱟᱹᱞᱤᱠ ᱠᱟᱱᱟᱭ, ᱚᱛ ᱟᱨ ᱥᱮᱨᱢᱟ ᱨᱮᱱ ᱨᱟᱡᱟ ᱠᱟᱱᱟᱭ᱾ ᱟᱨ ᱡᱚᱛᱚ ᱢᱟᱱᱣᱟ ᱥᱤᱥᱤᱨᱡᱟᱹᱣᱤᱡ ᱫᱚ ᱡᱤᱥᱩ ᱠᱟᱱ ᱜᱮᱭᱟ᱾ ᱚᱱᱟ ᱤᱭᱟᱹᱛᱮ ᱮ ᱯᱨᱚᱵᱷᱩ, ᱱᱤᱛᱤᱧ ᱵᱟᱰᱟᱭ ᱠᱮᱫᱟ, ᱩᱱᱤ ᱟᱢᱨᱮᱱ ᱵᱤᱥᱣᱟᱹᱥᱤᱭᱟᱜ ᱠᱟᱛᱷᱟ ᱛᱮᱧ ᱵᱟᱰᱟᱭ ᱠᱟᱱᱟ, ᱟᱢ ᱠᱟᱱ ᱜᱮᱭᱟᱢ ᱱᱚᱣᱟ ᱫᱷᱟᱹᱨᱛᱤ ᱨᱮᱱ ᱢᱟᱹᱞᱤᱠ ᱫᱚ᱾ ᱟᱨ ᱩᱱᱤ ᱥᱚᱭᱛᱟᱱᱮ ᱡᱷᱟᱹᱞᱤ ᱠᱟᱜ ᱞᱮ ᱟᱜᱟ ᱯᱩᱡᱟᱹ, ᱟᱨ ᱞᱮ ᱯᱩᱡᱟᱹ ᱯᱟᱴᱟᱭ ᱠᱟᱱ, ᱩᱱᱤ ᱥᱚᱭᱛᱟᱱ ᱫᱚᱧ ᱵᱟᱹᱜᱤ ᱤᱫᱤᱭᱟᱞᱮ, ᱟᱞᱮ ᱜᱷᱟᱨᱚᱸᱡᱽ ᱨᱮᱱ ᱥᱟᱱᱟᱢ ᱦᱚᱲᱟᱜ ᱥᱟᱞᱦᱟ ᱠᱟᱱᱟ᱾ ᱢᱟ ᱟᱢᱜᱮ ᱟᱞᱮ ᱜᱷᱟᱨᱚᱸᱡᱽ ᱨᱮ ᱨᱟᱡᱚᱜ ᱢᱮ, ᱟᱢᱜᱮ ᱱᱚᱣᱟ ᱜᱷᱟᱨᱚᱸᱡᱽ ᱨᱮ ᱟᱢᱨᱮᱱ ᱮᱭᱟᱭ ᱜᱚᱴᱮᱡ ᱥᱚᱨᱜᱽᱫᱩᱛ ᱠᱩᱞ ᱠᱚᱢ ᱯᱨᱚᱵᱷᱩ ᱟᱞᱮ ᱜᱷᱟᱨᱚᱸᱡᱽ ᱛᱮ, ᱡᱮᱢᱚᱱ ᱩᱱᱠᱩ ᱥᱚᱨᱜᱽᱫᱩᱛ ᱫᱚ ᱟᱞᱮ ᱠᱚ ᱡᱚᱜᱟᱲ ᱡᱚᱛᱚᱱ ᱞᱮ, ᱟᱨ ᱢᱤᱢᱤᱫ ᱨᱩᱣᱟᱹ ᱦᱟᱹᱥᱩ ᱢᱩᱥᱠᱤᱞᱟᱜ ᱠᱷᱚᱡ ᱠᱚ ᱵᱟᱪᱞᱟᱣ ᱞᱮ᱾ ᱟᱨ ᱥᱩᱠᱨᱤ ᱟᱹᱥᱩᱞ ᱟᱠᱟᱫ ᱠᱚᱣᱟᱞᱮ ᱯᱨᱚᱵᱷᱩ ᱡᱤᱥᱩ, ᱩᱱᱠᱩ ᱥᱩᱠᱨᱤ ᱦᱚᱸ ᱟᱹᱰᱤ ᱟᱸᱴ ᱠᱚ ᱜᱩᱡᱩᱜ ᱠᱟᱱᱟ᱾ ᱫᱟᱭᱟ ᱠᱟᱛᱮ ᱯᱨᱚᱵᱷᱩ ᱡᱤᱥᱩ, ᱢᱟ ᱟᱢᱜᱮᱢ ᱵᱷᱚᱨ ᱨᱮᱱᱟᱜ ᱛᱤ ᱛᱷᱤᱭᱟᱹ ᱠᱟᱛᱮ ᱡᱚᱴᱮᱫ ᱛᱤᱭᱟᱹᱜ ᱠᱚ, ᱡᱮᱢᱚᱱ ᱱᱩᱠᱩ ᱥᱟᱱᱟᱢ ᱥᱩᱠᱨᱤ ᱥᱟᱨᱮᱡ ᱠᱚ ᱵᱟᱧᱪᱟᱣ ᱜᱮᱠᱚ ᱛᱟᱦᱮᱱ ᱯᱨᱚᱵᱷᱩ ᱡᱤᱥᱩ᱾ ᱟᱨ ᱛᱮᱦᱮᱧ ᱠᱷᱚᱡ ᱟᱨ ᱩᱱᱤ ᱥᱚᱭᱛᱟᱱ ᱫᱚ ᱵᱟᱞᱮ ᱯᱩᱡᱟᱹᱣᱮᱭᱟ ᱯᱨᱚᱵᱷᱩ ᱡᱤᱥᱩ, ᱟᱢ ᱴᱷᱮᱡ ᱜᱮᱞᱮ ᱠᱚᱭ ᱵᱤᱱᱛᱤᱭᱟ ᱥᱮᱛᱟᱜ ᱟᱹᱭᱩᱵ, ᱡᱮᱢᱚᱱ ᱟᱢᱮᱢ ᱵᱟᱧᱪᱟᱣ ᱫᱚᱦᱚ ᱞᱮ᱾ ᱟᱨ ᱟᱹᱰᱤ ᱯᱟᱹᱛᱭᱟᱹᱣ ᱠᱟᱛᱮ ᱞᱮ ᱠᱚᱭᱮᱫ ᱠᱟᱱᱟ, ᱯᱨᱚᱵᱷᱩ, ᱟᱢ ᱫᱚᱢ ᱵᱟᱧᱪᱟᱣ ᱠᱚᱣᱟ, ᱢᱤᱢᱤᱫ ᱢᱟᱱᱣᱟ ᱠᱚ ᱟᱨ ᱡᱟᱱᱣᱟᱨ ᱠᱚ ᱟᱨ ᱟᱹᱥᱩᱞ ᱠᱟᱜ ᱠᱚ, ᱥᱟᱱᱟᱢ ᱠᱚ ᱟᱢ ᱜᱮᱢ ᱵᱟᱧᱪᱟᱣ ᱠᱚᱣᱟ᱾ ᱚᱱᱟ ᱤᱭᱟᱹᱛᱮ ᱯᱨᱚᱵᱷᱩ ᱡᱤᱥᱩ ᱢᱟ ᱟᱢ ᱜᱮ ᱨᱟᱡᱚᱜ ᱢᱮ ᱟᱞᱮ ᱜᱷᱟᱨᱚᱸᱡᱽ ᱨᱮ, ᱡᱮᱢᱚᱱ ᱩᱱᱤ ᱵᱟᱹᱲᱤᱡ ᱥᱚᱭᱛᱟᱱ ᱫᱚ ᱟᱢ ᱦᱚᱛᱮᱛᱮ ᱞᱟᱜᱟ ᱦᱚᱪᱚ ᱜᱮᱞᱮ᱾ ᱡᱤᱥᱩ ᱢᱟᱹᱥᱤ ᱧᱩᱛᱩᱢ ᱛᱮ, ᱟᱢᱮᱱ᱾ ᱟᱫᱚ ᱫᱮᱞᱟ ᱱᱤᱛᱚᱜ ᱫᱚ ᱨᱚᱲ ᱢᱮ ᱤᱧ ᱥᱟᱶᱛᱮ, ᱦᱳᱭ᱾ ᱦᱚᱸ ᱢᱟ, ᱦᱚᱸ᱾ ᱫᱤᱥᱟᱹ ᱫᱚᱦᱚᱭᱟᱢ᱾ ᱦᱚᱸ, ᱦᱚᱸ᱾ ᱱᱚᱝᱠᱟ ᱞᱟᱦᱟ ᱨᱮᱢᱟ ᱱᱚᱝᱠᱟ ᱜᱮ ᱱᱟᱦᱟᱜ, ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱟᱢᱮᱱ᱾ ᱟᱢᱮᱱ ᱨᱮᱭᱟᱜ ᱢᱟᱱᱮ ᱫᱚ ᱱᱚᱣᱟ ᱦᱩᱭᱱᱟ, ᱤᱧ ᱞᱟᱹᱭ ᱩᱛᱟᱹᱨᱟᱢ ᱠᱟᱱᱟ, ᱛᱚᱵᱮ ᱤᱧ ᱵᱩᱡᱷᱟᱹᱣᱟ᱾ ᱦᱚᱸ, ᱦᱚᱸ᱾ ᱟᱨ ᱚᱱᱮ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱢᱩᱪᱟᱹᱫ ᱨᱮᱞᱟᱝ ᱢᱮᱱᱮᱫ ᱠᱟᱱ ᱟᱢᱮᱱ, ᱟᱢᱮᱱ ᱨᱮᱱᱟᱜ ᱢᱟᱱᱮ ᱫᱚ ᱦᱩᱭᱱᱟ, ᱮ ᱤᱥᱚᱨ ᱵᱟᱵᱟ ᱡᱤᱥᱩ, ᱟᱢ ᱪᱮᱫ ᱞᱮᱠᱟᱢ ᱢᱮᱱ ᱠᱟᱜ ᱵᱷᱟᱜᱤᱭᱟ, ᱚᱱᱠᱟ ᱜᱮ ᱵᱟᱲᱮ ᱦᱩᱭᱩᱜ ᱢᱟ ᱤᱧᱟᱹᱜ ᱠᱚᱭ ᱡᱚᱝ᱾ ᱟᱪᱪᱷᱟ᱾ ᱚᱱᱟ ᱠᱟᱱᱟ, ᱚᱱᱟᱛᱮ ᱟᱢᱮᱱ ᱫᱚᱠᱚ ᱢᱮᱱᱟ ᱢᱩᱪᱟᱹᱫ ᱨᱮ᱾ ᱦᱚᱸ, ᱦᱚᱸ᱾ ᱦᱮᱸ, ᱟᱫᱚ ᱮ ᱫᱩᱞᱟᱹᱲᱤᱭᱟᱹ ᱡᱤᱥᱩ, ᱢᱟ ᱨᱚᱲ ᱢᱮ᱾ ᱦᱚᱸ᱾ ᱮ ᱫᱩᱞᱟᱹᱲᱤᱭᱟᱹ ᱡᱤᱥᱩ᱾ ᱢᱟ ᱟᱢᱜᱮ ᱟᱞᱮ ᱜᱷᱟᱨᱚᱸᱡᱽ ᱨᱮ ᱫᱮ ᱨᱟᱡᱚᱜ ᱢᱮ᱾ ᱢᱟ ᱟᱢᱜᱮ ᱟᱞᱮ ᱚᱲᱟᱜ ᱨᱮ ᱦᱮᱡ ᱜᱮ ᱨᱟᱡᱚᱜ ᱢᱮ᱾ ᱫᱮ ᱨᱟᱡᱚᱜ ᱢᱮ᱾ ᱫᱮ ᱨᱟᱡᱚᱜ ᱢᱮ᱾ ᱟᱨ ᱩᱱᱤ ᱵᱟᱹᱲᱤᱡ ᱥᱟᱭᱛᱟᱱ ᱨᱮᱱᱟᱜ ᱯᱩᱡᱟᱹ ᱯᱟᱴ ᱛᱮᱫᱚ ᱞᱮ ᱵᱷᱟᱜᱟᱣ ᱮᱱᱟ᱾ ᱩᱱᱤ ᱵᱟᱹᱲᱤᱡ ᱥᱟᱭᱛᱟᱱ ᱨᱮᱱᱟᱜ ᱯᱩᱡᱟᱹ ᱯᱟᱴ ᱛᱮᱫᱚ ᱞᱮ ᱵᱷᱟᱜᱟᱣ ᱮᱱᱟ᱾ ᱮᱱᱛᱮ ᱟᱢ ᱡᱤᱥᱩ ᱧᱩᱛᱩᱢ ᱜᱮ ᱵᱟᱞᱮ ᱵᱟᱰᱟᱭ ᱠᱟᱱ ᱛᱟᱦᱮᱸᱫ, ᱯᱨᱚᱵᱷᱩ᱾ ᱟᱢᱟᱜ ᱡᱤᱥᱩ ᱧᱩᱛᱩᱢ ᱜᱮ ᱵᱟᱞᱮ ᱵᱟᱲᱟᱭ ᱛᱟᱦᱮᱸᱫ, ᱯᱨᱚᱵᱷᱩ᱾ ᱚᱱᱟ ᱤᱭᱟᱹᱛᱮ ᱟᱹᱰᱤ ᱢᱩᱥᱠᱤᱞᱟᱜ ᱦᱟᱞᱚᱛ ᱨᱮ ᱦᱮᱱᱟᱜ ᱞᱮᱭᱟ᱾ ᱱᱤᱛ ᱦᱚᱸ ᱨᱩᱣᱟᱹ ᱦᱟᱹᱥᱩ, ᱟᱞᱮ ᱦᱚᱲ ᱦᱚᱸᱞᱮ ᱨᱩᱣᱟᱹᱜ ᱠᱟᱱᱟ ᱟᱨ ᱥᱩᱠᱨᱤ ᱦᱚᱸᱠᱚ ᱨᱩᱣᱟᱹᱜ ᱠᱟᱱᱟ᱾ ᱚᱱᱟ ᱠᱷᱚᱡ ᱫᱮ ᱵᱟᱧᱪᱟᱣ ᱞᱮ᱾ ᱚᱱᱟ ᱤᱭᱟᱹᱛᱮ ᱟᱞᱮ ᱱᱚᱝᱠᱟ ᱞᱮ ᱨᱩᱣᱟᱹ ᱦᱟᱹᱥᱩᱜ ᱠᱟᱱᱟ, ᱚᱱᱟ ᱥᱩᱠᱨᱤ ᱠᱚᱦᱚᱸ ᱠᱚ ᱜᱩᱡᱩᱜ ᱠᱟᱱ ᱛᱟᱞᱮᱭᱟ᱾ ᱟᱨ ᱥᱟᱨᱮᱡ ᱥᱩᱠᱨᱤ ᱠᱚ ᱵᱟᱧᱪᱟᱣ ᱠᱚᱜ ᱢᱟ, ᱢᱟ ᱟᱞᱮ ᱵᱮᱥ ᱠᱟᱞᱮ ᱢᱮ᱾ ᱦᱮᱸ, ᱟᱞᱮ ᱜᱷᱟᱨᱚᱸᱡᱽ ᱨᱮᱱ ᱦᱚᱲ ᱦᱚᱸ ᱵᱟᱧᱪᱟᱣ ᱞᱮᱢ᱾ ᱟᱞᱮ ᱜᱷᱟᱨᱚᱸᱡᱽ ᱨᱮᱱ ᱦᱚᱲ ᱦᱚᱸ ᱵᱟᱧᱪᱟᱣ ᱞᱮᱢ᱾ ᱟᱨ ᱟᱢᱜᱮ ᱟᱞᱮ ᱜᱷᱟᱨᱚᱸᱡᱽ ᱨᱮ ᱨᱟᱡᱚᱜ ᱢᱮ ᱛᱮᱦᱮᱧ ᱠᱷᱚᱱ᱾ ᱟᱨ ᱟᱢᱜᱮ ᱟᱞᱮ ᱚᱲᱟᱜ ᱨᱮ ᱨᱟᱡᱚᱜ ᱢᱮ ᱛᱮᱦᱮᱧ ᱠᱷᱚᱱ᱾ ᱟᱨ ᱡᱟᱭᱡᱩᱜᱽ ᱫᱷᱟᱹᱨᱤᱡ ᱟᱢ ᱜᱩᱱ ᱢᱟᱱᱟᱣ ᱟᱨ ᱞᱮ ᱡᱚᱦᱟᱨ ᱟᱢᱟ᱾ ᱟᱨ ᱡᱟᱭᱡᱩᱜᱽ ᱟᱢᱜᱮ ᱜᱩᱱ ᱢᱟᱱᱟᱣ ᱥᱟᱶᱛᱮ ᱞᱮ ᱡᱚᱦᱟᱨ ᱟᱢᱟ᱾ ᱡᱤᱥᱩ ᱧᱩᱛᱩᱢ ᱛᱮ᱾ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱦᱮᱸ, ᱡᱤᱥᱩ ᱧᱩᱛᱩᱢ ᱛᱮ ᱚᱸᱰᱮ ᱫᱚᱧ ᱨᱚᱲ ᱠᱮᱫᱟ ᱠᱷᱟᱴᱚ ᱫᱚ, ᱚᱸᱰᱮ ᱫᱚᱢ ᱢᱮᱱᱟ ᱦᱟᱸᱜ, ᱡᱤᱥᱩ, ᱟᱢ ᱧᱩᱛᱩᱢ ᱛᱮᱞᱮ ᱠᱚᱭ ᱠᱮᱫᱟ, ᱚᱱᱟ ᱤᱭᱟᱹᱛᱮ ᱟᱹᱰᱤ ᱯᱟᱹᱛᱭᱟᱹᱣ ᱦᱮᱱᱟᱜ ᱞᱮᱭᱟ᱾ ᱟᱢᱮᱱ᱾ ᱟᱫᱚ ᱚᱱᱠᱟ ᱜᱮ ᱡᱟᱣ ᱦᱤᱞᱳᱜ ᱜᱮ ᱫᱷᱤᱱᱟᱹᱱ ᱦᱚᱸ ᱱᱟᱦᱟᱜ ᱛᱤᱠᱤᱱ ᱧᱚᱜ ᱞᱮᱱ ᱠᱷᱟᱡ ᱮᱢ ᱠᱚᱭᱟ ᱱᱚᱝᱠᱟ, ᱦᱳᱭ᱾ ᱦᱳᱭ, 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 ᱦᱳᱭ᱾ ᱛᱤᱠᱤᱱ ᱧᱚᱜ ᱦᱚᱸ ᱟᱨ ᱟᱹᱭᱩᱵ ᱠᱟᱛᱮ ᱦᱚᱸ᱾ ᱟᱹᱭᱩᱵ ᱠᱟᱛᱮ ᱫᱚ ᱡᱚᱛᱚ ᱦᱚᱲ ᱢᱮᱛᱟ ᱠᱚᱢ, ᱟᱹᱰᱤ ᱢᱩᱥᱠᱤᱞ ᱨᱮ ᱯᱷᱳᱱ ᱯᱷᱳᱱ ᱛᱮᱞᱤᱧ ᱧᱟᱯᱟᱢ ᱠᱟᱱᱟ ᱢᱤᱫᱴᱮᱡ ᱤᱥᱟᱹᱭ ᱫᱟᱫᱟ ᱦᱚᱲ᱾ ᱟᱫᱚ ᱢᱟ ᱱᱚᱣᱟ ᱠᱟᱛᱷᱟᱧ ᱟᱸᱡᱚᱢᱟ, ᱟᱸᱡᱚᱢ ᱞᱮᱯᱮ, ᱞᱟᱹᱭ ᱟᱯᱮᱭᱟᱹᱧ ᱢᱤᱫ ᱵᱟᱨ ᱠᱟᱛᱷᱟ ᱟᱨ ᱵᱚ ᱠᱚᱭᱟ᱾ ᱟᱫᱚ ᱡᱚᱛᱚ ᱦᱚᱲᱮᱢ ᱫᱩᱲᱩᱵ ᱪᱟᱵᱟ ᱠᱚᱣᱟ ᱚᱲᱟᱜ ᱵᱷᱤᱛᱨᱤ ᱨᱮ, ᱦᱳᱭ᱾ ᱦᱳᱭ, ᱦᱳᱭ, ᱦᱳᱭ᱾ ᱢᱟᱱᱮ ᱟᱹᱰᱤ ᱩᱥᱟᱹᱨᱟ ᱱᱟᱦᱟᱜ ᱤᱥᱚᱨ ᱟᱯᱮ ᱟᱯᱱᱟᱨ ᱯᱮᱭᱟ, ᱟᱹᱰᱤ ᱩᱥᱟᱹᱨᱟ᱾ ᱦᱳᱭ, ᱮᱱᱛᱮ ᱦᱳᱭ᱾ ᱟᱯᱮ ᱫᱚᱯᱮ ᱱᱟᱣᱟ ᱠᱟᱱᱟ᱾ ᱢᱮᱱ ᱟᱠᱟᱫᱟᱭ ᱤᱥᱚᱨ ᱵᱟᱵᱟ ᱫᱚ, ᱤᱧ ᱨᱮᱱ ᱜᱤᱫᱽᱨᱟᱹ ᱠᱚᱫᱚ ᱟᱹᱰᱤ ᱩᱛᱟᱹᱨ ᱟᱠᱚ, ᱟᱹᱰᱤ ᱩᱛᱟᱹᱨ ᱜᱚᱴᱟ ᱫᱷᱟᱹᱨᱛᱤ ᱨᱮ ᱦᱮᱱᱟᱜ ᱠᱚᱣᱟ᱾ ᱛᱚ ᱛᱤᱥ ᱟᱹᱱᱤᱡ ᱜᱮᱠᱚ ᱵᱩᱡᱷᱟᱹᱣ, ᱤᱧ ᱥᱮᱫ ᱱᱟᱜ ᱠᱚ ᱦᱤᱡᱩᱜᱼᱟ, ᱠᱚ ᱵᱟᱹᱜᱤ ᱪᱟᱵᱟᱣ ᱠᱟᱣᱫᱤᱧᱟ, ᱚᱱᱠᱟᱭᱮᱫᱟᱭ ᱱᱤᱛ ᱦᱚᱸ᱾ ᱟᱫᱚ ᱛᱤᱥ ᱟᱹᱱᱤᱡ ᱠᱚ ᱵᱩᱡᱷᱟᱹᱣᱟ, ᱛᱚᱵᱮ ᱮᱱᱟ ᱛᱷᱚᱨ ᱠᱚ ᱦᱤᱡᱩᱜᱼᱟ᱾ ᱤᱧ ᱫᱚ ᱵᱟᱹᱧ ᱜᱤᱰᱤ ᱟᱠᱟᱫ ᱠᱚᱣᱟ, ᱟᱠᱚ ᱜᱮᱠᱚ ᱦᱤᱲᱤᱧ ᱟᱠᱟᱫᱤᱧᱟ᱾ ᱦᱳᱭ ᱛᱚ᱾ ᱟᱫᱚ ᱟᱯᱮ ᱱᱟᱦᱟᱜ ᱚᱱᱠᱟ ᱯᱮ ᱠᱚᱭ ᱞᱮᱠᱷᱟᱡ, ᱧᱮᱞ ᱢᱮ, ᱢᱤᱫ ᱦᱟᱯᱛᱟ ᱯᱮ ᱠᱚᱭ ᱞᱮᱠᱷᱟᱡ ᱮᱠᱫᱚᱢ ᱯᱮ ᱥᱩᱠ ᱥᱟᱱᱛᱤ ᱯᱮ ᱛᱟᱦᱮᱱᱟ, ᱨᱩᱣᱟᱹ ᱦᱟᱹᱥᱩ ᱦᱚᱸ ᱪᱟᱵᱟᱜᱼᱟ᱾ ᱦᱳᱭ, ᱟᱨᱦᱚᱸ ᱱᱚᱝᱠᱟ ᱜᱮᱞᱟᱝ ᱜᱟᱞᱢᱟᱨᱟᱜᱼᱟ ᱡᱟᱣ ᱦᱤᱞᱳᱜ, ᱦᱳᱭ᱾ ᱦᱳᱭ, ᱥᱮᱛᱟᱜ ᱨᱮᱫᱚ ᱱᱚᱝᱠᱟ ᱞᱟᱝ ᱜᱟᱞᱢᱟᱨᱟᱜᱼᱟ, ᱡᱟᱦᱟᱸ ᱨᱮᱜᱮ ᱟᱢ ᱛᱟᱦᱮᱱ ᱢᱮ᱾ ᱦᱚᱸ, ᱦᱚᱸ, ᱥᱩᱠᱨᱤ ᱜᱩᱯᱤᱢ ᱪᱟᱞᱟᱜᱼᱟ ᱴᱟᱺᱰᱤ ᱥᱮᱫ ᱨᱮ, ᱚᱱᱛᱮ ᱠᱷᱚᱱ ᱦᱚᱸᱞᱟᱝ ᱠᱚᱭᱟ᱾ ᱦᱳᱭ, ᱦᱳᱭ, ᱦᱳᱭ᱾ ᱯᱨᱟᱨᱛᱷᱚᱱᱟᱭᱟᱞᱟᱝ᱾ ᱮᱠᱫᱚᱢ ᱯᱮ ᱵᱩᱜᱤᱜᱼᱟ᱾ ᱟᱪᱪᱷᱟ, ᱴᱷᱤᱠ ᱜᱮᱭᱟ ᱛᱚ᱾ ᱦᱳᱭ, ᱦᱳᱭ, ᱢᱟ ᱴᱷᱤᱠ ᱜᱮᱭᱟ ᱫᱟᱫᱟ, ᱛᱚᱵᱮ ᱤᱧᱦᱚᱸ ᱜᱟᱹᱲᱤ ᱞᱟᱜᱟ ᱥᱮᱫ ᱤᱧ ᱪᱟᱞᱟᱣ ᱧᱚᱜᱚᱜᱼᱟ ᱱᱤᱛᱚᱜ ᱫᱚ᱾ ᱴᱷᱤᱠ ᱜᱮᱭᱟ᱾ ᱢᱟ ᱦᱟᱸᱜ ᱚᱱᱠᱟ ᱜᱮ ᱵᱚᱨᱚᱝ ᱟᱨ ᱢᱤᱫ ᱜᱷᱟᱹᱲᱤ ᱱᱟᱦᱟᱜ ᱤᱧ ᱯᱷᱳᱱᱟ ᱵᱚᱨᱚᱝ, ᱦᱳᱭ᱾ ᱦᱚᱸ, ᱴᱷᱤᱠ ᱜᱮᱭᱟ, ᱴᱷᱤᱠ ᱜᱮᱭᱟ, ᱢᱟ᱾ ᱟᱨ ᱤᱭᱩᱴᱤᱭᱩᱵ ᱠᱚᱫᱚ ᱧᱮᱞ ᱤᱫᱤ ᱢᱮ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱤᱭᱩᱴᱤᱭᱩᱵ ᱫᱚ ᱚᱱᱟᱛᱤᱧ ᱢᱮᱛᱟᱢ ᱠᱟᱱᱟ, ᱧᱮᱞ ᱫᱚ ᱚᱱᱟ ᱪᱮᱫ ᱠᱚ ᱪᱤᱠᱟᱭᱮᱫᱟ ᱫᱷᱟᱹᱨᱛᱤ ᱨᱮ, ᱤᱥᱚᱨ ᱪᱮᱫ ᱮ ᱪᱤᱠᱟᱭᱮᱫᱟ, ᱚᱱᱟ ᱠᱚ ᱡᱚᱛᱚᱢ ᱧᱮᱞᱟ᱾ ᱦᱚᱸ, ᱦᱚᱸ, ᱴᱷᱤᱠ ᱜᱮᱭᱟ, ᱧᱮᱞᱟᱹᱧ, ᱧᱮᱞᱟᱹᱧ᱾ ᱦᱮᱸ᱾ ᱴᱷᱤᱠ ᱜᱮᱭᱟ, ᱢᱟ᱾ ᱦᱮᱸ, ᱢᱟ ᱛᱚᱵᱮ᱾ ᱦᱚᱸ, ᱡᱚᱦᱟᱨ, ᱡᱚᱦᱟᱨ, ᱦᱮᱸ, ᱡᱚᱦᱟᱨ᱾ ᱡᱤᱥᱩ ᱢᱟᱨᱟᱝ, ᱦᱮᱸ, ᱡᱤᱥᱩ ᱢᱟᱨᱟᱝ᱾ ᱦᱚᱸ, ᱡᱚᱦᱟᱨ, ᱡᱚᱦᱟᱨ᱾ ᱡᱚᱦᱟᱨ ᱫᱚ ᱵᱟᱝ, ᱡᱤᱥᱩ ᱢᱟᱨᱟᱝ ᱨᱚᱲ ᱢᱮ᱾ ᱚ ᱦᱚᱸ, ᱚᱱᱠᱟ ᱵᱟᱝ? ᱦᱮᱸ, ᱟᱪᱪᱷᱟ᱾ ᱡᱤᱥᱩ ᱢᱟᱨᱟᱝ᱾ ᱦᱚᱸ, ᱡᱤᱥᱩ ᱢᱟᱨᱟᱝ, ᱦᱚᱸ᱾ ᱦᱮᱸ, ᱚᱱᱠᱟ ᱨᱚᱲ᱾ ᱚ, ᱱᱚᱝᱠᱟ ᱜᱮ ᱨᱚᱲ ᱦᱩᱭᱩᱜᱼᱟ ᱵᱟᱝ? ᱦᱮᱸ, ᱢᱩᱪᱟᱹᱫ ᱨᱮᱫᱚ ᱚᱱᱠᱟ ᱨᱚᱲ ᱦᱩᱭᱩᱜᱼᱟ ᱟᱵᱚ ᱤᱥᱟᱹᱭ ᱦᱚᱲ ᱛᱟᱞᱟ ᱨᱮᱫᱚ᱾ ᱟᱪᱪᱷᱟ, ᱟᱪᱪᱷᱟ, ᱴᱷᱤᱠ ᱜᱮᱭᱟ, ᱢᱟ᱾ ᱦᱮᱸ, ᱡᱤᱥᱩ ᱢᱟᱨᱟᱝ, ᱨᱚᱲ ᱢᱩᱪᱟᱹᱫ ᱠᱮᱫᱟᱢ, ᱜᱟᱞᱢᱟᱨᱟᱣ ᱢᱩᱪᱟᱹᱫ ᱮᱱᱟᱢ, ᱢᱟ ᱛᱚᱵᱮ ᱡᱤᱥᱩ ᱢᱟᱨᱟᱝ᱾ ᱴᱷᱤᱠ ᱜᱮᱭᱟ᱾ ᱦᱚᱸ, ᱢᱟ, ᱦᱚᱸ, ᱢᱟ᱾ ᱦᱮᱸ, ᱮᱠᱫᱚᱢ ᱯᱮ ᱢᱚᱡᱚᱜᱼᱟ, ᱦᱮᱸ? ᱦᱚᱸ, ᱴᱷᱤᱠ ᱜᱮᱭᱟ, ᱢᱟ, ᱢᱟ᱾ ᱦᱮᱸ᱾